ᱥᱟᱱᱟᱢ ᱠᱚ ᱥᱟᱵᱟᱫ ᱡᱚᱦᱟᱨ᱾ ᱟᱯᱮ ᱥᱟᱱᱟᱢ ᱠᱚ ᱱᱚᱣᱟ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱫᱟᱨᱟᱢᱮᱫ ᱯᱮ ᱠᱟᱱᱟ᱾ ᱱᱤᱛᱚᱜ ᱱᱚᱣᱟ ᱥᱟᱵᱟᱫ ᱥᱠᱩᱞ ᱮᱦᱚᱵ ᱞᱟᱦᱟᱨᱮ ᱢᱤᱫᱴᱮᱱ ᱵᱚᱱ ᱥᱮᱨᱮᱧᱟ᱾ ᱥᱟᱵᱟᱫ ᱥᱠᱩᱞ ᱯᱨᱳᱜᱨᱟᱢ ᱮᱦᱚᱵ ᱞᱟᱦᱟᱨᱮ ᱫᱮᱞᱟ ᱵᱚᱱ ᱠᱚᱭᱟ᱾ ᱥᱚᱱᱚᱨ ᱥᱚᱱᱚᱨ ᱥᱮᱨᱢᱟ ᱨᱮ ᱢᱮᱱᱟᱜ ᱢᱮ ᱡᱤᱣᱮᱫ ᱤᱥᱚᱨ ᱵᱟᱵᱟ ᱛᱟᱞᱮ ᱯᱨᱚᱵᱷᱩ, ᱜᱩᱱ ᱢᱟᱱᱟᱣ ᱡᱚᱦᱟᱨ ᱞᱮ ᱮᱢᱟᱢ ᱠᱟᱱᱟ᱾ ᱛᱮᱦᱮᱧᱟᱜ ᱥᱟᱵᱟᱫ ᱫᱤᱱ ᱨᱮ ᱟᱢᱟᱜ ᱠᱟᱛᱷᱟ ᱠᱚᱞᱮ ᱪᱮᱫ ᱨᱮ ᱯᱨᱚᱵᱷᱩ, ᱟᱢᱜᱮ ᱜᱚᱲᱚᱣᱟᱞᱮ ᱢᱮ ᱟᱨ ᱵᱷᱳᱨ ᱟᱞᱮ ᱢᱮ᱾ ᱱᱤᱛᱚᱜ ᱟᱢ ᱞᱮ ᱚᱬᱦᱮ ᱥᱟᱨᱦᱟᱣ ᱠᱮᱫ ᱢᱮᱭᱟ ᱟᱨ ᱟᱢᱟᱜ ᱢᱤᱥᱚᱱ ᱠᱟᱹᱦᱱᱤ ᱠᱚᱞᱮ ᱟᱸᱡᱚᱢᱟ, ᱟᱢᱟᱜ ᱠᱟᱛᱷᱟ ᱠᱚᱞᱮ ᱪᱮᱫᱟ᱾ ᱛᱤᱱᱟᱹᱜ ᱠᱚ ᱟᱸᱡᱚᱢᱮᱫ ᱠᱟᱱ ᱵᱚᱭᱦᱟ ᱢᱤᱥᱨᱟ ᱠᱚ, ᱜᱚᱜᱚ ᱵᱟᱵᱟ ᱠᱚ, ᱥᱟᱱᱟᱢ ᱠᱚ ᱥᱚᱸᱜᱮ ᱛᱮᱢ ᱦᱩᱭᱩᱜᱚᱜᱼᱟ᱾ ᱟᱨ ᱱᱚᱣᱟ ᱠᱟᱛᱷᱟ ᱪᱮᱫ ᱠᱟᱛᱮ ᱯᱨᱚᱵᱷᱩ ᱰᱷᱮᱨ ᱥᱮ ᱰᱷᱮᱨ ᱦᱚᱲ ᱞᱮ ᱞᱟᱹᱭ ᱫᱟᱲᱮᱭᱟᱠᱚ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮ ᱫᱟᱭᱟ ᱠᱟᱛᱮ ᱟᱛᱟᱝ ᱟᱨ ᱟᱸᱡᱚᱢ ᱠᱟᱛᱟᱞᱮᱢ᱾ ᱟᱢᱤᱱ᱾ ᱱᱤᱛᱚᱜ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱥᱟᱵᱟᱫ ᱡᱚᱦᱟᱨ᱾ ᱛᱤᱦᱤᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱᱟ ᱢᱟᱦᱟᱢᱟᱨᱤ ᱨᱮ ᱟᱸᱥ᱾ ᱟᱨ ᱱᱚᱣᱟ ᱫᱚ ᱟᱝᱜᱳᱞᱟ ᱠᱷᱚᱡ ᱦᱮᱡ ᱠᱟᱱᱟ᱾ ᱟᱨ ᱱᱚᱰᱮ ᱫᱚ ᱤᱱᱴᱚᱱᱟ ᱵᱚᱱ ᱧᱟᱢᱮ ᱠᱟᱱ, ᱱᱩᱭ ᱫᱚ 40 ᱵᱚᱪᱷᱚᱨ ᱨᱮᱱ ᱠᱟᱱᱟᱭ᱾ ᱟᱨ ᱱᱩᱭᱮ ᱢᱮᱱᱮᱫ ᱠᱟᱱ, ᱠᱳᱨᱳᱱᱟ ᱫᱚ ᱤᱧᱟᱹᱜ ᱡᱤᱭᱚᱱᱮ ᱵᱚᱫᱚᱞ ᱠᱮᱫᱟ᱾ ᱟᱨ ᱱᱩᱭ ᱫᱚ ᱤᱥᱥᱚᱨ ᱴᱷᱮᱱ ᱟᱹᱰᱤ ᱵᱤᱥᱣᱟᱹᱥ ᱛᱟᱦᱮᱸ ᱠᱟᱱ ᱛᱟᱭᱟ᱾ ᱟᱨ ᱠᱟᱹᱴᱤᱡ ᱠᱷᱚᱱᱮ ᱠᱚᱭᱮᱫ ᱠᱟᱱ ᱛᱟᱦᱮᱱ, ᱡᱮᱢᱚᱱ ᱤᱧ ᱫᱚ ᱢᱚᱡᱽ ᱡᱟᱶᱟᱭ ᱤᱧ ᱧᱟᱢ ᱠᱚ᱾ ᱚᱠᱚᱭ ᱫᱚ ᱱᱩᱭ ᱫᱚ ᱡᱟᱹᱨᱩᱲᱟᱭ ᱠᱟᱱ ᱛᱟᱦᱮᱱ, ᱚᱠᱚᱭ ᱫᱚ ᱤᱥᱥᱚᱨᱮ ᱵᱚᱛᱚᱨᱟᱭ, ᱤᱥᱥᱚᱨᱮ ᱫᱩᱞᱟᱹᱲᱤ ᱟᱨ ᱜᱤᱨᱡᱟᱹ ᱮ ᱪᱟᱞᱟᱜ᱾ ᱱᱩᱭ ᱫᱚ ᱠᱟᱹᱴᱤᱡ ᱠᱷᱚᱡ ᱜᱮ ᱜᱚᱜᱚ ᱵᱟᱵᱟ ᱥᱟᱛᱮ ᱜᱤᱨᱡᱟᱹ ᱮ ᱪᱟᱞᱟᱜ ᱠᱟᱱ ᱛᱟᱦᱮᱱ ᱟᱨ ᱟᱹᱰᱤ ᱤᱢᱟᱱᱫᱟᱨᱤ ᱥᱟᱛᱮ ᱡᱚᱛᱚᱣᱟᱜ ᱮ ᱢᱟᱱᱟᱣᱮᱫ ᱠᱟᱱ ᱛᱟᱦᱮᱱᱟ᱾ ᱢᱮᱱᱠᱷᱟᱱ ᱮᱱᱦᱚᱸ ᱩᱱᱤ ᱫᱚ ᱟᱭᱟᱜ ᱚᱱᱛᱚᱨ ᱨᱮ ᱚᱠᱩᱞᱟᱹᱱ ᱮ ᱵᱩᱡᱷᱟᱹᱣᱮᱫ ᱠᱟᱱ ᱛᱟᱦᱮᱱᱟ᱾ ᱟᱨ ᱱᱩᱭ ᱫᱚ ᱢᱤᱫᱴᱮᱡ ᱡᱟᱶᱟᱭ ᱮ ᱧᱟᱢ ᱠᱮᱫᱮᱭᱟ ᱟᱨ ᱮ ᱵᱟᱯᱞᱟᱭᱮᱱᱟ᱾ ᱟᱨ ᱵᱟᱯᱞᱟ ᱛᱟᱭᱚᱢ ᱮᱴᱟᱜ ᱠᱟᱞᱤᱥᱤᱭᱟ ᱨᱮ ᱜᱤᱨᱡᱟᱹ ᱪᱟᱞᱟᱜ ᱮ ᱮᱦᱚᱵ ᱮᱱᱟ᱾ ᱟᱨ ᱚᱸᱰᱮ ᱫᱚ 4 ᱵᱚᱪᱷᱚᱨ ᱮ ᱜᱤᱨᱡᱟᱹᱭᱮᱱᱟ᱾ 4 ᱵᱚᱪᱷᱚᱨ ᱵᱟᱫ ᱟᱨᱦᱚᱸ ᱱᱩᱭ ᱫᱚ ᱮᱴᱟᱜ ᱠᱟᱞᱤᱥᱤᱭᱟ ᱨᱮ ᱜᱤᱨᱡᱟᱹ ᱪᱟᱞᱟᱜ ᱮ ᱮᱦᱚᱵ ᱮᱱᱟ᱾ ᱟᱨ ᱚᱸᱰᱮ ᱥᱮᱱ ᱠᱟᱛᱮ ᱮᱱᱦᱚᱸ ᱩᱱᱤ ᱟᱭᱟᱜ ᱚᱱᱛᱚᱨ ᱨᱮ ᱱᱚᱝᱠᱟᱭ ᱵᱩᱡᱷᱟᱹᱣᱮᱫ ᱠᱟᱱ ᱛᱟᱦᱮᱱᱟ ᱠᱤ ᱤᱧ ᱫᱚ ᱮᱠᱞᱟᱭ ᱜᱤᱭᱟᱹᱧ ᱟᱨ ᱡᱟᱦᱟᱱᱟᱜ ᱤᱧᱟᱹᱜ ᱡᱤᱭᱚᱱ ᱠᱷᱚᱡ ᱟᱫ ᱟᱠᱟᱱᱟ, ᱤᱧ ᱫᱚ ᱵᱟᱹᱧ ᱧᱟᱢ ᱟᱠᱟᱫᱼᱟ᱾ ᱟᱨ ᱱᱩᱭ ᱥᱚᱸᱜᱮ ᱫᱚ ᱟᱡ ᱡᱟᱶᱟᱭ ᱦᱚᱸ ᱜᱤᱨᱡᱟᱹ ᱵᱟᱭ ᱪᱟᱞᱟᱜ ᱠᱟᱱ ᱛᱟᱦᱮᱸ ᱠᱟᱱᱟ᱾ ᱟᱨ ᱤᱱᱟᱹ ᱠᱟᱛᱮ 2020 ᱨᱮ ᱠᱳᱨᱳᱱᱟ ᱦᱩᱭᱱᱟ ᱟᱨ ᱜᱚᱴᱟ ᱫᱤᱥᱚᱢ ᱨᱮ ᱞᱚᱠᱰᱟᱣᱩᱱ ᱦᱩᱭᱱᱟ ᱟᱨ ᱜᱤᱨᱡᱟᱹ ᱚᱲᱟᱜ ᱠᱚᱦᱚᱸ ᱵᱚᱱᱫ ᱮᱱᱟ᱾ ᱟᱨ ᱱᱩᱭ ᱫᱚ ᱤᱥᱥᱚᱨᱟᱜ ᱠᱟᱛᱷᱟ ᱟᱸᱡᱚᱢ ᱞᱟᱹᱜᱤᱫ ᱛᱮ ᱟᱹᱰᱤ ᱟᱸᱴ ᱟᱭᱟᱜ ᱢᱚᱱ ᱨᱮ ᱤᱪᱪᱷᱟ ᱦᱮᱡ ᱟᱭ ᱠᱟᱱ ᱛᱟᱦᱮᱱᱟ᱾ ᱟᱨ ᱱᱩᱭ ᱫᱚ ᱤᱭᱩᱴᱩᱵᱽ ᱨᱮᱭ ᱥᱮᱸᱫᱽᱨᱟ ᱮᱦᱚᱵ ᱠᱮᱫᱟ ᱤᱥᱥᱚᱨᱟᱜ ᱵᱷᱟᱹᱜᱤ ᱥᱚᱢᱵᱟᱫ, ᱟᱨ ᱢᱤᱫᱴᱮᱡ ᱦᱚᱯ ᱪᱮᱱᱮᱞ ᱧᱟᱢ ᱠᱮᱫᱟ, ᱟᱨ ᱚᱸᱰᱮ ᱫᱚ ᱚᱠᱟ ᱫᱚ ᱥᱮᱵᱷᱮᱱ ᱰᱮ ᱮᱰᱵᱷᱮᱱᱴᱤᱥ ᱯᱟᱥᱴᱚᱨ ᱮ ᱯᱨᱚᱪᱟᱨᱮᱫ ᱠᱟᱱ ᱛᱟᱦᱮᱸ ᱠᱟᱱᱟ᱾ ᱟᱨ ᱱᱩᱭ ᱫᱚ ᱚᱱᱟᱭ ᱟᱸᱡᱚᱢ ᱠᱮᱫ ᱠᱷᱟᱡ, ᱩᱱᱤ ᱫᱚ ᱚᱸᱰᱮ ᱥᱟᱵᱟᱫ ᱵᱟᱨᱮᱛᱮ ᱯᱨᱚᱪᱟᱨᱮᱫ ᱠᱟᱱ ᱛᱟᱦᱮᱱ, ᱟᱨ ᱱᱩᱭᱟᱜ ᱫᱷᱮᱭᱟᱱ ᱫᱚ ᱚᱱᱟ ᱥᱟᱵᱟᱫ ᱥᱮᱫ ᱪᱟᱞᱟᱣ ᱮᱱ ᱛᱟᱭᱟ᱾ ᱟᱨ ᱵᱟᱭᱵᱮᱞ ᱮ ᱯᱟᱲᱦᱟᱣ ᱠᱮᱫᱟ ᱟᱨ ᱮ ᱫᱷᱮᱭᱟᱱ ᱛᱮ ᱟᱸᱡᱚᱢ ᱠᱮᱫᱟ᱾ ᱟᱨ ᱱᱩᱭ ᱫᱚ ᱟᱹᱰᱤ ᱟᱸᱴ ᱮ ᱦᱩᱫᱤᱥ ᱠᱮᱫᱟ ᱠᱤ ᱤᱧ ᱫᱚ ᱛᱤᱦᱤᱧ ᱫᱚ ᱚᱠᱟᱴᱟᱜ ᱨᱮ ᱜᱤᱨᱡᱟᱹ ᱤᱧ ᱪᱟᱞᱟᱜ ᱠᱟᱱᱟ ᱢᱮᱱ ᱠᱟᱛᱮ᱾ ᱟᱨ ᱱᱩᱭ ᱫᱚ ᱚᱱᱟᱭ ᱦᱩᱫᱤᱥ ᱠᱮᱫ ᱠᱷᱟᱡ ᱟᱨ ᱟᱡ ᱮ ᱠᱚᱥᱪᱮᱱ ᱱᱟ ᱠᱤ ᱛᱤᱦᱤᱧ ᱫᱚ ᱤᱧ ᱫᱚ ᱢᱟᱱᱣᱟᱣᱟᱜ ᱤᱪᱪᱷᱟ ᱛᱮᱧ ᱤᱥᱥᱚᱨᱤᱧ ᱰᱚᱵᱚᱜ ᱥᱮᱵᱟᱣᱟᱭ ᱠᱟᱱᱟ ᱥᱮ ᱤᱥᱥᱚᱨ ᱚᱠᱟᱴᱟᱜ ᱵᱟᱭᱵᱮᱞ ᱨᱮ ᱟᱭᱟᱜ ᱠᱟᱛᱷᱟᱭ ᱢᱮᱱᱮᱫ ᱠᱟᱱ ᱚᱱᱟᱛᱮ᱾ ᱟᱨ ᱩᱱᱤ ᱦᱩᱫᱤᱥ ᱮᱱ ᱠᱷᱟᱡ ᱫᱚ ᱩᱱᱤ ᱫᱚ ᱟᱭᱟᱜ ᱢᱚᱱᱮ ᱵᱚᱫᱚᱞ ᱠᱮᱜᱼᱟ ᱟᱨ ᱥᱟᱵᱟᱫ ᱢᱟᱱᱟᱣ ᱞᱟᱹᱜᱤᱫ ᱮ ᱜᱚᱴᱟᱭᱮᱫ ᱠᱟᱱ᱾ ᱟᱨ ᱱᱩᱭ ᱫᱚ ᱢᱤᱫᱴᱮᱡ ᱡᱩᱣᱟᱹᱱ ᱠᱩᱲᱤᱭ ᱫᱤᱥᱟᱹ ᱠᱮᱫᱮᱭᱟ, ᱚᱠᱚᱭ ᱫᱚ ᱚᱱᱮ ᱟᱭᱟᱜ ᱚᱲᱟᱜ ᱨᱮ ᱠᱟᱹᱢᱤ ᱞᱟᱹᱜᱤᱫ ᱮ ᱦᱤᱡᱩᱜ ᱠᱟᱱ ᱛᱟᱦᱮᱸᱱ᱾ ᱟᱨ ᱚᱱᱟ ᱡᱩᱣᱟᱹᱱ ᱠᱩᱲᱤ ᱫᱚ ᱨᱚᱵᱤᱵᱟᱨ ᱠᱷᱚᱡ ᱥᱩᱠᱚᱞᱵᱟᱨ ᱫᱷᱟᱹᱵᱤᱡ ᱜᱮ ᱩᱱᱤᱭᱟᱜ ᱚᱲᱟᱜ ᱨᱮ ᱠᱟᱹᱢᱤ ᱦᱤᱡᱩᱜ ᱠᱟᱱ ᱛᱟᱦᱮᱸ ᱠᱟᱱᱟ᱾ ᱟᱨ ᱥᱚᱱᱤᱵᱟᱨ ᱫᱚ ᱪᱷᱩᱴᱤ ᱠᱷᱚᱡᱚᱜ ᱠᱟᱱ ᱛᱟᱦᱮᱱᱟ᱾ ᱟᱨ ᱥᱚᱱᱤᱵᱟᱨ ᱫᱚ ᱩᱱᱤ ᱡᱩᱣᱟᱹᱱ ᱠᱩᱲᱤ ᱜᱤᱨᱡᱟᱹ ᱮ ᱪᱟᱞᱟᱜ ᱠᱟᱱ ᱛᱟᱦᱮᱱᱟ᱾ ᱟᱨ ᱱᱩᱭ ᱫᱚ ᱩᱱᱤ ᱫᱤᱥᱟᱹ ᱠᱮᱫᱮ ᱠᱷᱟᱡ, ᱛᱟᱭᱚᱢ ᱛᱮ ᱛᱷᱚᱲᱟ ᱫᱤᱱ ᱵᱟᱫ ᱟᱨᱦᱚᱸ ᱩᱱᱤ ᱡᱩᱣᱟᱹᱱ ᱠᱩᱲᱤ ᱩᱱᱤ ᱴᱷᱮᱡ ᱫᱚ ᱥᱚᱱᱤᱵᱟᱨ ᱫᱤᱱ ᱦᱚᱸ ᱜᱤᱨᱡᱟᱹ ᱦᱤᱡᱩᱜ ᱮ ᱮᱦᱚᱵ ᱠᱮᱫᱟ᱾ ᱟᱨ ᱱᱩᱭ ᱫᱚ ᱠᱩᱞᱤ ᱠᱮᱫᱮᱭᱟ, "ᱟᱢ ᱫᱚ ᱪᱮᱫᱟᱜ ᱥᱚᱱᱤᱵᱟᱨ ᱫᱤᱱ ᱦᱚᱸ ᱦᱤᱡᱩᱜ ᱠᱟᱱᱟ ᱱᱤᱛᱚᱜ ᱫᱚ?" ᱟᱨ ᱩᱱᱤᱭ ᱢᱮᱛᱟᱭ ᱠᱟᱱ, "ᱤᱧ ᱫᱚ ᱛᱤᱦᱤᱧ ᱥᱟᱵᱟᱛ ᱨᱮᱭᱟᱜ ᱥᱟᱹᱨᱤᱭᱟᱜ ᱤᱧ ᱵᱟᱰᱟᱭ ᱠᱮᱫᱟ, ᱢᱮᱱᱠᱷᱟᱱ ᱟᱢ ᱦᱚᱸ ᱛᱤᱦᱤᱧ ᱜᱤᱨᱡᱟᱹᱜ ᱪᱟᱞᱟᱜ ᱢᱮ, ᱤᱧ ᱴᱷᱮᱡ ᱠᱟᱹᱢᱤ ᱟᱞᱚᱢ ᱦᱤᱡᱩᱜᱼᱟ, ᱨᱚᱵᱤᱵᱟᱨ ᱠᱷᱚᱡ ᱥᱩᱠᱚᱞᱵᱟᱨ ᱫᱷᱟᱹᱵᱤᱡ ᱜᱮ ᱠᱟᱹᱢᱤᱭ ᱢᱮ᱾" ᱟᱨ ᱚᱱᱟᱭ ᱢᱮᱛᱟᱣᱫᱮ ᱠᱷᱟᱡ ᱩᱱᱤ ᱡᱩᱣᱟᱹᱱ ᱠᱩᱲᱤ ᱫᱚ ᱟᱨᱦᱚᱸ ᱥᱚᱱᱤᱵᱟᱨ ᱫᱤᱱ ᱜᱤᱨᱡᱟᱹᱜ ᱪᱟᱞᱟᱜ ᱮ ᱮᱦᱚᱵ ᱮᱱᱟ᱾ ᱟᱨ ᱛᱤᱦᱤᱧ ᱩᱱᱤ ᱠᱩᱲᱤ ᱫᱚ ᱵᱟᱯᱛᱤᱥᱢᱟ ᱦᱟᱛᱟᱣ ᱞᱟᱹᱜᱤᱫ ᱠᱞᱟᱥᱮ ᱦᱟᱛᱟᱣᱮᱫ ᱠᱟᱱᱟ᱾ ᱟᱨ ᱱᱩᱭ ᱮᱱᱴᱳᱱᱤᱭᱟ ᱫᱚ ᱥᱟᱵᱟᱛ ᱵᱟᱨᱮᱛᱮ ᱟᱨᱦᱚᱸ ᱵᱟᱰᱟᱭ ᱢᱮᱱᱮᱫ ᱠᱟᱱ ᱛᱟᱦᱮᱸ ᱠᱟᱱᱟ᱾ ᱟᱨ ᱢᱤᱫᱴᱮᱡ ᱯᱟᱥᱴᱚᱨ ᱴᱷᱮᱡ ᱮ ᱜᱟᱞᱢᱟᱨᱟᱣ ᱠᱮᱫᱟ᱾ ᱟᱨ ᱩᱱᱤ ᱫᱚ ᱢᱤᱫᱴᱮᱡ ᱠᱤᱛᱟᱹᱵ ᱮ ᱮᱢᱟᱣᱟᱫᱮᱭᱟ ᱟᱨ ᱮ ᱯᱟᱲᱦᱟᱣ ᱠᱮᱫᱟ᱾ ᱟᱨ ᱩᱱᱤ ᱫᱚ ᱛᱤᱦᱤᱧ ᱥᱟᱵᱟᱛ ᱮ ᱢᱟᱱᱟᱣ ᱮ ᱮᱦᱚᱵ ᱠᱮᱫᱟ᱾ ᱟᱨ 2021 ᱨᱮ ᱱᱩᱭ ᱫᱚ ᱵᱟᱯᱛᱤᱥᱢᱟᱭ ᱦᱟᱛᱟᱣ ᱠᱮᱜᱼᱟ᱾ ᱱᱩᱭ ᱫᱚ ᱛᱤᱦᱤᱧ ᱮᱰᱵᱷᱮᱱᱴᱤᱥ ᱠᱟᱞᱤᱥᱤᱭᱟ ᱨᱮ ᱜᱤᱨᱡᱟᱹ ᱮ ᱪᱟᱞᱟᱜ ᱠᱟᱱ᱾ ᱟᱨ ᱟᱵᱚ ᱴᱷᱮᱡ ᱱᱚᱣᱟ ᱜᱮ ᱱᱮᱦᱚᱨᱮᱫ ᱠᱟᱱ, ᱡᱮᱢᱚᱱ ᱩᱱᱤ ᱟᱡ ᱡᱟᱶᱟᱭ ᱞᱟᱹᱜᱤᱫ ᱵᱚᱱ ᱠᱚᱭ, ᱚᱠᱟ ᱫᱚ ᱤᱥᱥᱚᱨ ᱵᱟᱭ ᱵᱟᱰᱟᱭ ᱠᱟᱫᱮ, ᱡᱮᱢᱚᱱ ᱩᱱᱤ ᱦᱚᱸ ᱤᱥᱥᱚᱨᱮ ᱵᱟᱰᱟᱭᱮ ᱟᱨ ᱮᱱᱴᱳᱱᱤᱭᱟ ᱥᱟᱛᱮ ᱜᱤᱨᱡᱟᱹ ᱮ ᱪᱟᱞᱟᱜ᱾ ᱱᱤᱭᱟᱹ ᱫᱚᱢᱟᱜ ᱯᱮ ᱢᱟᱹᱦᱱᱟᱹ ᱨᱮᱭᱟᱜ ᱢᱤᱫ ᱦᱤᱸᱥ ᱫᱟᱱ ᱫᱚ ᱟᱝᱜᱳᱞᱟ ᱫᱤᱥᱚᱢ ᱛᱮ ᱪᱟᱞᱟᱜᱼᱟ, ᱚᱠᱟ ᱫᱚ ᱪᱟᱨ ᱯᱨᱚᱡᱮᱠᱴ ᱨᱮ ᱠᱟᱹᱢᱤ ᱦᱩᱭᱩᱜ ᱞᱟᱹᱜᱤᱫ᱾ ᱟᱨ ᱟᱯᱮ ᱥᱟᱱᱟᱢ ᱠᱚ ᱫᱟᱱ ᱮᱢᱚᱜ ᱞᱟᱹᱜᱤᱫ ᱛᱮ ᱟᱹᱰᱤ ᱥᱟᱨᱦᱟᱣ᱾ ᱡᱚᱛᱚ ᱠᱚ ᱡᱚᱦᱟᱨ᱾ ᱟᱞᱮ ᱥᱮᱫ ᱠᱷᱚᱱ ᱟᱯᱮ ᱡᱚᱛᱚ ᱠᱚ ᱥᱟᱵᱟᱫ ᱡᱚᱦᱟᱨ᱾ ᱛᱤᱱᱟᱹᱜ ᱫᱚ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱡᱚᱛᱚ ᱠᱚ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱟᱵᱚ ᱥᱚᱸᱜᱮ ᱛᱮ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱩᱱᱠᱩ ᱦᱚᱸ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱠᱚᱣᱟ᱾ ᱟᱫᱚ ᱫᱮᱞᱟ ᱟᱵᱚ ᱞᱟᱦᱟ ᱥᱮᱫ ᱵᱚᱱ ᱪᱟᱞᱟᱜᱼᱟ, ᱚᱱᱟ ᱞᱟᱦᱟᱨᱮ ᱤᱥᱥᱚᱨ ᱵᱟᱵᱟ ᱴᱷᱮᱱ ᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱥᱚᱱᱚᱛ ᱥᱚᱱᱚᱛ ᱥᱟᱱᱟᱢ ᱫᱟᱲᱮᱭᱟᱱ ᱡᱤᱣᱮᱫ ᱠᱤᱥᱚᱨ ᱤᱥᱥᱚᱨ ᱵᱟᱵᱟ, ᱥᱟᱱᱟᱢ ᱠᱷᱚᱡ ᱞᱟᱦᱟᱨᱮ ᱟᱢ ᱟᱹᱰᱤ ᱜᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱪᱟᱞᱟᱣ ᱯᱟᱨᱚᱢᱮᱱ ᱜᱚᱴᱟ ᱦᱟᱯᱛᱟ ᱟᱢ ᱫᱚ ᱟᱞᱮ ᱥᱚᱸᱜᱮ ᱛᱮᱢ ᱛᱟᱦᱮᱸ ᱞᱮᱱᱟ᱾ ᱟᱭᱢᱟ ᱞᱮᱠᱟᱱᱟᱜ ᱫᱩᱨᱜᱷᱚᱴᱚᱱᱟ, ᱟᱪᱠᱟ ᱢᱟᱨ ᱜᱩᱡᱩᱜ ᱠᱷᱚᱱ ᱟᱢ ᱫᱚ ᱨᱩᱠᱷᱤᱭᱟᱹ ᱟᱨ ᱟᱴ ᱵᱟᱧᱪᱟᱣ ᱠᱟᱛᱮᱢ ᱫᱚᱦᱚ ᱟᱠᱟᱫ ᱞᱮᱭᱟ᱾ ᱚᱱᱟᱛᱮ ᱟᱢ ᱟᱹᱰᱤ ᱜᱮᱞᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ᱾ ᱱᱤᱭᱟᱹ ᱚᱠᱛᱮ ᱨᱮ ᱱᱚᱰᱮ ᱞᱮ ᱦᱮᱡ ᱡᱟᱨᱣᱟ ᱢᱤᱫ ᱟᱠᱟᱱᱟ ᱥᱟᱵᱟᱫ ᱯᱟᱴ ᱨᱮᱱᱟᱜ ᱜᱟᱯᱟᱞᱢᱟᱨᱟᱣ ᱞᱟᱹᱜᱤᱫ᱾ ᱟᱞᱮ ᱥᱚᱸᱜᱮ ᱛᱮ ᱦᱤᱡᱩᱜ ᱢᱮ, ᱥᱚᱱᱚᱛ ᱟᱛᱢᱟ ᱛᱮ ᱯᱮᱨᱮᱡ ᱯᱩᱨᱩᱱ ᱠᱟᱞᱮ ᱢᱮ᱾ ᱟᱨ ᱛᱤᱱᱟᱹᱜ ᱠᱚ ᱟᱸᱡᱚᱢᱮᱫ ᱠᱟᱱ ᱥᱮ ᱠᱚ ᱧᱮᱞᱮᱫ ᱠᱟᱱᱟ, ᱩᱱᱠᱩ ᱥᱚᱸᱜᱮ ᱛᱮ ᱦᱩᱭᱩᱜ ᱢᱮ, ᱡᱮᱢᱚᱱ ᱩᱱᱠᱩ ᱦᱚᱸᱠᱚ ᱵᱩᱡᱷᱟᱹᱣ ᱫᱟᱲᱮᱭᱟᱜ ᱛᱮ ᱟᱢ ᱜᱮᱠᱚ ᱢᱚᱦᱤᱢᱟ ᱫᱟᱲᱮᱭᱟᱜ᱾ ᱟᱞᱮ ᱟᱹᱭᱩᱨ ᱪᱟᱞᱟᱣ ᱵᱮᱱᱟᱣ ᱞᱮᱢᱮ ᱟᱨ ᱵᱟᱹᱠᱤᱭᱟᱜ ᱥᱚᱢᱚᱭ ᱟᱢᱟᱜ ᱛᱤ ᱨᱮ ᱡᱤᱢᱟᱹᱭᱮᱫ ᱛᱮ ᱱᱤᱭᱟᱹ ᱜᱮ ᱦᱩᱰᱤᱧ ᱠᱚᱭ ᱡᱚᱝ ᱩᱱᱤ ᱟᱢ ᱨᱮᱱ ᱮᱥᱠᱟᱨ ᱡᱟᱱᱟᱢ ᱦᱚᱯᱚᱱ ᱟᱨ ᱟᱞᱮ ᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱱᱤᱭᱟᱹ ᱦᱟᱯᱛᱟ ᱨᱮᱭᱟᱜ ᱥᱟᱵᱟᱫ ᱯᱟᱴ ᱨᱮᱭᱟᱜ ᱵᱚᱦᱚᱜ ᱠᱟᱛᱷᱟ ᱫᱚ ᱠᱟᱱᱟ ᱜᱚᱜ ᱠᱟᱛᱷᱟ᱾ ᱟᱨ ᱫᱤᱥᱟᱹ ᱠᱟᱹᱞᱤ ᱫᱚ ᱢᱮᱱᱟᱜᱼᱟ ᱡᱮᱱᱮᱥᱤᱥ 24 ᱨᱮᱭᱟᱜ 1 ᱠᱷᱚᱱ᱾ ᱟᱫᱚ ᱫᱮᱞᱟ ᱵᱚᱱ ᱯᱟᱲᱦᱟᱣᱟ᱾ ᱱᱚᱰᱮ ᱱᱚᱝᱠᱟᱭ ᱢᱮᱱᱮᱫ ᱠᱟᱱᱟ, ᱟᱨ ᱟᱵᱨᱟᱦᱟᱢ ᱫᱚᱭ ᱦᱟᱲᱟᱢᱮᱱᱟ ᱵᱚᱭᱚᱥ ᱨᱮ ᱞᱟᱦᱟᱜ ᱠᱟᱱ, ᱟᱨ ᱯᱨᱚᱵᱷᱩ ᱫᱚ ᱟᱵᱨᱟᱦᱟᱢ ᱥᱟᱱᱟᱢᱟᱜ ᱨᱮ ᱵᱷᱚᱨ ᱟᱠᱟᱣᱟᱫᱮ ᱛᱟᱦᱮᱸ ᱠᱟᱱᱟ᱾ ᱱᱚᱰᱮ ᱟᱹᱰᱤ ᱢᱚᱡᱽ ᱱᱚᱰᱮ ᱵᱚᱱ ᱧᱮᱞ ᱠᱮᱫᱟ, ᱯᱟᱲᱦᱟᱣ ᱠᱮᱫᱟ ᱵᱚᱱ ᱡᱮ ᱟᱵᱨᱟᱦᱟᱢ ᱫᱚ ᱵᱚᱭᱚᱥ ᱨᱮ ᱞᱟᱦᱟᱜ ᱠᱟᱱᱟ ᱟᱨ ᱤᱥᱚᱨ ᱵᱟᱵᱟ ᱫᱚ ᱟᱹᱰᱤ ᱜᱮ ᱩᱱᱤ ᱫᱚᱭ ᱵᱷᱚᱨ ᱟᱠᱟᱫᱮᱭᱟ᱾ ᱟᱨ ᱵᱚᱱ ᱧᱟᱢ ᱫᱟᱲᱮᱭᱟᱜᱼᱟ ᱞᱟᱛᱟᱨ ᱥᱮᱫ ᱡᱮ ᱤᱥᱚᱨ ᱵᱟᱵᱟ ᱫᱚᱭ ᱜᱚᱜ ᱠᱟᱛᱷᱟᱭ ᱮᱢᱟᱣᱟᱫᱮ ᱛᱟᱦᱮᱱᱟ ᱡᱮ ᱟᱢᱨᱮᱱ ᱟᱹᱰᱤ ᱟᱭᱢᱟ ᱵᱚᱸᱥ ᱠᱚ ᱦᱩᱭᱩᱜᱼᱟ ᱟᱨ ᱥᱟᱨᱟ ᱫᱷᱟᱨᱟ ᱛᱮ ᱩᱱᱠᱤᱱ ᱨᱮᱱ ᱫᱚ ᱜᱤᱫᱽᱨᱟᱹ ᱠᱚ ᱦᱩᱭᱩᱜᱼᱟ᱾ ᱟᱨ ᱩᱱᱠᱤᱱ ᱫᱚ ᱟᱹᱠᱤᱱᱟᱜ ᱜᱷᱟᱨᱚᱸᱡᱽ ᱚᱱᱟᱛᱮ ᱦᱩᱭᱩᱜᱼᱟ᱾ ᱟᱨ ᱞᱟᱦᱟ ᱥᱮᱫ ᱵᱚᱱ ᱪᱮᱫ ᱤᱫᱤᱭᱟ, ᱟᱵᱚᱨᱮᱱ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱩᱱᱠᱩ ᱠᱚ ᱞᱟᱹᱭ ᱯᱩᱥᱴᱟᱹᱣ ᱵᱚᱱᱟ᱾ ᱟᱫᱚ ᱨᱚᱵᱤᱵᱟᱨ ᱦᱤᱞᱳᱜ ᱯᱟᱴ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱢᱚᱨᱤᱭᱟ ᱵᱩᱨᱩ᱾ ᱟᱨ ᱱᱚᱰᱮᱱᱟᱜ ᱵᱤᱥᱚᱭ ᱛᱮᱫᱚ ᱟᱵᱚ ᱛᱟᱞᱟᱨᱮ ᱢᱟᱱᱚᱛᱟᱱ ᱯᱟᱥᱴᱚᱨ ᱢᱮᱱᱟᱭᱟ, ᱩᱱᱤ ᱱᱚᱰᱮ ᱞᱟᱹᱭ ᱵᱩᱡᱷᱟᱹᱣ᱾ ᱟᱸᱡᱚᱢ ᱠᱮᱫᱟ ᱵᱚᱱ ᱵᱚᱦᱚᱜ ᱠᱟᱛᱷᱟ ᱱᱚᱣᱟ ᱦᱟᱯᱛᱟ ᱨᱮᱭᱟᱜ ᱯᱟᱴ ᱜᱚᱜ ᱟᱜ ᱵᱟᱵᱚᱛ ᱨᱮ᱾ ᱟᱨ ᱨᱳᱵᱵᱟᱨ ᱦᱤᱞᱳᱜ ᱵᱚᱱ ᱪᱟᱞᱟᱜᱼᱟ ᱢᱚᱨᱟᱭᱟ ᱵᱩᱨᱩ᱾ ᱚᱸᱰᱮ ᱪᱮᱫ ᱦᱩᱭᱩᱜ ᱠᱟᱱᱟ, ᱚᱱᱟ ᱜᱷᱚᱴᱚᱱᱟ ᱵᱟᱵᱚᱛ ᱵᱚᱱ ᱧᱮᱞᱟ ᱚᱸᱰᱮ᱾ ᱟᱨ ᱥᱚᱥᱛᱨᱚ ᱵᱚᱱ ᱰᱩᱸᱰᱟᱹᱣ ᱠᱷᱟᱡ ᱵᱚᱱ ᱵᱟᱰᱟᱭ ᱠᱟᱜ ᱜᱮᱭᱟ ᱱᱚᱣᱟ ᱨᱮᱭᱟᱜ ᱜᱷᱚᱴᱚᱱᱟ ᱪᱮᱫ ᱠᱟᱱᱟ, ᱚᱸᱰᱮ ᱪᱮᱫ ᱦᱩᱭᱩᱜ ᱠᱟᱱᱟ ᱟᱵᱨᱟᱦᱟᱢ ᱟᱨ ᱩᱱᱤ ᱦᱚᱯᱚᱱ ᱥᱟᱶᱛᱮ᱾ ᱟᱨ ᱱᱚᱰᱮ ᱵᱚᱱ ᱯᱟᱲᱦᱟᱣ ᱞᱮᱠᱷᱟᱡ ᱡᱮᱱᱮᱥᱤᱥ 22 ᱨᱮᱭᱟᱜ 1 ᱠᱷᱚᱱ 12 ᱟᱹᱰᱤ ᱵᱚᱱ ᱯᱩᱥᱴᱟᱹᱣ ᱩᱛᱟᱹᱨᱚᱜᱼᱟ᱾ ᱛᱷᱚᱲᱟ ᱱᱚᱰᱮ ᱯᱟᱲᱦᱟᱣ ᱤᱧ ᱢᱮᱱᱮᱫ ᱠᱟᱱ, ᱯᱟᱲᱦᱟᱣ ᱜᱚᱫᱟᱹᱧ ᱱᱚᱰᱮ᱾ ᱢᱮᱱᱮᱫ ᱠᱟᱱᱟ, ᱟᱨ ᱚᱱᱟ ᱠᱚ ᱫᱤᱱ ᱛᱟᱭᱚᱢ ᱠᱷᱟᱱ ᱜᱮ ᱤᱥᱥᱚᱨ ᱫᱚ ᱟᱵᱨᱟᱢ ᱮ ᱵᱤᱰᱟᱹᱣ ᱠᱮᱫᱮᱭᱟ, ᱢᱮᱛᱟᱫᱮᱭᱟ, ᱮ ᱟᱵᱨᱟᱢ᱾ ᱟᱨ ᱩᱱᱤ ᱫᱚᱭ ᱢᱮᱱ ᱠᱮᱫᱟ, ᱱᱚᱜᱼᱚᱭ ᱢᱮᱱᱟᱹᱧ ᱜᱮᱭᱟ᱾ ᱟᱫᱚᱭ ᱢᱮᱱ ᱠᱮᱫᱟ, ᱫᱩ ᱟᱢᱨᱮᱱ ᱦᱚᱯᱚᱱ, ᱟᱢᱨᱮᱱ ᱥᱟᱫᱷᱮᱨᱤᱡ ᱜᱮ, ᱚᱱᱮ ᱩᱱᱤᱭᱮᱢ ᱫᱩᱞᱟᱹᱲᱤ ᱠᱟᱱ ᱤᱥᱟᱦᱟᱠ ᱜᱮ ᱤᱫᱤ ᱛᱚᱨᱟᱭ ᱛᱮ ᱢᱚᱨᱟᱭᱟ ᱫᱤᱥᱚᱢ ᱛᱮ ᱪᱟᱞᱟᱜ ᱢᱮ, ᱟᱨ ᱢᱤᱫᱴᱮᱡ ᱡᱮᱨᱮᱫᱚᱜ ᱥᱟᱢᱟᱝ ᱤᱡ ᱢᱮᱱ ᱠᱟᱛᱮ ᱚᱸᱰᱮ ᱛᱮᱸᱜᱮᱱᱮᱢ, ᱢᱤᱫᱴᱮᱱᱤᱧ ᱞᱟᱹᱭᱟᱢ ᱵᱩᱨᱩ ᱠᱚ ᱢᱚᱫᱽ ᱨᱮ᱾ ᱟᱨ ᱟᱵᱨᱟᱢ ᱫᱚ ᱟᱹᱰᱤ ᱥᱮᱛᱟᱜ ᱨᱮ ᱵᱮᱨᱮᱫ ᱮᱱᱛᱮ ᱟᱡ ᱨᱮᱱ ᱜᱟᱫᱷᱟᱭ ᱯᱟᱞᱟᱱ ᱠᱮᱫᱮᱭᱟ, ᱟᱨ ᱟᱡ ᱨᱮᱱ ᱜᱩᱛᱤ ᱠᱚᱲᱟ ᱠᱚ ᱢᱚᱫᱽ ᱠᱷᱚᱱ ᱵᱟᱨ ᱦᱚᱲ ᱥᱚᱸᱜᱮ ᱛᱮ ᱤᱫᱤ ᱛᱚᱨᱟᱣᱮᱱᱟ, ᱟᱨ ᱟᱡ ᱨᱮᱱ ᱦᱚᱯᱚᱱ ᱤᱥᱟᱦᱟᱠ ᱦᱚᱸ᱾ ᱟᱨ ᱡᱮᱨᱮᱫᱚᱜ ᱥᱟᱢᱟᱝ ᱞᱟᱹᱜᱤᱫ ᱥᱟᱦᱟᱱᱮ ᱯᱟᱲᱟᱜ ᱠᱮᱫᱟ, ᱟᱨ ᱵᱮᱨᱮᱫ ᱮᱱᱛᱮᱭ ᱪᱟᱞᱟᱣ ᱮᱱᱟ ᱤᱥᱥᱚᱨᱮ ᱞᱟᱹᱭ ᱟᱠᱟᱣᱟᱫᱮ ᱛᱟᱦᱮᱸ ᱴᱷᱟᱹᱭ ᱛᱮ᱾ ᱛᱮᱥᱟᱨ ᱦᱤᱞᱳᱜ ᱟᱵᱨᱟᱢ ᱫᱚ ᱵᱮᱸᱜᱮᱫ ᱨᱟᱠᱟᱵ ᱠᱮᱫ ᱛᱮ ᱚᱱᱟ ᱴᱷᱟᱹᱭᱮ ᱧᱮᱞ ᱧᱟᱢ ᱠᱮᱫᱟ ᱥᱟᱺᱜᱤᱧ ᱠᱷᱚᱱ᱾ ᱠᱷᱟᱱ ᱟᱵᱨᱟᱢ ᱫᱚ ᱟᱡ ᱨᱮᱱ ᱜᱩᱛᱤ ᱠᱚᱲᱟᱭ ᱢᱮᱛᱟᱫ ᱠᱤᱱᱟ, ᱢᱟ ᱟᱵᱮᱱ ᱫᱚ ᱱᱚᱰᱮ ᱜᱟᱫᱷᱟ ᱴᱷᱮᱱ ᱛᱟᱦᱮᱸ ᱦᱟᱛᱟᱲᱚᱜ ᱵᱮᱱ, ᱟᱨ ᱠᱚᱲᱟ ᱛᱟᱹᱞᱤᱧ ᱫᱚ ᱦᱟᱸᱰᱮ ᱞᱤᱧ ᱥᱮᱱ ᱞᱮᱱ ᱜᱮ᱾ ᱟᱫᱚ ᱥᱮᱣᱟ ᱠᱟᱛᱮ ᱞᱤᱧ ᱨᱩᱣᱟᱹᱲ ᱦᱤᱡᱩᱜᱼᱟ ᱟᱵᱮᱱ ᱴᱷᱮᱱ᱾ ᱟᱨ ᱟᱵᱨᱟᱢ ᱫᱚ ᱡᱮᱨᱮᱫᱚᱜ ᱥᱟᱢᱟᱝ ᱚᱜ ᱨᱮᱭᱟᱜ ᱥᱟᱦᱟᱱ ᱦᱟᱛᱟᱣ ᱠᱟᱛᱮ ᱟᱡ ᱨᱮᱱ ᱦᱚᱯᱚᱱ ᱤᱥᱟᱦᱟᱠ ᱮ ᱜᱚᱜ ᱟᱫᱮᱭᱟ ᱟᱨ ᱥᱮᱸᱜᱮᱞ ᱟᱨ ᱪᱷᱩᱨᱤᱭᱮ ᱥᱟᱵ ᱛᱚᱨᱟ ᱠᱮᱫᱟ᱾ ᱟᱫᱚ ᱵᱟᱱᱟ ᱦᱚᱲ ᱜᱮ ᱢᱤᱫ ᱛᱮᱠᱤᱱ ᱪᱟᱞᱟᱣ ᱤᱫᱤᱭᱮᱱᱟ᱾ ᱟᱨ ᱤᱥᱟᱦᱟᱠ ᱫᱚ ᱟᱡ ᱨᱮᱱ ᱟᱯᱟᱛ ᱟᱵᱨᱟᱢ ᱮ ᱢᱮᱛᱟ ᱫᱮᱭᱟ, ᱦᱮᱸᱫᱟ ᱵᱟᱵᱟ᱾ ᱟᱨ ᱩᱱᱤ ᱫᱚᱭ ᱢᱮᱱ ᱠᱮᱫᱟ, ᱦᱮᱸ ᱵᱮᱴᱟ᱾ ᱟᱫᱚᱭ ᱢᱮᱱ ᱠᱮᱫᱟ, ᱱᱚᱜᱼᱚᱭ ᱥᱮᱸᱜᱮᱞ ᱟᱨ ᱥᱟᱦᱟᱱ ᱢᱟ, ᱢᱮᱱᱠᱷᱟᱱ ᱡᱮᱨᱮᱫᱚᱜ ᱥᱟᱢᱟᱝᱚᱜ ᱞᱟᱹᱜᱤᱫ ᱵᱷᱤᱰᱤ ᱦᱚᱯᱚᱱ ᱫᱚ ᱩᱠᱩᱨᱤᱡ? ᱟᱨ ᱟᱵᱨᱟᱦᱟᱢ ᱫᱚᱭ ᱢᱮᱱ ᱠᱮᱫᱟ, ᱤᱥᱥᱚᱨ ᱟᱡ ᱜᱮ ᱱᱟᱦᱟᱜ ᱡᱮᱨᱮᱫᱚᱜ ᱥᱟᱢᱟᱝᱚᱜ ᱞᱟᱹᱜᱤᱫ ᱵᱷᱤᱰᱤ ᱦᱚᱯᱚᱱ ᱫᱚᱭ ᱧᱮᱞ ᱡᱟᱹᱨᱩᱲ ᱡᱚᱝᱟ᱾ ᱟᱫᱚ ᱵᱟᱱᱟ ᱦᱚᱲ ᱢᱤᱫ ᱛᱮᱠᱤᱱ ᱪᱟᱞᱟᱣ ᱤᱫᱤᱭᱮᱱᱟ᱾ ᱟᱨ ᱤᱥᱥᱚᱨᱮ ᱞᱟᱹᱭ ᱟᱠᱟᱣᱟᱫᱮ ᱴᱷᱟᱹᱭ ᱠᱤᱱ ᱥᱮᱴᱮᱨᱮᱱ ᱠᱷᱟᱱ, ᱟᱵᱨᱟᱢ ᱫᱚ ᱚᱸᱰᱮ ᱯᱤᱸᱰ ᱮ ᱵᱮᱱᱟᱣ ᱠᱮᱫ ᱛᱮ ᱥᱟᱦᱟᱱ ᱮ ᱥᱟᱡᱟᱣ ᱠᱮᱫᱟ, ᱟᱨ ᱟᱡ ᱨᱮᱱ ᱦᱚᱯᱚᱱ ᱤᱥᱦᱟᱠ ᱛᱚᱞ ᱠᱮᱫᱮ ᱛᱮ ᱯᱤᱸᱰ ᱨᱮ ᱥᱟᱦᱟᱱ ᱪᱮᱛᱟᱱ ᱨᱮᱭ ᱞᱟᱫᱮ ᱠᱮᱫᱮᱭᱟ᱾ ᱟᱨ ᱟᱵᱨᱟᱢ ᱫᱚ ᱛᱤ ᱛᱤᱭᱟᱹᱨ ᱠᱮᱫ ᱛᱮ ᱪᱷᱩᱨᱤᱭᱮ ᱥᱟᱵ ᱠᱮᱫᱟ ᱟᱡ ᱨᱮᱱ ᱦᱚᱯᱚᱱ ᱛᱮᱸᱜᱮᱱᱮ ᱞᱟᱹᱜᱤᱫ᱾ ᱠᱷᱟᱱ ᱜᱮ ᱯᱨᱚᱵᱷᱩ ᱨᱮᱱ ᱫᱩᱛ ᱫᱚ ᱥᱮᱨᱢᱟ ᱠᱷᱚᱱ ᱦᱚᱦᱚᱣᱟᱫ ᱛᱮ ᱢᱮᱱ ᱠᱮᱫᱟ, "ᱮ ᱟᱵᱨᱟᱢ, ᱮ ᱟᱵᱨᱟᱢ!" ᱩᱱᱤ ᱫᱚᱭ ᱢᱮᱱ ᱠᱮᱫᱟ, "ᱦᱮᱸ, ᱢᱤᱱᱟᱹᱧ ᱜᱮᱭᱟ᱾" ᱟᱫᱚᱭ ᱢᱮᱱ ᱠᱮᱫᱟ, "ᱦᱟᱛ ᱟᱞᱚᱢ ᱪᱟᱞᱟᱣᱟ ᱠᱚᱲᱟ ᱨᱮ ᱫᱚ, ᱟᱨ ᱪᱮᱫ ᱦᱚᱸ ᱟᱞᱚᱢ ᱪᱮᱠᱟᱭᱟ᱾ ᱮᱱᱛᱮ ᱱᱤᱛᱚᱜ ᱫᱚᱧ ᱵᱟᱰᱟᱭ ᱠᱮᱫᱟ, ᱟᱢ ᱫᱚ ᱤᱥᱥᱚᱨᱮᱢ ᱵᱚᱛᱚᱨᱟᱭ ᱠᱟᱱᱟ, ᱟᱨ ᱟᱢ ᱨᱮᱱ ᱦᱚᱯᱚᱱ, ᱟᱢ ᱨᱮᱱ ᱥᱟᱫᱷᱮᱨ ᱦᱚᱯᱚᱱ ᱦᱚᱸ ᱵᱟᱢ ᱢᱟᱭᱟᱣᱟᱭ ᱠᱟᱱᱟ ᱤᱧ ᱠᱷᱟᱹᱛᱤᱨ ᱛᱮ᱾" ᱱᱚᱰᱮ ᱱᱚᱣᱟ ᱵᱚᱱ ᱯᱟᱲᱦᱟᱣ ᱠᱮᱫ ᱨᱮᱜᱮ ᱟᱹᱰᱤ ᱯᱩᱥᱴᱟᱹᱣ ᱱᱚᱰᱮ ᱵᱚᱱ ᱧᱟᱢᱮᱫ ᱠᱟᱱ᱾ ᱟᱵᱨᱟᱦᱟᱢ, ᱚᱱᱮ ᱵᱚᱱ ᱟᱸᱡᱚᱢ ᱠᱮᱫ, 7 ᱟᱫᱷᱭᱟᱭ ᱨᱮ ᱵᱚᱭᱚᱥ ᱨᱮ ᱞᱟᱦᱟᱜ ᱠᱟᱱ, ᱩᱢᱮᱨ ᱛᱮ ᱞᱟᱦᱟᱜ ᱠᱟᱱ, ᱚᱱᱮ ᱚᱱᱠᱟᱱ ᱚᱠᱛᱮ ᱨᱮ ᱚᱠᱚᱭ ᱦᱚᱯᱚᱱᱮ ᱧᱟᱢᱮ ᱠᱟᱱ, ᱟᱨ ᱤᱱᱟᱹ ᱠᱟᱛᱮ ᱤᱥᱥᱚᱨ ᱫᱚᱭ ᱠᱷᱚᱡᱚᱜ ᱠᱟᱱ, ᱵᱚᱞᱮ ᱱᱩᱭ ᱫᱚ ᱪᱤᱠᱟᱹᱭ, ᱩᱱᱤ ᱞᱟᱹᱜᱤᱫ ᱫᱟᱲᱮ ᱥᱟᱢᱟᱝ᱾ ᱱᱚᱣᱟ ᱫᱚ ᱵᱚᱱ ᱢᱮᱱ ᱠᱮᱭᱟ ᱟᱵᱚ ᱢᱟᱱᱣᱟ ᱞᱟᱹᱜᱤᱫ ᱫᱚ ᱟᱹᱰᱤ ᱢᱩᱥᱠᱤᱞᱟᱜ ᱠᱟᱹᱢᱤ ᱠᱟᱱᱟ ᱱᱚᱣᱟ ᱫᱚ᱾ ᱟᱯᱱᱟᱨ ᱱᱤᱡᱮ ᱦᱚᱯᱚᱱ ᱫᱟᱲᱮ ᱥᱟᱢᱟᱝ ᱫᱚ᱾ ᱢᱮᱱᱠᱷᱟᱱ ᱱᱚᱰᱮ ᱥᱚᱥᱛᱚᱨ ᱵᱚᱱ ᱯᱟᱲᱦᱟᱣ ᱠᱮᱫ ᱛᱮᱵᱚᱱ ᱪᱮᱫ ᱵᱚᱱ ᱧᱟᱢᱮᱫ ᱠᱟᱱᱟ? ᱟᱵᱨᱟᱦᱟᱢ ᱫᱚ ᱤᱥᱥᱚᱨᱟᱜ ᱠᱟᱛᱷᱟᱭ ᱟᱸᱡᱚᱢ ᱠᱮᱫᱟ, ᱟᱨ ᱩᱱᱤ ᱫᱚ ᱢᱚᱦᱰᱟᱭᱮᱱᱟᱭ ᱚᱱᱟ ᱢᱚᱨᱟᱭᱟ ᱫᱤᱥᱚᱢ ᱛᱮ, ᱚᱱᱟ ᱵᱩᱨᱩ ᱨᱮ ᱟᱡ ᱦᱚᱯᱚᱱ ᱛᱮᱸᱜᱟᱱᱤ ᱞᱟᱹᱜᱤᱫ᱾ ᱱᱚᱰᱮ ᱵᱚᱱ ᱧᱮᱞᱮᱫ ᱠᱟᱱ ᱟᱵᱨᱟᱦᱟᱢ ᱫᱚ ᱛᱤᱱᱟᱹᱜ ᱵᱤᱥᱣᱟᱹᱥ ᱨᱮ ᱛᱟᱦᱮᱸ ᱠᱟᱱᱟ, ᱛᱤᱱᱟᱹᱜ ᱵᱷᱚᱨᱥᱟ ᱠᱟᱱᱟ ᱛᱟᱦᱮᱸ ᱤᱥᱥᱚᱨ ᱨᱮ᱾ ᱟᱢᱟᱜ ᱦᱟᱲᱟᱢ ᱩᱢᱮᱨ ᱨᱮ ᱦᱚᱯᱚᱱᱮ ᱧᱟᱢ ᱠᱮᱫᱮᱭᱟ, ᱟᱨ ᱤᱥᱥᱚᱨᱮ ᱠᱷᱚᱡᱽ ᱠᱮᱫ ᱠᱷᱟᱡ ᱩᱱᱤ ᱮᱢᱚᱜ ᱞᱟᱹᱜᱤᱫ ᱵᱟᱭ, ᱩᱱᱤ ᱫᱚ ᱫᱤᱜᱫᱷᱟᱹ ᱞᱮᱱᱟ, ᱪᱤᱠᱟᱹᱢ ᱪᱤᱠᱟᱹᱭᱮᱱᱟ, ᱞᱟᱦᱟ ᱪᱟᱞᱟᱣ ᱮᱱᱟᱭ ᱩᱱᱤ ᱫᱟᱲᱮ ᱥᱟᱢᱟᱝ ᱞᱟᱹᱜᱤᱫ᱾ ᱱᱚᱰᱮ ᱵᱚᱱ ᱢᱮᱱ ᱠᱮᱭᱟ, ᱢᱮᱱᱮᱫ ᱠᱟᱱᱟᱭ, ᱱᱚᱣᱟ ᱵᱤᱰᱟᱹᱣ ᱫᱚ ᱪᱮᱫᱟᱜ? ᱵᱤᱰᱟᱹᱣ ᱫᱚ ᱪᱮᱫᱟᱜ? ᱱᱚᱰᱮ ᱵᱟᱨᱭᱟ ᱠᱟᱨᱚᱱ ᱱᱚᱰᱮ ᱩᱫᱩᱜ ᱮ ᱠᱟᱱᱟ᱾ ᱢᱮᱱ ᱠᱮᱭᱟ ᱵᱚᱱ ᱤᱵᱨᱤ ᱵᱷᱟᱥᱟ ᱛᱮ ᱢᱮᱱᱮᱫ ᱠᱟᱱᱟ ᱱᱤᱥᱥᱟ᱾ ᱚᱱᱟ ᱨᱮᱫᱚ ᱵᱟᱨᱭᱟ ᱱᱚᱝᱠᱟᱱᱟᱜ ᱥᱚᱫᱚᱨᱚᱜ ᱠᱟᱱᱟ, ᱯᱩᱥᱴᱟᱹᱜ ᱠᱟᱱᱟ᱾ ᱢᱤᱫᱴᱮᱡ ᱫᱚᱵᱚᱱ ᱢᱮᱱ ᱠᱮᱭᱟ ᱵᱤᱪᱟᱹᱨ ᱵᱚᱱ ᱢᱮᱱ ᱠᱮᱭᱟ᱾ ᱵᱤᱪᱟᱹᱨ ᱞᱮᱠᱟᱛᱮ ᱵᱟᱝᱢᱟ ᱢᱤᱫ ᱦᱚᱲᱟᱜ ᱢᱚᱱᱮ ᱟᱢ ᱫᱚᱢ ᱵᱟᱰᱟᱭᱮᱫ ᱠᱟᱱᱟ᱾ ᱡᱟᱦᱟᱸᱭ ᱦᱚᱲᱟᱜ ᱢᱚᱱᱮ ᱪᱤᱠᱟᱹᱛᱮᱢ ᱰᱩᱸᱰᱷᱟᱹᱣᱟ? ᱛᱤᱨᱮ ᱩᱱᱤ ᱵᱤᱰᱟᱹᱣ ᱟᱴᱠᱟᱨᱮᱭᱟ, ᱛᱚᱵᱮᱢ ᱵᱩᱡᱽ ᱫᱟᱲᱮᱭᱟᱜᱼᱟ, ᱦᱮᱸ, ᱩᱱᱤᱭᱟᱜ ᱢᱚᱱᱮ ᱫᱚ ᱪᱮᱫ ᱠᱟᱱᱟ᱾ ᱚᱱᱮ ᱚᱱᱟ ᱠᱟᱱᱟ ᱢᱤᱫᱴᱮᱱ᱾ ᱟᱨ ᱫᱚᱥᱟᱨᱟᱜ ᱫᱚ ᱤᱥᱥᱚᱨᱟᱜ ᱫᱟᱭᱟ ᱥᱮ ᱩᱱᱤᱭᱟᱜ ᱟᱸᱥ, ᱩᱱᱤ ᱚᱠᱚᱭ ᱵᱤᱰᱟᱹᱣ ᱦᱚᱪᱚ ᱠᱟᱱ ᱩᱱᱤ ᱞᱟᱹᱜᱤᱫ᱾ ᱱᱚᱜᱼᱚ ᱱᱚᱣᱟ ᱟᱵᱨᱟᱦᱟᱢ ᱚᱠᱚᱭ ᱫᱚ ᱵᱤᱰᱟᱹᱣ ᱦᱚᱪᱚ ᱠᱟᱱ ᱫᱚ ᱤᱥᱥᱚᱨ, ᱱᱚᱰᱮ ᱩᱱᱤᱭᱟᱜ ᱪᱮᱫ ᱢᱚᱱᱮ ᱪᱤᱠᱟᱹᱜ ᱠᱟᱱᱟ? ᱵᱤᱰᱟᱹᱣᱮᱫ ᱠᱟᱱᱟᱭ᱾ ᱤᱥᱥᱚᱨ ᱫᱚ ᱩᱱᱤᱭᱟᱜ ᱢᱚᱱᱮ ᱪᱤᱠᱟᱹ ᱵᱤᱰᱟᱹᱣᱮᱫ ᱠᱟᱱᱟ, ᱩᱱᱤᱭᱟᱜ ᱢᱚᱱᱮ ᱪᱮᱫ ᱢᱮᱱᱟᱜ ᱢᱮᱱᱛᱮ ᱤᱥᱥᱚᱨ ᱞᱟᱹᱜᱤᱫ᱾ ᱤᱱᱟᱹ ᱠᱟᱛᱮ ᱫᱚᱥᱟᱨ ᱫᱚ ᱪᱮᱫ ᱠᱟᱱᱟ? ᱢᱤᱫᱴᱮᱱ ᱫᱟᱭᱟ ᱥᱮ ᱟᱸᱥ ᱵᱚᱱ ᱢᱮᱱ ᱠᱮ, ᱚᱱᱟᱛᱮ ᱪᱮᱫ ᱵᱤᱰᱟᱹᱣ ᱫᱚ ᱦᱩᱭᱩᱜ ᱠᱟᱱᱟ? ᱮᱠᱥᱚᱰᱟᱥ 20 ᱨᱮᱭᱟᱜ 18 ᱠᱷᱚᱱ 20 ᱵᱚᱱ ᱯᱟᱲᱦᱟᱣ ᱞᱮᱠᱷᱟᱱ ᱚᱱᱟ ᱵᱚᱱ ᱧᱟᱢ ᱫᱟᱲᱮᱭᱟᱜᱼᱟ᱾ ᱢᱮᱱᱠᱷᱟᱱ ᱱᱚᱰᱮ ᱢᱮᱱᱮᱫ ᱠᱟᱱᱟ, ᱚᱱᱟ ᱢᱟᱲᱟᱝ ᱨᱮ ᱵᱚᱱ ᱧᱮᱞ ᱡᱮᱱᱮᱥᱤᱥ 15:5, ᱚᱸᱰᱮ ᱢᱮᱱᱮᱫ, "ᱥᱮᱨᱢᱟ ᱨᱮᱱ ᱤᱯᱤᱞ ᱞᱮᱠᱟ ᱟᱢᱨᱮᱱ ᱵᱚᱸᱥ ᱠᱚ ᱦᱩᱭᱩᱜ ᱛᱟᱢᱟ᱾" ᱱᱚᱰᱮ ᱱᱚᱣᱟᱭ ᱨᱚᱲ ᱦᱚᱪᱚ ᱠᱟᱱ ᱠᱷᱟᱡ ᱤᱥᱥᱚᱨ ᱦᱚᱛᱮᱛᱮ, ᱟᱢᱨᱮᱱ ᱦᱚᱯᱚᱱ ᱫᱚ ᱥᱮᱨᱢᱟ ᱨᱮᱱ ᱤᱯᱤᱞ ᱞᱮᱠᱟ ᱠᱚ ᱦᱩᱭᱩᱜᱼᱟ᱾ ᱟᱨ ᱮᱸᱰᱮᱠᱷᱟᱱ ᱛᱚᱵᱮ ᱟᱨ ᱠᱚᱲᱟ ᱜᱤᱫᱽᱨᱟᱹ ᱩᱱᱤ ᱫᱟᱲᱮ ᱥᱟᱢᱟᱫᱮ ᱠᱷᱟᱡ, ᱛᱚᱵᱮ ᱩᱱᱤ ᱨᱮᱱ ᱵᱚᱸᱥ ᱫᱚ ᱚᱠᱟ ᱥᱮᱡᱚᱜ ᱠᱟᱱᱟ? ᱟᱹᱰᱤ ᱢᱟᱨᱟᱝ ᱵᱤᱰᱟᱹᱣ ᱥᱮ ᱠᱩᱠᱞᱤ ᱠᱟᱱᱟ ᱱᱚᱣᱟ ᱫᱚ᱾ ᱢᱤᱫᱴᱮᱡ ᱥᱟᱫᱮᱨ ᱦᱚᱯᱚᱱ, ᱟᱨ ᱱᱚᱣᱟ ᱫᱚ ᱨᱚᱲ ᱞᱟᱦᱟ ᱠᱟᱱᱟ, ᱵᱟᱝ, ᱟᱢᱨᱮᱱ ᱦᱚᱯᱚᱱ ᱫᱚᱠᱚ ᱥᱟᱸᱜᱮᱭᱟ ᱥᱮᱨᱢᱟ ᱤᱯᱤᱞ ᱞᱮᱠᱟ, ᱟᱨ ᱩᱱᱤ ᱠᱚᱲᱟ ᱱᱤᱛᱚᱜ ᱤᱥᱥᱚᱨᱮ ᱠᱷᱚᱡᱚᱜ ᱠᱟᱱ ᱫᱟᱲᱮ ᱢᱮᱱᱛᱮ, ᱛᱚᱵᱮ ᱫᱚ ᱪᱮᱫ ᱦᱩᱭᱩᱜᱼᱟ ᱩᱱᱤ ᱵᱚᱸᱥᱟᱜ? ᱧᱮᱞ ᱫᱟᱵᱚᱱ᱾ ᱛᱚᱵᱮ ᱱᱚᱰᱮ ᱫᱚ ᱢᱤᱫᱴᱮᱡ ᱵᱤᱰᱟᱹᱣ ᱱᱚᱣᱟ ᱤᱭᱟᱹᱛᱮ ᱦᱩᱭᱩᱜ ᱠᱟᱱᱟ, ᱟᱵᱨᱟᱦᱟᱢᱟᱜ ᱢᱚᱱᱮ ᱨᱮ ᱪᱮᱫ ᱢᱮᱱᱟᱜᱼᱟ ᱤᱥᱥᱚᱨ ᱞᱟᱹᱜᱤᱫ, ᱱᱚᱣᱟ ᱵᱟᱲᱟᱭ ᱞᱟᱹᱜᱤᱫ᱾ ᱤᱱᱟᱹ ᱠᱟᱛᱮ ᱫᱚ ᱢᱮᱱᱮᱫ ᱠᱟᱱᱟ, ᱤᱥᱥᱚᱨᱟᱜ ᱫᱟᱭᱟ ᱩᱱᱤ ᱨᱮ ᱢᱤᱫᱴᱮᱱ ᱢᱟᱨᱟᱝ ᱟᱸᱥ ᱮᱢ ᱠᱟᱛᱮ᱾ ᱧᱮᱞ ᱫᱟᱵᱚᱱ, ᱱᱚᱜᱼᱚ ᱱᱚᱣᱟ ᱤᱭᱟᱹᱛᱮ ᱵᱤᱰᱟᱹᱣ ᱫᱚ ᱦᱩᱭᱩᱜ ᱠᱟᱱᱟ᱾ ᱢᱮᱱᱠᱷᱟᱱ ᱱᱚᱰᱮ ᱢᱤᱫᱴᱮᱡ ᱠᱟᱛᱷᱟ ᱟᱨᱦᱚᱸ ᱧᱮᱞᱚᱜ ᱠᱟᱱᱟ, ᱚᱠᱟᱴᱟᱜ ᱵᱚᱱ ᱢᱮᱱ ᱠᱮᱭᱟ, ᱢᱟᱱᱮ, ᱤᱥᱥᱚᱨ ᱨᱮᱱ ᱦᱚᱯᱚᱱ ᱵᱚᱱ ᱢᱮᱱ ᱠᱮ, ᱥᱮ ᱟᱵᱨᱟᱦᱟᱢ ᱨᱮᱱ ᱦᱚᱯᱚᱱ ᱱᱚᱰᱮ ᱵᱚᱱ ᱧᱮᱞᱮ ᱠᱟᱱ, ᱚᱠᱚᱭ ᱫᱟᱲᱮ ᱥᱟᱢᱟᱜ ᱠᱟᱱ, ᱱᱚᱰᱮ ᱵᱟᱨᱭᱟ ᱠᱟᱛᱷᱟ ᱵᱟᱝ ᱯᱟᱱᱛᱮᱜ ᱠᱟᱱᱟ ᱵᱚᱱ ᱢᱮᱱ ᱫᱟᱲᱮ ᱠᱮᱭᱟ᱾ ᱡᱮᱞᱮᱠᱟ ᱞᱮᱵᱤᱴᱤᱠᱚᱥ 18:21 ᱨᱮ ᱢᱮᱱᱮᱫ ᱠᱟᱱ, ᱢᱟᱱᱣᱟ ᱨᱮᱱ ᱦᱚᱯᱚᱱ ᱫᱚ ᱫᱟᱲᱮ ᱞᱮᱠ ᱫᱚ ᱵᱟᱝ ᱠᱟᱱᱟ᱾ ᱡᱟᱦᱟᱸᱭ ᱦᱚᱲ ᱟᱡ ᱨᱮᱱ ᱦᱚᱯᱚᱱ ᱫᱚ ᱫᱟᱲᱮ ᱫᱚ ᱚᱦᱚᱭ ᱥᱟᱢᱟᱝ ᱜᱮᱭᱟ᱾ ᱢᱮᱱᱠᱷᱟᱱ ᱱᱚᱰᱮ ᱫᱚ ᱤᱥᱥᱚᱨ ᱪᱮᱫᱟᱜ ᱮ ᱢᱮᱱᱮᱫ ᱠᱟᱱᱟ, "ᱟᱵᱨᱟᱦᱟᱢ, ᱟᱢ ᱨᱮᱱ ᱦᱚᱯᱚᱱ ᱪᱤᱠᱟᱹᱭ ᱢᱮ?" ᱫᱟᱲᱮ᱾ ᱧᱮᱞ ᱫᱟᱵᱚᱱ, ᱱᱚᱜᱼᱚ ᱱᱚᱰᱮ ᱛᱷᱚᱲᱟ ᱪᱤᱠᱟᱹᱜ ᱠᱟᱱᱟ, ᱱᱚᱰᱮ ᱫᱚ ᱠᱟᱛᱷᱟ ᱵᱟᱝ ᱯᱟᱱᱛᱮᱜ ᱠᱟᱱᱟ, ᱥᱮ ᱵᱟᱝ? ᱟᱵᱨᱟᱦᱟᱢ ᱫᱚ ᱢᱮᱛᱟ ᱫᱮᱭᱟ, "ᱟᱢ ᱨᱮᱱ ᱦᱚᱯᱚᱱ ᱥᱟᱢᱟᱝ ᱢᱮ ᱫᱟᱲᱮ" ᱢᱮᱱᱛᱮ᱾ ᱛᱟᱭᱚᱢ ᱛᱮᱵᱚᱱ ᱧᱮᱞᱮᱫ ᱠᱟᱱ ᱞᱮᱵᱤᱴᱤᱠᱟᱥ ᱨᱮ, ᱢᱟᱱᱣᱟ ᱠᱚᱫᱚ ᱟᱠᱚ ᱨᱮᱱ ᱦᱚᱯᱚᱱ ᱟᱞᱚ ᱠᱚ ᱪᱤᱠᱟᱹ ᱠᱚᱢᱟ, ᱫᱟᱲᱮ ᱠᱚᱢᱟ᱾ ᱧᱮᱞ ᱫᱟᱵᱚᱱ, ᱟᱹᱰᱤ ᱢᱟᱨᱟᱝ ᱱᱚᱰᱮ ᱢᱤᱫᱴᱮᱱ ᱠᱩᱠᱞᱤ ᱵᱚᱱ ᱢᱮᱱ ᱠᱮᱭᱟ ᱢᱤᱫ ᱞᱟᱹᱜᱤᱫ᱾ ᱢᱮᱱᱠᱷᱟᱱ ᱱᱚᱰᱮ ᱵᱚᱱ ᱧᱮᱞᱮᱫ ᱠᱟᱱ, ᱤᱥᱥᱚᱨ ᱫᱚ ᱱᱚᱣᱟ ᱟᱵᱨᱟᱦᱟᱢ ᱱᱚᱣᱟ ᱛᱮ ᱵᱤᱰᱟᱹᱣ ᱠᱮᱫᱟ, ᱩᱱᱤᱭᱟᱜ ᱢᱚᱱᱮ ᱨᱮ ᱪᱮᱫ ᱢᱮᱱᱟᱜᱼᱟ, ᱚᱱᱟ ᱵᱟᱰᱟᱭ ᱞᱟᱹᱜᱤᱫ᱾ ᱤᱥᱥᱚᱨ ᱫᱚ ᱩᱱᱤ ᱠᱚᱭ ᱠᱮᱫᱮᱭᱟ ᱦᱚᱯᱚᱱ, ᱢᱮᱱᱠᱷᱟᱱ ᱩᱱᱤ ᱫᱚ ᱵᱟᱭ ᱫᱟᱲᱮ ᱦᱚᱪᱚ ᱞᱮᱫᱮᱭᱟ, ᱥᱮ ᱵᱟᱝ? ᱦᱮᱸ, ᱫᱟᱲᱮ ᱢᱮᱱᱛᱮ ᱢᱮᱛᱟ ᱫᱮᱭᱟ, ᱢᱮᱱᱠᱷᱟᱱ ᱪᱤᱠᱟ ᱢᱩᱪᱟᱹᱫ ᱨᱮᱵᱚᱱ ᱧᱮᱞᱮᱫ ᱠᱟᱱᱟ ᱪᱮᱫ, ᱩᱱᱤ ᱫᱚ ᱪᱮᱫ ᱫᱟᱲᱮ ᱠᱮᱫᱮᱭᱟ ᱜᱤᱫᱽᱨᱟᱹ ᱟᱨ ᱦᱚᱯᱚᱱ? ᱵᱟᱝ, ᱵᱤᱪᱠᱚᱢ ᱩᱱᱤᱭᱟᱜ ᱵᱤᱥᱣᱟᱥ ᱮ ᱧᱮᱞ ᱠᱮᱫᱟ᱾ ᱤᱱᱟᱹ ᱠᱟᱛᱮ ᱤᱥᱥᱚᱨ ᱜᱮ ᱚᱱᱮ ᱥᱚᱥᱛᱚᱨ ᱧᱮᱞ ᱠᱮᱫᱟ, ᱡᱩᱲᱟᱹᱣ ᱮᱭᱟᱭ ᱦᱟᱸᱜ ᱵᱷᱮᱲᱟ ᱦᱚᱯᱚᱱ, ᱩᱱᱤ ᱫᱚ ᱡᱩᱲᱟᱹᱣ ᱮᱭᱟ ᱟᱵᱨᱟᱦᱟᱢ ᱫᱚ, ᱦᱮᱸ ᱥᱮ ᱵᱟᱝ? ᱤᱥᱦᱟᱠ ᱫᱚ ᱚᱸᱰᱮ ᱜᱩᱡᱩᱜ ᱵᱟᱝ ᱦᱩᱭ ᱞᱮᱱ ᱛᱟᱭᱟ᱾ ᱟᱨ ᱵᱟᱠᱷᱟᱡ ᱵᱚᱱ ᱢᱮᱱᱟ, ᱤᱥᱥᱚᱨ ᱫᱚ ᱪᱤᱠᱟᱛᱮ ᱠᱷᱚᱡᱚᱜ ᱠᱟᱱᱟ ᱢᱤᱫᱴᱮᱱ ᱢᱟᱱᱣᱟ ᱨᱮᱱ ᱦᱚᱯᱚᱱ ᱫᱟᱲᱮ ᱦᱚᱪᱚ ᱞᱟᱹᱜᱤᱫ ᱫᱚ? ᱱᱚᱰᱮ ᱠᱷᱚᱡ ᱠᱮᱫᱟ ᱤᱥᱥᱚᱨ, ᱢᱮᱱᱠᱷᱟᱡ ᱤᱥᱦᱟᱠ ᱫᱚ ᱫᱟᱲᱮ ᱫᱚ ᱵᱟᱭ, ᱩᱱᱤ ᱫᱚᱭ ᱛᱮᱸᱜᱮᱱ ᱞᱮᱫᱮᱭᱟ᱾ ᱵᱤᱪᱠᱚᱢ ᱢᱤᱫᱴᱮᱱ ᱵᱷᱮᱰᱟ ᱦᱚᱯᱚᱱ ᱡᱷᱟᱹᱣᱟᱹ ᱨᱮ ᱛᱟᱦᱮᱸ ᱠᱟᱱ, ᱩᱱᱤ ᱪᱤᱠᱟ ᱠᱮᱫᱮᱭᱟ, ᱟᱨᱦᱚᱸ ᱟᱹᱜᱩ ᱠᱟᱛᱮ ᱩᱱᱤ ᱫᱚᱭ ᱥᱟᱢᱟᱝ ᱠᱮᱫᱮᱭᱟ᱾ ᱧᱮᱞ ᱫᱟᱵᱚᱱ? ᱛᱚᱵᱮ ᱱᱚᱜᱼᱚ ᱱᱚᱣᱟ ᱠᱟᱱᱟ ᱟᱥᱚᱞ ᱵᱤᱥᱮᱥ ᱛᱮᱫ ᱫᱚ, ᱵᱚᱞᱮ ᱤᱥᱥᱚᱨ ᱫᱚ ᱢᱚᱱᱮ ᱵᱟᱲᱟᱭᱮᱫ ᱠᱟᱱᱟ, ᱤᱱᱟᱹ ᱠᱟᱛᱮ ᱢᱤᱫᱴᱮᱱ ᱟᱸᱥ ᱮ ᱮᱢᱚᱜ ᱠᱟᱱᱟ᱾ ᱤᱱᱟᱹ ᱠᱟᱛᱮ ᱵᱚᱱ ᱧᱮᱞ ᱞᱮᱠᱷᱟᱡ ᱞᱟᱦᱟ ᱥᱮᱫ, ᱱᱚᱰᱮ ᱨᱳᱢᱤ 12 ᱨᱮ 1, ᱱᱚᱰᱮ ᱫᱚ ᱢᱮᱱᱮᱫ ᱠᱟᱱᱟ, ᱟᱵᱚᱣᱟᱜ ᱦᱚᱲᱢᱚ ᱫᱚ ᱢᱤᱫᱴᱮᱱ ᱡᱤᱣᱮᱫ ᱥᱟᱢᱟᱝ ᱵᱚᱱ ᱪᱤᱠᱟᱹᱭ ᱢᱟᱵᱚᱱ, ᱥᱟᱢᱟᱝ ᱢᱟ᱾ ᱡᱤᱣᱮᱫ ᱥᱟᱢᱟᱝᱚᱜᱼᱟ᱾ ᱢᱟᱱᱮ ᱟᱵᱚ ᱵᱚᱱ ᱜᱩᱡᱩᱜ, ᱚᱱᱟ ᱞᱟᱹᱭ ᱛᱮᱫᱚ ᱵᱟᱝ, ᱢᱮᱱᱠᱷᱟᱱ ᱱᱚᱝᱠᱟ ᱥᱟᱢᱟᱝᱚᱜ ᱦᱩᱭᱩᱜ ᱢᱟ, ᱡᱮᱢᱚᱱ ᱫᱷᱟᱹᱨᱛᱤ ᱨᱮᱭᱟᱜ ᱨᱤᱦᱤᱡ ᱨᱚᱝ ᱠᱷᱚᱱ ᱟᱵᱚ ᱵᱚᱱ ᱵᱷᱮᱜᱟᱨᱚᱜ ᱟᱨ ᱤᱥᱚᱨ ᱨᱮᱵᱚᱱ ᱡᱤᱢᱟᱹᱜ ᱢᱟ᱾ ᱚᱱᱮ ᱚᱱᱠᱟ ᱡᱤᱣᱮᱫ ᱥᱟᱢᱟᱝᱚᱜ ᱢᱮᱱᱮᱫ ᱠᱟᱱ, ᱚᱱᱮ ᱢᱮᱱᱫᱟ ᱨᱳᱢᱤ 12 ᱨᱮ 1 ᱨᱮ᱾ ᱤᱱᱟᱹ ᱠᱟᱛᱮ ᱚᱱᱠᱟ ᱜᱮᱵᱚᱱ ᱧᱮᱞ ᱤᱫᱤ ᱞᱮᱠᱷᱟᱡ ᱞᱟᱦᱟ ᱥᱮᱫ, ᱵᱟᱝᱢᱟ ᱟᱵᱨᱟᱦᱟᱢ ᱫᱚ ᱢᱤᱫᱴᱮᱱ ᱱᱚᱝᱠᱟᱱ ᱵᱤᱥᱣᱟᱥᱤ ᱦᱩᱭᱮᱱᱟ, ᱤᱥᱚᱨ ᱞᱟᱹᱜᱤᱫ ᱫᱚ ᱡᱟᱦᱟᱱᱟᱜ ᱜᱮ ᱪᱤᱠᱟᱹ ᱞᱟᱹᱜᱤᱫ ᱛᱮᱭᱟᱨ ᱮ ᱛᱟᱦᱮᱱᱟ᱾ ᱛᱮᱦᱮᱧ ᱟᱵᱚ ᱞᱟᱹᱜᱤᱫ ᱚᱱᱟ ᱥᱤᱠᱷᱱᱟᱹᱛ ᱠᱟᱱᱟ, ᱤᱥᱚᱨ ᱵᱚᱱ ᱫᱩᱞᱟᱹᱲ ᱠᱟᱱ ᱠᱷᱟᱡ ᱩᱱᱤ ᱵᱚᱱ ᱵᱟᱛᱟᱣᱟ, ᱡᱟᱦᱟᱸ ᱛᱤᱱᱟᱹᱜ ᱢᱩᱥᱠᱤᱞᱟᱜ ᱛᱟᱦᱮᱱ ᱨᱮᱦᱚᱸ᱾ ᱡᱮᱞᱮᱠᱟ ᱟᱵᱨᱟᱦᱟᱢ ᱫᱚ ᱪᱮᱫ ᱦᱩᱭᱱᱟ, ᱟᱡ ᱜᱤᱫᱽᱨᱟᱹ ᱮᱢᱚᱜ ᱫᱷᱟᱹᱵᱤᱡ ᱩᱱᱤ ᱫᱚ ᱪᱤᱠᱟᱹᱭᱮᱱᱟ? ᱤᱥᱚᱨ ᱮ ᱵᱟᱛᱟᱣ ᱠᱮᱫᱟ᱾ ᱥᱟᱫᱷᱮᱨ ᱦᱚᱯᱚᱱ ᱢᱤᱫᱴᱮᱱ ᱜᱮ ᱦᱚᱯᱚᱱ ᱛᱟᱦᱮᱸ ᱠᱟᱱᱟ, ᱩᱱᱤ ᱮᱢᱚᱜ ᱦᱚᱸᱭ ᱪᱤᱠᱟᱹᱭᱮᱱᱟ? ᱟᱵᱨᱟᱦᱟᱢ ᱫᱚ ᱛᱮᱭᱟᱨ ᱮᱱᱟᱭ᱾ ᱚᱱᱮ ᱚᱱᱟ ᱵᱚᱱ ᱪᱮᱫ ᱠᱟᱱᱟ, ᱟᱵᱨᱟᱦᱟᱢ ᱡᱮᱞᱮᱠᱟ ᱤᱥᱚᱨ ᱵᱟᱛᱟᱣ, ᱟᱵᱚ ᱦᱚᱸ ᱛᱮᱦᱮᱧ ᱱᱚᱝᱠᱟ ᱜᱮ ᱛᱤᱱᱟᱹᱜ ᱤᱥᱚᱨ ᱵᱚᱱ ᱫᱩᱞᱟᱹᱲ ᱠᱟᱱ ᱠᱷᱟᱱ ᱟᱵᱚ ᱫᱚ ᱡᱟᱦᱟᱱᱟᱜ ᱜᱮ ᱦᱩᱭ ᱦᱚᱪᱚ ᱢᱟ, ᱮᱱ ᱤᱥᱚᱨ ᱵᱚᱱ ᱪᱤᱠᱟᱹ ᱵᱚᱱ ᱵᱟᱛᱟᱣᱟ᱾ ᱦᱮᱸ ᱛᱟᱵᱚᱱ? ᱚᱱᱮ ᱚᱱᱟ ᱞᱮᱠᱟ ᱫᱚ ᱤᱱᱟᱹ ᱠᱟᱛᱮ ᱢᱮᱱᱮᱫ ᱠᱟᱱᱟ, ᱟᱵᱨᱟᱦᱟᱢ ᱫᱚ ᱚᱱᱟᱛᱮ ᱪᱮᱫ ᱮ ᱧᱟᱢ ᱠᱮᱫᱟ? ᱫᱟᱭᱟ ᱧᱟᱢ ᱠᱮᱫᱟ ᱤᱥᱚᱨ ᱴᱷᱮᱱ᱾ ᱩᱱᱤ ᱫᱚ ᱚᱱᱟ ᱠᱟᱹᱢᱤ ᱛᱮ ᱥᱚᱫᱚᱨᱮᱫ ᱠᱟᱱᱟ᱾ ᱤᱥᱚᱨ ᱢᱮᱛᱟᱭ, "ᱫᱩ ᱪᱟᱞᱟᱜ ᱢᱮ", ᱦᱚᱯᱚᱱ ᱤᱫᱤ ᱠᱮᱫᱮᱭᱟ, ᱠᱟᱹᱢᱤ ᱥᱚᱫᱚᱨ ᱠᱮᱫᱟ᱾ ᱟᱨ ᱚᱱᱠᱟ ᱞᱮᱠᱟ ᱤᱥᱚᱨ ᱫᱚ ᱩᱱᱤ ᱪᱮᱛᱟᱱ ᱨᱮ ᱪᱮᱫ ᱞᱮᱠᱟ ᱫᱟᱭᱟ ᱧᱟᱢ ᱠᱮᱫᱟ, ᱫᱟᱭᱟ ᱮᱢᱟᱫᱮᱭᱟ᱾ ᱟᱨ ᱤᱱᱟᱹ ᱠᱟᱛᱮ ᱵᱚᱱ ᱯᱟᱲᱦᱟᱣ ᱞᱮᱠᱷᱟᱡ ᱮᱯᱷᱮᱥᱤ 3 ᱨᱮᱭᱟᱜ 8 ᱠᱚᱨᱮ, ᱨᱳᱢᱤ 11:33 ᱠᱚᱨᱮ ᱵᱚᱱ ᱧᱟᱢ ᱤᱫᱤᱭᱟ᱾ ᱢᱮᱱᱮᱫ ᱠᱟᱱᱟ ᱤᱥᱚᱨᱟᱜ ᱫᱟᱭᱟ ᱢᱮᱱᱟᱜᱼᱟ ᱟᱵᱚ ᱵᱟᱧᱪᱟᱣ ᱵᱚᱱ ᱞᱟᱹᱜᱤᱫ ᱫᱚ᱾ ᱟᱵᱚᱣᱟᱜ ᱠᱟᱹᱢᱤ ᱛᱮᱫᱚ ᱟᱵᱚ ᱫᱚ ᱵᱟᱝ, ᱵᱤᱥᱠᱚᱢ ᱩᱱᱤᱭᱟᱜ ᱫᱟᱭᱟ ᱢᱮᱱᱟᱜᱼᱟ ᱟᱵᱚ ᱨᱮ᱾ ᱟᱵᱚ ᱫᱚ ᱵᱟᱛᱟᱣ ᱡᱟᱹᱨᱩᱲ ᱠᱟᱱ ᱛᱟᱵᱚᱱᱟ, ᱠᱟᱹᱢᱤ ᱡᱟᱹᱨᱩᱲ ᱠᱟᱱ ᱛᱟᱵᱚᱱᱟ, ᱢᱮᱱᱠᱷᱟᱱ ᱚᱱᱟ ᱛᱮ ᱟᱵᱚ ᱵᱟᱧᱪᱟᱣ ᱫᱚ ᱵᱟᱝ, ᱵᱤᱥᱠᱚᱢ ᱩᱱᱤᱭᱟᱜ ᱫᱟᱭᱟ ᱟᱵᱚ ᱨᱮ ᱛᱟᱦᱮᱸ ᱠᱟᱱ ᱛᱟᱦᱮᱱᱟ᱾ ᱱᱚᱣᱟ ᱢᱮᱱᱮᱫ ᱠᱟᱱᱟ, ᱡᱮᱞᱮᱠᱟ ᱡᱟᱠᱚᱵ 2 ᱨᱮᱭᱟᱜ 2 ᱠᱷᱚᱱ 23 ᱵᱚᱱ ᱯᱟᱲᱦᱟᱣ ᱞᱮᱠᱷᱟᱡ ᱚᱸᱰᱮ ᱢᱮᱱᱮᱫ ᱠᱟᱱᱟ, ᱟᱵᱚ ᱡᱩᱫᱤ ᱵᱚᱱ ᱵᱤᱥᱣᱟᱹᱥ ᱟᱠᱟᱱ, ᱟᱵᱚ ᱨᱮ ᱚᱱᱟ ᱠᱟᱹᱢᱤ ᱜᱮ ᱵᱟᱹᱱᱩᱜ ᱠᱷᱟᱱ, ᱛᱚᱵᱮ ᱫᱚ ᱚᱱᱟ ᱵᱤᱥᱣᱟᱹᱥ ᱫᱚ ᱪᱤᱠᱟ ᱜᱮᱭᱟ? ᱜᱚᱡ ᱜᱮᱭᱟ᱾ ᱚᱱᱟ ᱫᱚ ᱡᱟᱦᱟᱱ ᱯᱚᱨᱚᱵᱽ ᱫᱚ ᱵᱟᱹᱱᱩᱜ ᱟᱱᱟ᱾ ᱚᱱᱟ ᱤᱭᱟᱹᱛᱮ ᱵᱚᱱ ᱧᱮᱞᱮᱫ ᱠᱟᱱᱟ, ᱟᱵᱨᱟᱦᱟᱢ ᱫᱚ ᱢᱮᱱ ᱦᱚᱪᱚᱭᱮᱫᱟ, ᱩᱱᱤ ᱫᱚ ᱪᱮᱫ ᱦᱩᱠᱩᱢ ᱵᱟᱛᱟᱣ ᱠᱮᱫᱟ ᱟᱨ ᱟᱡ ᱨᱮᱱ ᱥᱟᱫᱷᱮᱨ ᱦᱚᱯᱚᱱ ᱥᱟᱢᱟᱝ ᱞᱟᱹᱜᱤᱫ ᱦᱚᱸ ᱪᱤᱠᱟᱹᱭᱮᱱᱟ? ᱛᱮᱭᱟᱨ ᱛᱟᱦᱮᱸ᱾ ᱚᱱᱠᱟ ᱜᱮ ᱟᱵᱚ ᱛᱮᱦᱮᱧ ᱵᱤᱥᱣᱟᱹᱥ ᱟᱠᱟᱱ ᱠᱷᱟᱡ ᱵᱚᱱ, ᱟᱵᱚ ᱫᱚ ᱪᱤᱠᱟ ᱡᱟᱹᱨᱩᱲ ᱠᱟᱱᱟ? ᱠᱟᱹᱢᱤ ᱛᱮ ᱪᱤᱠᱟᱹᱭ ᱥᱚᱫᱚᱨ ᱡᱟᱹᱨᱩᱲ ᱠᱟᱱ ᱛᱟᱵᱚᱱᱟ᱾ ᱚᱱᱟ ᱵᱚᱱ ᱪᱮᱫ ᱮᱫ ᱠᱟᱱᱟ ᱛᱮᱦᱮᱧ ᱨᱚᱵᱤᱵᱟᱨ ᱨᱮᱭᱟᱜ ᱯᱟᱴ ᱨᱮ᱾ ᱚᱱᱟ ᱤᱭᱟᱹᱛᱮ ᱢᱟᱱᱚᱛᱟᱱ ᱠᱚ, ᱥᱟᱹᱨᱤᱜᱮ ᱛᱮᱦᱮᱧ ᱟᱵᱚ ᱢᱟᱹᱥᱤᱦᱤ ᱦᱩᱭᱟᱛᱮ ᱢᱤᱫ ᱠᱟᱛᱷᱟ ᱟᱵᱚ ᱫᱚ ᱠᱟᱹᱢᱤ ᱛᱮᱵᱚᱱ ᱪᱤᱠᱟᱹᱭ ᱢᱟᱵᱚᱱ ᱥᱚᱫᱚᱨ ᱟᱵᱚᱱ᱾ ᱡᱮᱢᱚᱱ ᱫᱷᱟᱹᱨᱛᱤ ᱨᱮᱱ ᱦᱚᱲ ᱠᱚ ᱵᱟᱲᱟᱭ ᱫᱟᱲᱮᱭᱟᱜ ᱟᱵᱚ ᱫᱚ ᱤᱥᱚᱨ ᱨᱮᱱ ᱦᱚᱯᱚᱱ ᱠᱟᱱᱟ ᱵᱚᱱ ᱥᱮ ᱢᱤᱫᱴᱮᱱ ᱢᱟᱨᱥᱟᱞ ᱠᱟᱱᱟ ᱵᱚᱱ ᱢᱮᱱᱛᱮ᱾ ᱡᱮ ᱟᱵᱨᱟᱦᱟᱢᱟᱜ ᱛᱮᱦᱮᱧ ᱵᱚᱱ ᱯᱟᱲᱦᱟᱣ ᱞᱮᱠᱷᱟᱡ ᱫᱚ ᱩᱱᱤ ᱫᱚ ᱠᱟᱹᱢᱤ ᱠᱮᱫᱟᱭ, ᱚᱠᱟᱭ ᱢᱮᱱ ᱦᱚᱪᱚᱭ ᱤᱥᱚᱨ ᱦᱚᱛᱮᱛᱮ, ᱟᱡ ᱠᱚᱲᱟ ᱤᱫᱤ ᱠᱮᱫᱮᱭᱟ, ᱥᱟᱦᱟᱱ ᱠᱚ, ᱪᱷᱩᱨᱤ ᱠᱚ, ᱥᱟᱱᱟᱢᱮ ᱤᱫᱤ ᱠᱮᱫᱟ᱾ ᱵᱟᱭ ᱠᱩᱞᱤ ᱞᱮᱫᱟ ᱩᱠᱩᱨᱤᱡ ᱵᱷᱮᱰᱟ ᱦᱚᱯᱚᱱ ᱫᱚ, ᱵᱤᱪᱠᱚᱢ ᱚᱠᱟᱭ ᱢᱮᱱ ᱠᱮᱫ ᱚᱱᱟᱭ ᱚᱱᱠᱟ ᱠᱮᱫᱟ, ᱪᱟᱞᱟᱣ ᱞᱟᱦᱟᱭᱮᱱᱟᱭ᱾ ᱚᱱᱠᱟ ᱜᱮ ᱛᱮᱦᱮᱧ ᱟᱵᱚ ᱫᱚ ᱤᱥᱚᱨ ᱵᱚᱱ ᱵᱟᱛᱟᱣᱮᱫ ᱠᱟᱱ ᱠᱷᱟᱱ ᱤᱥᱚᱨᱟᱜ, ᱮᱸᱰᱮᱠᱷᱟᱱ ᱟᱵᱚ ᱞᱮᱠ ᱠᱟᱱᱟ ᱵᱚᱱ ᱠᱟᱹᱢᱤ ᱢᱟ, ᱟᱨ ᱥᱟᱨᱮᱡ ᱫᱚ ᱤᱥᱚᱨᱟᱜ ᱛᱤ ᱨᱮᱜᱮ᱾ ᱟᱵᱚ ᱧᱮᱞᱟ ᱤᱥᱚᱨᱟᱜ ᱫᱟᱭᱟ ᱫᱚ ᱟᱵᱚ ᱨᱮ ᱛᱟᱦᱮᱸ ᱠᱟᱱ ᱛᱟᱦᱮᱱᱟ᱾ ᱢᱟᱱᱚᱛᱟᱱ ᱯᱟᱥᱴᱚᱨ ᱴᱷᱮᱱ ᱠᱷᱚᱱ ᱟᱹᱰᱤ ᱢᱚᱡᱽ ᱵᱚᱱ ᱟᱸᱡᱚᱢ ᱠᱮᱫᱟ, ᱟᱹᱰᱤ ᱢᱚᱡᱽ ᱮ ᱞᱟᱹᱭ ᱯᱩᱥᱴᱟᱹᱣᱟᱫ ᱵᱚᱱᱟ ᱨᱚᱵᱤᱵᱟᱨ ᱦᱤᱞᱳᱜ ᱟᱜ ᱯᱟᱴ ᱨᱮ᱾ ᱟᱫᱚ ᱫᱮᱞᱟ ᱱᱤᱛᱚᱜ ᱥᱚᱢ ᱦᱤᱞᱳᱜ ᱟᱜ ᱯᱟᱴ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱤᱥᱚᱨ ᱜᱮᱭᱮ ᱡᱩᱲᱟᱹᱣᱟ᱾ ᱟᱫᱚ ᱪᱮᱫ ᱞᱮᱠᱟ ᱤᱥᱚᱨ ᱵᱟᱵᱟ ᱫᱚᱭ ᱡᱩᱲᱟᱹᱣᱟ, ᱚᱱᱟ ᱨᱮᱱᱟᱜ ᱵᱤᱥᱚᱭ ᱛᱮᱵᱚᱱ ᱧᱮᱞᱟ᱾ ᱟᱫᱚ ᱱᱚᱣᱟ ᱥᱚᱢᱚᱭ ᱢᱟᱦᱟᱥᱚᱭ ᱥᱚᱧᱡᱤᱵ ᱤᱧ ᱮᱢᱟᱣᱟᱭ ᱠᱟᱱᱟ, ᱩᱱᱤ ᱱᱚᱰᱮᱭ ᱵᱩᱡᱷᱟᱹᱣ ᱵᱚᱱᱟ᱾ ᱟᱹᱰᱤ ᱢᱚᱡᱽ ᱵᱚᱱ ᱪᱮᱫ ᱟᱹᱜᱩᱭ ᱠᱟᱱᱟ᱾ ᱥᱚᱢ ᱦᱤᱞᱳᱜ ᱨᱮᱭᱟᱜ ᱯᱟᱴ ᱵᱚᱱ ᱧᱮᱞ ᱠᱮᱫ ᱨᱮ ᱤᱥᱚᱨ ᱜᱮ ᱡᱩᱲᱟᱹᱣᱟᱭ᱾ ᱡᱮᱢᱚᱱ ᱞᱟᱦᱟ ᱠᱚᱨᱮᱱᱟᱜ ᱯᱟᱴ ᱠᱚᱨᱮ ᱵᱚᱱ ᱧᱮᱞ ᱠᱮᱫᱟ, ᱤᱥᱚᱨ ᱵᱟᱵᱟ ᱜᱮ ᱚᱠᱟ ᱞᱮᱠᱟ ᱟᱵᱨᱟᱦᱟᱢ ᱮ ᱟᱹᱭᱩᱨ ᱠᱮᱫᱮᱭᱟ᱾ ᱟᱨ ᱟᱵᱨᱟᱦᱟᱢ ᱪᱮᱫ ᱞᱮᱠᱟ ᱯᱟᱹᱛᱭᱟᱹᱣ ᱨᱮ ᱛᱟᱦᱮᱸ ᱠᱟᱱᱟ ᱤᱥᱚᱨ ᱵᱟᱵᱟ ᱨᱮ ᱵᱷᱚᱨᱥᱟ ᱠᱟᱛᱮ, ᱚᱱᱠᱟ ᱜᱮ ᱱᱚᱣᱟ ᱦᱚᱸ ᱵᱚᱱ ᱧᱮᱞᱟ᱾ ᱡᱚᱠᱷᱚᱱ 3 ᱫᱤᱱ 3 ᱧᱤᱫᱟᱹ ᱩᱱᱠᱤᱱ ᱠᱤᱱ ᱛᱟᱲᱟᱢ ᱪᱟᱞᱟᱣ ᱮᱱᱟ ᱢᱚᱨᱤᱭᱟ ᱵᱩᱨᱩ ᱥᱮᱫ, ᱟᱨ ᱪᱟᱞᱟᱣ ᱠᱟᱛᱮ ᱡᱚᱠᱷᱚᱱ ᱰᱟᱦᱟᱨ ᱨᱮ ᱞᱟᱦᱟ ᱛᱮᱱᱟᱜ ᱯᱟᱴ ᱠᱚᱨᱮ ᱵᱚᱱ ᱟᱸᱡᱚᱢ ᱠᱮᱫ ᱜᱮᱭᱟ, ᱟᱯᱟᱛᱮᱭᱟᱜ ᱚᱠᱟᱴᱟᱜ ᱫᱩᱠ ᱫᱚ ᱛᱟᱦᱮᱸ ᱞᱮᱱ, ᱚᱱᱟ ᱵᱟᱭ ᱥᱚᱫᱚᱨ ᱦᱚᱪᱚᱣᱟᱜ ᱠᱟᱱᱟᱭ᱾ ᱟᱨ ᱧᱮᱞᱟᱵᱚᱱ ᱟᱡ ᱵᱟᱵᱟ ᱛᱤᱱᱟᱹᱜ ᱵᱚᱭᱚᱥ ᱟᱨ ᱩᱱᱤ ᱡᱟᱣᱟᱱ ᱠᱚᱲᱟ ᱛᱟᱦᱮᱸ ᱠᱟᱱᱟᱭ᱾ ᱟᱨ ᱵᱚᱱ ᱧᱮᱞᱟ ᱚᱱᱟ ᱵᱩᱨᱩ ᱥᱮᱫ ᱡᱚᱠᱷᱚᱱ ᱪᱟᱞᱟᱜ ᱠᱟᱱᱟ ᱠᱤᱱ ᱟᱨ ᱜᱟᱯᱟᱞᱢᱟᱨᱟᱣ, ᱮᱱᱦᱚᱸ ᱛᱮ ᱟᱡ ᱵᱟᱵᱟ ᱚᱠᱟᱴᱟᱜ ᱫᱩᱠ ᱛᱟᱦᱮᱱ ᱛᱟᱭᱟ, ᱚᱠᱟᱴᱟᱜ, ᱚᱱᱟ ᱫᱚ ᱵᱟᱭ ᱥᱚᱫᱚᱨ ᱦᱚᱪᱚᱣᱟᱜ ᱠᱟᱱᱟᱭ ᱦᱚᱯᱚᱱ ᱴᱷᱮᱱ᱾ ᱢᱮᱱᱫᱚ ᱧᱮᱞᱟᱵᱚᱱ ᱱᱚᱰᱮ ᱤᱥᱚᱨ ᱵᱟᱵᱟ ᱴᱷᱮᱱ ᱚᱠᱟᱴᱟᱜ ᱵᱷᱚᱨᱥᱟ ᱛᱟᱦᱮᱸ ᱞᱮᱱ ᱛᱟᱭᱟ, ᱚᱱᱟ ᱵᱷᱚᱨᱥᱟ ᱵᱟᱭ ᱵᱟᱹᱜᱤ ᱞᱮᱫ᱾ ᱟᱨ ᱤᱥᱚᱨ ᱵᱟᱵᱟ ᱜᱮ ᱡᱩᱲᱟᱣᱟᱭ ᱢᱮᱱᱛᱮ ᱩᱱᱤᱭᱟᱜ ᱵᱷᱚᱨᱥᱟ ᱛᱟᱦᱮᱸ ᱞᱮᱱ ᱛᱟᱭᱟ᱾ ᱚᱱᱟ ᱵᱤᱥᱣᱟᱥ ᱛᱮ ᱩᱱᱤ ᱡᱚᱠᱷᱚᱱ ᱧᱮᱞᱟᱵᱚᱱ ᱱᱚᱣᱟ ᱯᱟᱴ ᱡᱮᱱᱮᱥᱤᱥ ᱨᱮᱱᱟᱜ 22 ᱨᱮᱱᱟᱜ 8 ᱠᱚᱨᱮ ᱦᱚᱸ ᱢᱮᱱᱮᱫ ᱠᱟᱱ ᱜᱮᱭᱟ ᱡᱮ ᱡᱚᱠᱷᱚᱱᱮ ᱠᱩᱞᱤ ᱠᱮᱫᱮᱭᱟ ᱦᱚᱯᱚᱱ ᱡᱮ, "ᱵᱟᱵᱟ, ᱡᱮᱨᱮᱫᱚᱜ ᱞᱟᱹᱜᱤᱫ ᱚᱱᱟ ᱥᱟᱢᱟᱱ ᱚᱠᱟᱨᱮ ᱢᱮᱱᱟᱜᱼᱟ?" ᱵᱟᱝ, ᱩᱱᱤ ᱵᱷᱤᱰᱤ ᱫᱚ ᱚᱠᱟᱭᱮᱱᱟᱭ, ᱵᱟᱹᱱᱩᱭᱟᱭ, ᱚᱱᱠᱟ ᱢᱮᱱᱮᱫ ᱛᱟᱦᱮᱱᱟ᱾ ᱩᱱ ᱡᱚᱠᱷᱚᱱ ᱩᱱᱤ ᱢᱮᱱᱫᱟᱭ, "ᱚᱱᱟ ᱫᱚ ᱤᱥᱚᱨ ᱵᱟᱵᱟ ᱜᱮ ᱱᱟᱦᱟᱜ ᱡᱩᱲᱟᱣᱟᱭ" ᱢᱮᱱᱛᱮ ᱢᱮᱛᱟᱫᱮ ᱛᱟᱦᱮᱱᱟᱭ᱾ ᱟᱨ ᱥᱟᱹᱨᱤᱜᱮ ᱤᱥᱚᱨ ᱵᱟᱵᱟ ᱚᱱᱟ ᱩᱱᱤ ᱚᱠᱟᱴᱟᱜ ᱠᱟᱛᱷᱟ ᱮᱢᱟᱫᱮ ᱛᱟᱦᱮᱱᱟᱭ, ᱚᱱᱟᱜᱮ ᱯᱩᱨᱟᱹᱣ ᱠᱮᱫᱟᱭ᱾ ᱚᱱᱠᱟ ᱜᱮ ᱦᱩᱭᱱᱟ, ᱟᱵᱨᱟᱦᱟᱢ ᱚᱱᱟ ᱯᱟᱹᱛᱭᱟᱹᱣ ᱨᱮᱜᱮ ᱛᱟᱦᱮᱸ ᱞᱮᱱᱟᱭ᱾ ᱟᱨ ᱡᱩᱫᱤ ᱦᱚᱸ ᱩᱱᱤᱭᱟᱜ ᱯᱟᱹᱛᱭᱟᱹᱣ ᱛᱟᱦᱮᱸ ᱞᱮᱱ ᱜᱮᱭᱟ, ᱱᱩᱭ ᱜᱤᱫᱽᱨᱟᱹ ᱡᱩᱫᱤ ᱫᱟᱲᱮᱭᱟᱭ ᱠᱟᱱ ᱠᱷᱟᱡ, ᱟᱨ ᱤᱥᱚᱨ ᱵᱟᱵᱟ ᱜᱮ ᱱᱟᱦᱟᱜ ᱵᱮᱨᱮᱫ ᱨᱟᱠᱟᱵᱮᱭᱟᱭ ᱢᱮᱱᱛᱮ ᱩᱱᱤᱭᱟᱜ ᱯᱟᱹᱛᱭᱟᱹᱣ ᱛᱟᱦᱮᱸ ᱞᱮᱱ ᱛᱟᱭᱟ᱾ ᱚᱱᱟ ᱯᱟᱹᱛᱭᱟᱹᱣ ᱛᱮᱜᱮ ᱟᱵᱨᱟᱦᱟᱢ ᱫᱚ ᱩᱱᱤ ᱜᱤᱫᱽᱨᱟᱹ ᱫᱟᱲᱮ ᱤᱫᱤ ᱞᱟᱹᱜᱤᱫ ᱚᱱᱟ ᱡᱟᱭᱜᱟ ᱛᱮ ᱤᱫᱤ ᱞᱮᱫᱮᱭᱟ, ᱚᱱᱟ ᱢᱚᱨᱤᱭᱟ ᱵᱩᱨᱩ ᱨᱮ᱾ ᱟᱨ ᱡᱚᱠᱷᱚᱱ ᱫᱟᱲᱮ ᱞᱟᱹᱜᱤᱫ ᱥᱟᱢᱟᱝ ᱮ ᱠᱟᱱ ᱛᱟᱦᱮᱱᱟ, ᱩᱱ ᱡᱚᱠᱷᱚᱱ ᱜᱮ ᱥᱮᱨᱢᱟ ᱜᱚᱰᱮᱛ ᱵᱟᱨᱚᱱ ᱠᱮᱫᱮᱭᱟ ᱟᱨ ᱚᱱᱠᱟᱛᱮ ᱵᱟᱧᱪᱟᱣ ᱦᱩᱭᱮᱱ ᱛᱟᱭᱟ᱾ ᱟᱨ ᱚᱠᱟᱴᱟᱜ ᱵᱚᱱᱫᱳᱵᱚᱥ, ᱚᱠᱟᱴᱟᱜ ᱡᱚᱲᱟᱣ ᱠᱟᱫᱮ ᱛᱟᱦᱮᱱᱟ ᱩᱱᱤ ᱢᱤᱰᱤ, ᱩᱱᱤ ᱚᱸᱰᱮ ᱟᱹᱜᱩ ᱠᱮᱫᱮᱭᱟ ᱟᱨᱚ ᱚᱱᱟ ᱡᱟᱭᱜᱟ ᱨᱮ ᱩᱱᱤ ᱫᱚ ᱫᱟᱲᱮ ᱠᱮᱫᱮᱭᱟ, ᱩᱱᱤ ᱥᱟᱢᱟᱝ ᱠᱮᱫᱮᱭᱟ᱾ ᱢᱮᱱᱫᱚ ᱱᱚᱣᱟ ᱯᱟᱴ ᱨᱮ ᱱᱚᱣᱟ ᱜᱮᱵᱚᱱ ᱪᱮᱫ ᱧᱟᱢᱮᱫ ᱜᱮᱭᱟ ᱱᱚᱰᱮ ᱵᱚᱞᱮ, ᱫᱟᱨᱟᱭ ᱠᱟᱱ ᱥᱚᱢᱚᱭ ᱨᱮ ᱚᱱᱠᱟᱜᱮ ᱟᱵᱚ ᱠᱚ ᱞᱟᱹᱜᱤᱫ ᱚᱠᱚᱭᱴᱟᱜ ᱜᱩᱡᱩᱜ ᱦᱩᱭᱩᱜ ᱛᱟᱭᱟ ᱢᱮᱱᱛᱮ ᱡᱤᱥᱩ ᱢᱟᱹᱥᱤ ᱜᱮ ᱩᱫᱩᱜ ᱠᱟᱱ ᱛᱟᱦᱮᱱᱟ ᱱᱚᱣᱟ ᱤᱥᱟᱠ ᱦᱚᱛᱮ ᱛᱮ᱾ ᱟᱨ ᱩᱱᱤ ᱵᱚᱱ ᱧᱮᱞ ᱧᱟᱢᱮᱭᱟ ᱱᱚᱰᱮ, ᱩᱱᱤ ᱫᱟᱲᱮ ᱛᱮᱜᱮ ᱚᱱᱟ ᱟᱵᱚ ᱡᱚᱛᱚ ᱠᱚ ᱛᱤᱱᱟᱹᱜ ᱢᱟᱱᱣᱟ ᱠᱚᱣᱟᱜ ᱚᱠᱟᱴᱟᱜ ᱠᱟᱹᱭ ᱛᱟᱦᱮᱱᱟ, ᱚᱱᱟ ᱠᱟᱹᱭ ᱡᱚᱛᱚᱭ ᱢᱮᱴᱟᱣᱟ ᱢᱮᱱᱛᱮ ᱚᱱᱟ ᱧᱮᱞᱚᱜ ᱠᱟᱱᱟ᱾ ᱟᱨ ᱚᱱᱟ ᱫᱟᱲᱮ ᱛᱮ ᱫᱟᱨᱟᱭ ᱠᱟᱱᱟ ᱚᱠᱟᱴᱟᱜ ᱦᱤᱡᱩᱜ ᱡᱤᱥᱩᱣᱟᱜ ᱵᱟᱵᱚᱛ ᱨᱮᱜᱮ ᱵᱚᱱ ᱧᱮᱞ ᱧᱟᱢ ᱮᱫᱟ᱾ ᱟᱨ ᱱᱚᱣᱟ ᱯᱟᱴ ᱨᱮ ᱱᱚᱣᱟ ᱜᱮ ᱢᱮᱛᱟ ᱵᱚᱱ ᱠᱟᱱᱟᱭ, ᱡᱮᱢᱚᱱ ᱥᱚᱢᱚᱭ ᱨᱮ ᱤᱥᱚᱨ ᱵᱟᱵᱟᱭ ᱡᱚᱲᱟᱣᱟᱭ᱾ ᱟᱵᱚᱣᱟᱜ ᱚᱵᱚᱥᱛᱟ ᱟᱹᱰᱤ ᱵᱟᱹᱲᱤᱡ ᱛᱟᱦᱮᱱᱟ, ᱡᱮᱢᱚᱱ ᱯᱟᱯ ᱛᱮ ᱡᱮᱢᱚᱱ ᱦᱚᱲ ᱠᱚ ᱵᱟᱧᱪᱟᱣ ᱞᱟᱹᱜᱤᱫ, ᱟᱨ ᱤᱥᱚᱨ ᱵᱟᱵᱟ ᱜᱮ ᱩᱱᱤ ᱥᱚᱢᱚᱭ ᱨᱮ ᱮᱢᱚᱜᱼᱟᱭ ᱢᱮᱱᱛᱮ ᱚᱱᱟ ᱠᱚ ᱠᱟᱛᱷᱟ ᱠᱚ ᱛᱟᱦᱮᱱᱟ, ᱚᱱᱟᱜᱮ ᱯᱩᱨᱟᱹᱜ ᱠᱟᱱᱟ ᱵᱚᱱ ᱧᱮᱞᱟ ᱱᱚᱰᱮ ᱤᱥᱟᱠᱟᱜ ᱡᱤᱵᱚᱱ ᱨᱮ᱾ ᱟᱹᱠᱤᱱ ᱡᱟᱦᱟᱸ ᱛᱤᱱᱟᱹᱜ ᱜᱮ ᱫᱩᱯᱞᱟᱹᱲ ᱛᱟᱦᱮᱱᱟ ᱩᱱᱠᱩᱣᱟᱜ ᱚᱲᱟᱜ ᱨᱮ, ᱩᱱᱠᱩ ᱟᱭᱡᱟᱠ, ᱤᱥᱟᱠ ᱨᱮᱱ ᱟᱡ ᱵᱟᱵᱟ ᱜᱚ ᱥᱟᱶᱛᱮ, ᱮᱱᱨᱮᱦᱚᱸ ᱛᱮ ᱟᱭᱢᱟ ᱫᱩᱞᱟᱹᱲ ᱛᱟᱦᱮᱸ ᱨᱮᱦᱚᱸ ᱩᱱᱤ ᱟᱵᱨᱟᱦᱟᱢ ᱫᱚ ᱛᱤᱥ ᱨᱮᱦᱚᱸ ᱵᱟᱭ ᱛᱟᱭᱱᱚᱢ ᱞᱮᱱᱟᱭ ᱟᱨ ᱤᱥᱚᱨ ᱵᱟᱵᱟᱣᱟᱜ ᱦᱩᱠᱩᱢᱮ ᱵᱟᱛᱟᱣ ᱠᱮᱫᱟ᱾ ᱟᱨ ᱚᱱᱠᱟ ᱛᱮᱜᱮ ᱩᱱᱤ ᱡᱚᱠᱷᱚᱱ ᱤᱫᱤᱭᱮ ᱠᱟᱱᱟᱭ, ᱚᱸᱰᱮ ᱵᱚᱱ ᱧᱮᱞ ᱧᱟᱢᱮᱫ ᱠᱟᱱᱟ, ᱞᱟᱦᱟ ᱛᱮᱱᱟᱜ ᱯᱟᱴ ᱠᱚᱨᱮ ᱦᱚᱸ ᱟᱸᱡᱚᱢ ᱵᱟᱲᱟ ᱠᱮᱫ ᱜᱮᱭᱟ ᱵᱚᱱ, ᱯᱟᱹᱛᱭᱟᱹᱣ ᱫᱚ ᱚᱱᱟ ᱜᱮ ᱠᱟᱱᱟ ᱵᱚᱞᱮ ᱚᱠᱟᱴᱟᱜ ᱠᱟᱹᱢᱤ ᱦᱚᱛᱮ ᱛᱮ ᱥᱚᱫᱚᱨ᱾ ᱟᱨ ᱱᱚᱣᱟ ᱵᱚᱱ ᱧᱮᱞ ᱧᱟᱢᱟ ᱱᱚᱣᱟ ᱢᱚᱨᱤᱭᱟ ᱵᱩᱨᱩ ᱨᱮ ᱟᱵᱨᱟᱦᱟᱢᱟᱜ ᱚᱠᱟᱴᱟᱜ ᱵᱤᱰᱟᱹᱣ, ᱚᱱᱟᱨᱮ ᱩᱱᱤ ᱪᱮᱫ ᱞᱮᱠᱟᱭ ᱤᱥᱚᱨ ᱵᱟᱵᱟᱭ ᱜᱚᱲᱚ ᱟᱫᱮᱭᱟ ᱟᱨ ᱚᱱᱠᱟᱛᱮ ᱩᱱᱤ ᱧᱮᱞᱟᱵᱚᱱ ᱚᱱᱟ ᱵᱤᱰᱟᱹᱣ ᱨᱮᱦᱚᱸ ᱩᱱᱤ ᱯᱟᱨᱚᱢ ᱪᱟᱞᱟᱣ ᱮᱱᱟ᱾ ᱟᱨ ᱛᱮᱦᱮᱧ ᱟᱵᱚᱨᱮᱱ ᱵᱤᱥᱣᱟᱥ ᱨᱮᱱ ᱵᱟᱵᱟ ᱢᱮᱱᱛᱮ ᱩᱨᱩᱢᱚᱜ ᱠᱟᱱᱟ ᱢᱮᱱᱛᱮ ᱵᱚᱱ ᱵᱟᱲᱟᱭ ᱫᱟᱲᱮᱭᱟᱜ ᱠᱟᱱᱟ᱾ ᱛᱚ ᱚᱱᱟᱛᱮ ᱯᱟᱹᱛᱭᱟᱹᱣ ᱛᱟᱦᱮᱸ ᱞᱮᱱ ᱠᱷᱟᱡ ᱜᱮ ᱵᱟᱝ, ᱢᱮᱱᱠᱷᱟᱱ ᱫᱚ ᱟᱵᱚᱣᱟᱜ ᱠᱟᱹᱢᱤ ᱦᱚᱛᱮᱛᱮ ᱥᱚᱫᱚᱨ ᱡᱟᱹᱨᱩᱲ ᱠᱟᱱᱟ᱾ ᱟᱨ ᱚᱱᱠᱟᱛᱮ ᱟᱵᱨᱟᱦᱟᱢ ᱵᱚᱱ ᱧᱮᱞᱮᱭᱟ, ᱟᱵᱨᱟᱦᱟᱢ ᱚᱱᱠᱟᱛᱮ ᱯᱟᱹᱛᱭᱟᱹᱣ ᱨᱮᱱ ᱵᱟᱵᱟ ᱛᱮᱦᱮᱧ ᱧᱩᱢᱚᱜᱚᱜ ᱠᱟᱱᱟᱭ᱾ ᱟᱨ ᱛᱮᱦᱮᱧ ᱟᱵᱚ ᱠᱚᱨᱮᱱ ᱞᱟᱹᱴᱩ ᱩᱫᱟᱦᱚᱨᱚᱱ ᱵᱚᱱ ᱧᱮᱞ ᱧᱟᱢ ᱮᱫᱟ᱾ ᱟᱨ ᱟᱵᱨᱟᱦᱟᱢ ᱜᱮ ᱛᱮᱦᱮᱧ ᱢᱮᱱᱚᱜᱚᱜ ᱠᱟᱱᱟᱭ ᱟᱵᱚᱨᱮᱱ ᱯᱟᱹᱛᱭᱟᱹᱣ ᱨᱮᱱ ᱵᱟᱵᱟ ᱢᱮᱱᱛᱮ᱾ ᱢᱮᱱᱫᱚ ᱱᱚᱣᱟ ᱯᱟᱴ ᱨᱮ ᱟᱨᱚ ᱵᱚᱱ ᱧᱮᱞ ᱧᱟᱢ ᱮᱫᱟ, ᱚᱠᱟᱴᱟᱜ ᱵᱚᱞᱤ ᱵᱤᱫᱷᱟᱱ ᱚᱠᱟᱴᱟᱜ ᱞᱟᱦᱟ ᱠᱷᱚᱡ ᱛᱟᱦᱮᱸ ᱞᱮᱱᱟ, ᱚᱱᱟ ᱠᱚᱫᱚ ᱡᱤᱥᱩ ᱢᱟᱹᱥᱤ ᱨᱮᱜᱮ ᱪᱟᱵᱟᱜ ᱠᱟᱱᱟ ᱢᱮᱱᱛᱮ ᱱᱚᱣᱟ ᱯᱟᱴ ᱨᱮᱵᱚᱱ ᱧᱮᱞ ᱧᱟᱢᱟ᱾ ᱟᱨ ᱤᱥᱟᱠ ᱚᱠᱚᱭᱴᱟᱜ ᱟᱹᱰᱤ ᱫᱩᱞᱟᱹᱲᱟᱱ ᱛᱟᱦᱮᱱᱟᱭ ᱟᱡ ᱵᱟᱵᱟ ᱨᱮᱱ ᱢᱤᱫᱴᱟᱝ ᱜᱮ ᱦᱚᱯᱚᱱ, ᱚᱱᱠᱟᱜᱮ ᱤᱥᱚᱨ ᱵᱟᱵᱟ ᱨᱮᱱ ᱦᱚᱸ ᱢᱤᱫᱴᱟᱝ ᱜᱮ ᱦᱚᱯᱚᱱ ᱚᱠᱚᱭᱴᱟᱜ ᱡᱤᱥᱩ ᱢᱟᱹᱥᱤ ᱟᱵᱚ ᱞᱟᱹᱜᱤᱫ ᱫᱟᱲᱮ ᱪᱟᱞᱟᱣ ᱮᱱᱟᱭ᱾ ᱟᱨ ᱚᱱᱠᱟᱛᱮ ᱟᱵᱚᱣᱟᱜ ᱡᱚᱛᱚᱣᱟᱜ ᱥᱟᱱᱟᱢ ᱯᱟᱯ ᱠᱚᱭ ᱠᱚᱭ ᱤᱫᱤ ᱠᱮᱫᱼᱟ᱾ ᱟᱫᱚ ᱚᱱᱟ ᱥᱚᱢ ᱦᱤᱞᱳᱜ ᱨᱮ ᱯᱟᱴ ᱨᱮ ᱱᱚᱣᱟ ᱜᱮ ᱢᱮᱱᱚᱜ ᱠᱟᱱᱟ᱾ ᱟᱨ ᱱᱚᱣᱟ ᱪᱮᱪᱮᱫ ᱫᱚ ᱱᱚᱣᱟ ᱜᱮ ᱠᱟᱱᱟ ᱵᱚᱞᱮ, ᱚᱠᱟᱴᱟᱜ ᱛᱮᱭᱟᱜ, ᱚᱠᱟᱴᱟᱜ ᱵᱚᱞᱤᱫᱟᱱ ᱵᱚᱱ ᱢᱮᱛᱟᱜᱼᱟ, ᱚᱠᱟ ᱫᱟᱲᱮ ᱥᱚᱢᱟᱱ ᱫᱚ ᱚᱱᱟ ᱟᱵᱚᱣᱟᱜ ᱟᱭᱢᱟ ᱫᱟᱱ ᱫᱟᱲᱮ ᱠᱷᱚᱡ ᱦᱚᱸ ᱚᱠᱟᱴᱟᱜ ᱵᱚᱞᱮ ᱵᱟᱛᱟᱣ ᱟᱱᱟᱜ ᱜᱮ ᱡᱚᱛᱚ ᱠᱷᱚᱡ ᱞᱟᱹᱴᱩ ᱢᱮᱱᱛᱮ ᱵᱚᱱ ᱧᱮᱞ ᱧᱟᱢ ᱮᱫᱟ ᱱᱚᱰᱮ᱾ ᱛᱚ ᱱᱚᱣᱟ ᱯᱟᱴ ᱨᱮ ᱤᱱᱟᱹᱜ ᱜᱮ ᱢᱮᱱᱫᱟ᱾ ᱟᱹᱰᱤ ᱢᱚᱡᱽ ᱵᱚᱱ ᱟᱸᱡᱚᱢ ᱠᱮᱫᱟ ᱥᱚᱢ ᱦᱤᱞᱳᱜ ᱟᱜ ᱯᱟᱴ ᱨᱮ᱾ ᱟᱫᱚ ᱱᱤᱛᱚᱜ ᱢᱚᱝᱜᱚᱞ ᱦᱤᱞᱳᱜ ᱟᱜ ᱯᱟᱴ ᱵᱚᱱ ᱧᱮᱞᱟ᱾ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱥᱟᱨᱟᱣᱟᱜ ᱜᱩᱡᱩᱜ᱾ ᱟᱫᱚ ᱱᱚᱰᱮ ᱞᱟᱹᱭ ᱵᱩᱡᱷᱟᱹᱣ ᱵᱚᱱᱟ ᱢᱟᱦᱟᱥᱚᱭ ᱵᱤᱡᱩ᱾ ᱟᱹᱰᱤ ᱢᱚᱡᱽ ᱜᱮᱵᱚᱱ ᱪᱮᱫ ᱟᱹᱜᱩᱭᱮᱫᱟ ᱱᱤᱭᱟᱹ ᱥᱚᱯᱛᱟ ᱨᱮᱭᱟᱜ ᱥᱟᱵᱟᱫ ᱯᱟᱴ᱾ ᱱᱤᱭᱟᱹ ᱢᱚᱝᱜᱚᱞ ᱦᱤᱞᱳᱜ ᱨᱮᱭᱟᱜ ᱯᱟᱴ ᱨᱮ ᱢᱮᱱᱫᱟᱭ ᱥᱟᱨᱟᱣᱟᱜ ᱜᱩᱡᱩᱜ᱾ ᱡᱮᱱᱮᱥᱤᱥ 12 ᱚᱫᱷᱭᱟᱭ ᱨᱮ ᱟᱵᱚ ᱵᱚᱱ ᱧᱟᱢ ᱮᱫᱟ, ᱟᱵᱨᱟᱦᱟᱢᱮ ᱦᱚᱦᱚ ᱦᱚᱪᱚᱜ ᱠᱟᱱᱟᱭ ᱩᱨ ᱫᱤᱥᱚᱢ ᱠᱷᱚᱱ, ᱟᱨ ᱟᱵᱨᱟᱦᱟᱢ ᱥᱟᱶᱛᱮ ᱟᱵᱚ ᱵᱚᱱ ᱧᱮᱞᱮ ᱠᱟᱱᱟ ᱥᱟᱨᱟ, ᱩᱱᱤ ᱫᱚᱭ ᱩᱰᱩᱝ ᱦᱤᱡᱩᱜ ᱠᱟᱱᱟᱭ᱾ ᱟᱨ ᱩᱱᱠᱤᱱᱟᱜ ᱚᱠᱟᱴᱟᱜ ᱥᱟᱵ ᱫᱟᱵ ᱠᱟᱹᱢᱤ ᱞᱟᱹᱜᱤᱫ ᱦᱚᱦᱚ ᱦᱚᱪᱚ ᱞᱮᱱᱟ ᱠᱤᱱ, ᱚᱱᱟᱨᱮ ᱩᱱᱠᱤᱱᱟᱜ ᱞᱟᱦᱟ ᱤᱫᱤ ᱟᱵᱚ ᱵᱚᱱ ᱧᱮᱞ ᱧᱟᱢ ᱮᱫᱟ᱾ ᱟᱨ ᱚᱱᱟ ᱛᱟᱭᱚᱢ ᱟᱵᱚ ᱵᱚᱱ ᱧᱮᱞ ᱮᱫᱟ ᱡᱮ ᱩᱱᱠᱤᱱ ᱟᱹᱰᱤ ᱩᱢᱮᱨ ᱨᱮᱦᱚᱸ ᱤᱥᱚᱨ ᱵᱟ ᱩᱱᱠᱤᱱ ᱫᱚᱭ ᱜᱚᱜ ᱟᱜ ᱠᱟᱛᱷᱟ ᱮᱢ ᱞᱮᱫ ᱠᱤᱱᱟᱭ ᱡᱮ ᱟᱵᱮᱱ ᱨᱮᱱ ᱵᱚᱝᱥᱚ ᱠᱚ ᱵᱟᱹᱲᱛᱤᱜᱼᱟ ᱟᱵᱮᱱ ᱦᱚᱛᱮ ᱛᱮᱜᱮ᱾ ᱟᱨ ᱟᱹᱰᱤ ᱵᱚᱭᱚᱥ ᱨᱮ ᱥᱟᱨᱟ ᱫᱚ ᱢᱤᱫᱴᱮᱱ ᱜᱤᱫᱽᱨᱟᱹᱭ ᱧᱟᱢᱮ ᱠᱟᱱᱟ, ᱚᱠᱚᱭᱟᱜ ᱫᱚ ᱤᱥᱟᱦᱟᱠ ᱧᱩᱛᱩᱢ ᱠᱟᱱᱟ᱾ ᱟᱨ ᱚᱱᱟ ᱛᱟᱭᱚᱢ ᱦᱚᱸᱵᱚᱱ ᱧᱮᱞ ᱮᱫᱟ ᱡᱮ ᱩᱱᱠᱩᱣᱟᱜ ᱜᱷᱟᱨᱚᱸᱡᱽ ᱨᱮ, ᱟᱵᱨᱟᱦᱟᱢᱟᱜ ᱜᱷᱟᱨᱚᱸᱡᱽ ᱨᱮᱜᱮ ᱨᱮᱵᱮᱠᱟᱭ ᱡᱟᱱᱟᱢᱚᱜ ᱠᱟᱱᱟᱭ᱾ ᱟᱨ ᱤᱥᱟᱦᱟᱠᱟᱜ ᱵᱟᱯᱞᱟ ᱨᱮᱵᱮᱠᱟ ᱥᱟᱶᱛᱮ ᱦᱩᱭᱩᱜᱼᱟ ᱢᱮᱱᱛᱮ ᱵᱟᱰᱟᱭᱚᱜ ᱠᱟᱱᱟ᱾ ᱟᱨ ᱥᱟᱨᱟ ᱫᱚ ᱚᱱᱟ ᱟᱥ ᱵᱷᱚᱨᱥᱟ ᱨᱮᱜᱮ ᱛᱟᱦᱮᱸ ᱠᱟᱱᱟᱭ ᱡᱮ ᱢᱤᱫ ᱫᱤᱱ ᱦᱤᱞᱳᱜ ᱤᱧᱨᱮᱱ ᱠᱚᱲᱟᱣᱟᱜ ᱵᱟᱯᱞᱟ ᱫᱚᱧ ᱧᱮᱞᱟ ᱢᱮᱱᱛᱮ᱾ ᱢᱮᱱᱠᱷᱟᱱ ᱡᱮᱱᱮᱥᱤᱥ 23 ᱚᱫᱷᱭᱟᱭ ᱨᱮ ᱟᱵᱚ ᱵᱚᱱ ᱯᱟᱲᱦᱟᱣ ᱧᱟᱢ ᱮᱫᱟ ᱡᱮ ᱥᱟᱨᱟ ᱫᱚᱭ ᱜᱚᱡᱚᱜ ᱠᱟᱱᱟᱭ, ᱪᱮᱫᱟᱜ ᱡᱮ ᱩᱱᱤ ᱫᱚ ᱵᱚᱭᱚᱥ ᱨᱮ ᱵᱟᱹᱲᱛᱤ ᱠᱟᱱ ᱛᱟᱦᱮᱸᱱᱟᱭ᱾ ᱟᱨ ᱵᱤᱥᱮᱥ ᱫᱚ ᱱᱚᱰᱮ ᱱᱤᱭᱟᱹ ᱥᱟᱵᱟᱫ ᱯᱟᱴ ᱨᱮ ᱢᱮᱱ ᱦᱚᱪᱚᱜ ᱠᱟᱱᱟ ᱡᱮ ᱚᱠᱚᱭᱴᱟᱜ ᱫᱚ ᱥᱟᱨᱟ, ᱩᱱᱤ ᱫᱚ ᱤᱥᱚᱨ ᱵᱟᱵᱟ ᱚᱠᱟᱴᱟᱜ ᱟᱵᱨᱟᱦᱟᱢᱮ ᱢᱮᱛᱟᱫ ᱫᱮ ᱛᱟᱦᱮᱸᱫ, ᱟᱢᱨᱮᱱ ᱠᱚᱲᱟ ᱥᱩᱯᱨᱩᱛᱮᱢ ᱥᱮ ᱫᱟᱲᱮ ᱥᱟᱢᱟᱝᱮᱢ, ᱚᱱᱟ ᱠᱚ ᱠᱟᱹᱦᱱᱤ ᱟᱹᱰᱤ ᱠᱟᱡᱟᱠ ᱮ ᱥᱟᱨᱟ ᱫᱚᱭ ᱫᱤᱥᱟᱹᱭᱮᱫ ᱠᱟᱱ ᱛᱟᱦᱮᱱᱟᱭ ᱡᱮ ᱤᱥᱚᱨ ᱵᱟᱵᱟ ᱫᱚ ᱪᱮᱫ ᱞᱮᱠᱟᱱ ᱟᱹᱞᱤᱧ ᱢᱤᱫᱴᱮᱱ ᱠᱚᱲᱟᱭ ᱮᱢ ᱠᱟᱜ ᱞᱤᱧᱟᱭ, ᱟᱨ ᱢᱤᱫᱴᱮᱱ ᱠᱚᱲᱟ ᱜᱮ ᱟᱹᱞᱤᱧ ᱠᱚᱫᱚ ᱤᱥᱚᱨ ᱵᱟᱵᱟ ᱫᱟᱲᱮ ᱥᱟᱢᱟᱝ ᱮ ᱢᱮᱛᱟᱞᱤᱧ ᱠᱟᱱᱟᱭ ᱢᱮᱱᱛᱮ ᱱᱤᱭᱟᱹ ᱠᱚ ᱥᱟᱨᱟ ᱫᱚᱭ ᱵᱟᱰᱟᱭ ᱠᱟᱱ ᱛᱟᱦᱮᱱᱟᱭ᱾ ᱡᱩᱫᱤ ᱩᱱᱤ ᱵᱟᱭ ᱥᱚᱫᱚᱨ ᱠᱟᱱ ᱛᱟᱦᱮᱱᱟᱭ ᱚᱱᱟ ᱜᱷᱚᱴᱱᱟ ᱨᱮ, ᱢᱮᱱᱠᱷᱟᱱ ᱥᱟᱨᱟ ᱫᱚ ᱡᱚᱛᱚᱣᱟᱜ ᱠᱟᱹᱦᱱᱤ ᱱᱤᱭᱟᱹ ᱫᱚᱭ ᱵᱟᱰᱟᱭ ᱠᱟᱱ ᱛᱟᱦᱮᱱᱟᱭ᱾ ᱪᱮᱫ ᱞᱮᱠᱟ ᱟᱵᱨᱟᱦᱟᱢ ᱫᱚ ᱥᱮᱛᱟᱜ ᱨᱮᱜᱮ ᱵᱮᱨᱮᱫ ᱠᱟᱛᱮ ᱟᱡᱨᱮᱱ ᱠᱚᱲᱟᱭ ᱤᱫᱤ ᱠᱮᱫᱮᱭᱟᱭ, ᱚᱠᱟᱨᱮ ᱫᱟᱲᱮ ᱥᱟᱢᱟᱝ ᱮ ᱢᱮᱱᱛᱮ, ᱱᱤᱭᱟᱹ ᱠᱚ ᱥᱟᱱᱟᱢᱟᱜ ᱮ ᱩᱱᱤ ᱫᱚᱭ ᱧᱮᱞ ᱟᱠᱟᱫ ᱠᱟᱱ ᱛᱟᱦᱮᱱᱟᱭ᱾ ᱢᱮᱱᱠᱷᱟᱱ ᱱᱤᱭᱟᱹ ᱠᱚ ᱡᱚᱛᱚ ᱜᱷᱚᱴᱱᱟ ᱯᱟᱨᱚᱢ ᱛᱟᱭᱚᱢ ᱟᱵᱚ ᱵᱚᱱ ᱧᱮᱞ ᱧᱟᱢ ᱮᱫᱟ ᱡᱮ ᱥᱟᱨᱟᱣᱟᱜ ᱜᱚᱡᱚᱜ ᱫᱚ ᱦᱩᱭᱩᱜ ᱠᱟᱱ ᱛᱟᱭᱟ᱾ ᱩᱱᱤ ᱫᱚ ᱚᱱᱟ ᱠᱚ ᱜᱷᱚᱴᱱᱟ, ᱡᱚᱛᱚᱣᱟᱜ ᱜᱷᱚᱴᱱᱟ ᱨᱮ ᱩᱱᱤ ᱫᱚ ᱟᱭᱟᱜ ᱢᱚᱪᱟ ᱫᱚ ᱵᱟᱭ ᱡᱷᱤᱡ ᱞᱮᱫᱟᱭ, ᱩᱱᱤ ᱫᱚ ᱪᱩᱯᱪᱟᱯ ᱜᱮ ᱛᱟᱦᱮᱸ ᱞᱮᱱᱟᱭ᱾ ᱟᱨ ᱥᱟᱹᱨᱤᱜᱮ ᱥᱟᱨᱟᱣᱟᱜ ᱫᱚ ᱜᱚᱡᱚᱜ ᱦᱩᱭᱩᱜ ᱠᱟᱱᱟ᱾ ᱟᱨ ᱩᱱᱤ ᱢᱮᱱᱫᱟᱭ, ᱱᱤᱭᱟᱹ ᱥᱟᱵᱟᱫ ᱯᱟᱴ ᱨᱮ ᱢᱮᱱᱫᱟᱭ, ᱩᱱᱤ ᱢᱤᱫᱴᱮᱱ ᱜᱮ ᱟᱭᱳ ᱦᱚᱲ ᱛᱟᱦᱮᱸ ᱞᱮᱱᱟᱭ᱾ ᱢᱮᱱᱫᱟᱭ, ᱯᱩᱨᱟᱹ ᱢᱟᱨᱮ ᱱᱤᱭᱚᱢ ᱨᱮ ᱡᱮ ᱩᱱᱤᱭᱟᱜ ᱜᱮ ᱮᱠᱷᱮᱱ ᱛᱤᱱᱟᱹᱜ ᱵᱚᱪᱷᱚᱨᱮ ᱡᱤᱣᱮᱫ ᱞᱮᱱᱟᱭ ᱢᱮᱱᱛᱮ ᱩᱱᱤᱭᱟᱜ ᱵᱚᱭᱚᱥ ᱮᱢ ᱠᱚᱨᱟ ᱢᱮᱱᱟᱜᱼᱟ, ᱩᱱᱤᱭᱟᱜ ᱩᱢᱮᱨ ᱮᱢ ᱠᱚᱨᱟ ᱢᱮᱱᱟᱜᱼᱟ᱾ ᱟᱨ ᱮᱴᱟᱜ ᱮᱴᱟᱜ ᱟᱭᱳ ᱦᱚᱲ ᱠᱚ ᱵᱚᱱ ᱧᱟᱢ ᱠᱚᱣᱟ, ᱢᱮᱱᱠᱷᱟᱱ ᱩᱱᱠᱩᱣᱟᱜ ᱩᱢᱮᱨ ᱠᱚᱫᱚ ᱵᱟᱝ ᱧᱟᱢᱚᱜ ᱠᱟᱱᱟ, ᱛᱤᱱᱟᱹᱜ ᱵᱚᱪᱷᱚᱨ ᱨᱮᱠᱚ ᱜᱚᱡ ᱮᱱᱟ ᱢᱮᱱᱛᱮ᱾ ᱢᱮᱱᱠᱷᱟᱱ ᱥᱟᱨᱟᱣᱟᱜ ᱫᱚ ᱟᱵᱚ ᱵᱚᱱ ᱧᱮᱞ ᱧᱟᱢ ᱮᱫᱟ᱾ ᱟᱨ ᱪᱮᱫ ᱞᱮᱠᱟ ᱟᱵᱚ ᱵᱚᱱ ᱧᱮᱞ ᱠᱮᱫᱟ ᱡᱮ ᱟᱵᱨᱟᱦᱟᱢ ᱫᱚ ᱵᱤᱥᱣᱟᱹᱥ ᱨᱮᱱ ᱵᱟᱵᱟ ᱢᱮᱱᱛᱮ ᱧᱩᱢᱩᱜ ᱠᱟᱱᱟᱭ᱾ ᱥᱟᱹᱨᱤᱜᱮ ᱱᱩᱭ ᱟᱭᱳ ᱦᱚᱲ ᱫᱚ ᱟᱹᱰᱤ ᱵᱷᱟᱹᱜᱟᱹᱱ ᱛᱟᱦᱮᱸ ᱠᱟᱱᱟᱭ᱾ ᱟᱨ ᱚᱱᱟ ᱤᱭᱟᱹᱛᱮ ᱛᱮᱦᱮᱧ ᱟᱵᱚ ᱵᱚᱱ ᱱᱚᱰᱮ ᱠᱷᱚᱱ ᱵᱚᱱ ᱪᱮᱫ ᱡᱚᱝ ᱧᱟᱢ ᱫᱟᱲᱮᱭᱟᱜᱼᱟ, ᱪᱮᱫ ᱞᱮᱠᱟ ᱩᱱᱤ ᱟᱭᱳ ᱦᱚᱲ ᱫᱚ ᱵᱟᱵᱟ ᱚᱠᱟᱴᱟᱜ ᱤᱥᱥᱚᱨ ᱴᱷᱮᱱ ᱠᱷᱚᱱ ᱟᱹᱭᱩᱨ ᱠᱟᱛᱷᱟ ᱠᱚ ᱧᱟᱢ ᱞᱮᱫᱟᱭ, ᱵᱟᱵᱟᱣᱟᱜ ᱦᱩᱠᱩᱢ ᱞᱮᱠᱟ ᱛᱮᱜᱮ ᱩᱱᱤ ᱟᱭᱳ ᱦᱚᱲ ᱫᱚᱭ ᱛᱟᱲᱟᱢ ᱠᱮᱫᱟᱭ᱾ ᱵᱟᱵᱟᱣᱟᱜ ᱵᱤᱨᱩᱫᱷ ᱨᱮᱫᱚ ᱢᱤᱫᱴᱮᱱ ᱦᱚᱸ ᱵᱟᱭ ᱨᱚᱲ ᱞᱮᱫᱟᱭ᱾ ᱛᱮᱦᱮᱧ ᱦᱚᱸ ᱟᱵᱚᱣᱟᱜ ᱢᱟᱸᱰᱮ ᱨᱮ ᱟᱭᱢᱟ ᱟᱭᱳ ᱦᱚᱲ ᱠᱚ, ᱜᱚᱜᱚ ᱦᱚᱲ ᱠᱚ ᱢᱮᱱᱟᱜ ᱠᱚᱣᱟ ᱥᱮ ᱢᱮᱱᱟᱜ ᱵᱚᱱᱟ᱾ ᱚᱱᱠᱟᱜᱮ ᱟᱵᱚ ᱦᱚᱸ ᱛᱮᱦᱮᱧ ᱤᱥᱥᱚᱨᱟᱜ ᱠᱟᱛᱷᱟ, ᱚᱠᱟᱴᱟᱜ ᱤᱥᱥᱚᱨᱟᱜ ᱟᱹᱭᱩᱨ, ᱚᱱᱟ ᱟᱹᱭᱩᱨ ᱨᱮᱜᱮ ᱪᱟᱞᱟᱜ ᱦᱩᱭᱩᱜ ᱛᱟᱵᱚᱱᱟ᱾ ᱡᱩᱫᱤ ᱟᱵᱨᱟᱦᱟᱢ ᱵᱚᱱ ᱧᱮᱞᱮ, ᱟᱵᱨᱟᱦᱟᱢ ᱟᱡ ᱨᱮᱱ ᱵᱟᱹᱦᱩ ᱚᱠᱟᱴᱟᱜ ᱥᱟᱨᱟ, ᱚᱠᱟ ᱪᱮᱫ ᱠᱚᱭ ᱢᱮᱛᱟᱜ ᱫᱮᱭᱟ, ᱡᱚᱛᱚᱣᱟᱜ ᱩᱱᱤ ᱫᱚᱭ ᱪᱤᱠᱟᱹ ᱞᱮᱫᱟᱭ᱾ ᱤᱱᱠᱟᱹᱜᱮ ᱛᱮᱦᱮᱧ ᱟᱵᱚ ᱦᱚᱸ ᱡᱩᱫᱤ ᱤᱥᱥᱚᱨᱟᱜ ᱦᱚᱦᱚ ᱵᱚᱱ ᱧᱟᱢ ᱠᱟᱫᱟ ᱠᱷᱟᱱ, ᱤᱥᱥᱚᱨᱟᱜ ᱠᱟᱛᱷᱟ ᱞᱮᱠᱟ ᱟᱵᱚ ᱦᱚᱸ ᱛᱟᱲᱟᱢ ᱦᱩᱭᱩᱜᱼᱟ᱾ ᱢᱮᱱᱫᱟᱭ, ᱜᱩᱡᱩᱜ ᱫᱷᱟᱹᱵᱤᱡ ᱥᱟᱨᱟ ᱫᱚ ᱟᱡ ᱨᱮᱱ ᱚᱲᱟᱜ, ᱟᱡ ᱨᱮᱱ ᱵᱟᱵᱟ ᱦᱚᱲ ᱮ ᱥᱟᱯᱳᱨᱴ ᱠᱮᱫᱮᱭᱟᱭ, ᱜᱚᱲᱚ ᱟᱫᱮᱭᱟᱭ, ᱟᱨ ᱩᱱᱤ ᱫᱚ ᱢᱤᱫᱴᱮᱱ ᱦᱚᱸ ᱟᱡ ᱨᱮᱱ ᱵᱟᱵᱟ ᱦᱚᱲᱟᱜ ᱵᱤᱨᱩᱫᱷ ᱨᱮ ᱵᱟᱭ ᱜᱟᱯᱟᱞ ᱢᱟᱨᱟᱣ ᱞᱮᱫᱟᱭ᱾ ᱟᱨ ᱩᱱᱤ ᱫᱚᱭ ᱢᱮᱱᱫᱟᱭ, ᱵᱤᱫᱮᱥᱤ ᱠᱤᱱ ᱛᱟᱦᱮᱸ ᱞᱮᱱᱟ, ᱢᱮᱱᱠᱷᱟᱱ ᱮᱱ ᱨᱮᱦᱚᱸ ᱩᱱᱠᱤᱱᱟᱜ ᱫᱚ ᱠᱟᱱᱟᱱ ᱫᱤᱥᱚᱢ ᱨᱮ ᱩᱱᱠᱤᱱ ᱞᱟᱹᱜᱤᱫ ᱡᱟᱭᱜᱟ ᱧᱟᱢ ᱮᱱᱟ᱾ ᱵᱤᱫᱮᱥᱤ ᱠᱤᱱ ᱛᱟᱦᱮᱸ ᱞᱮᱱᱟ, ᱩᱨ ᱫᱤᱥᱚᱢ ᱠᱷᱚᱱ ᱠᱤᱱ ᱛᱟᱦᱮᱸ ᱞᱮᱱᱟ, ᱢᱮᱱᱠᱷᱟᱱ ᱩᱱᱠᱤᱱᱟᱜ ᱯᱟᱹᱛᱭᱟᱹᱣ ᱚᱠᱟᱴᱟᱜ ᱤᱥᱥᱚᱨ ᱵᱟᱵᱟ ᱴᱷᱮᱱ ᱛᱟᱦᱮᱸ ᱞᱮᱱᱟ, ᱮᱱ ᱨᱮᱦᱚᱸ ᱩᱱᱠᱤᱱ ᱡᱟᱭᱜᱟ ᱠᱤᱱ ᱧᱟᱢ ᱠᱮᱫᱟ ᱚᱠᱟ ᱨᱮᱫᱚ ᱛᱚᱯᱟᱜ ᱞᱟᱹᱜᱤᱫ᱾ ᱛᱮᱦᱮᱧ ᱟᱵᱚ ᱦᱚᱸ ᱡᱩᱫᱤ ᱯᱟᱹᱛᱭᱟᱹᱨ ᱵᱚᱱ ᱛᱟᱦᱮᱱ, ᱛᱮᱦᱮᱧ ᱤᱥᱥᱚᱨᱟᱜ ᱫᱤᱥᱚᱢ ᱨᱮ ᱴᱷᱟᱹᱭ ᱵᱚᱱ ᱧᱟᱢ ᱫᱟᱲᱮᱭᱟᱜᱼᱟ᱾ ᱟᱵᱚ ᱱᱤᱭᱟᱹ ᱫᱷᱟᱹᱨᱛᱤ ᱨᱮᱱ ᱠᱟᱱᱟ ᱵᱚᱱ, ᱢᱮᱱᱠᱷᱟᱱ ᱤᱥᱥᱚᱨᱟᱜ ᱫᱤᱥᱚᱢ ᱨᱮ ᱟᱵᱚ ᱴᱷᱟᱹᱭ ᱵᱚᱱ ᱧᱟᱢ ᱫᱟᱲᱮᱭᱟᱜᱼᱟ᱾ ᱟᱫᱚ ᱥᱟᱹᱨᱤᱜᱮ ᱫᱮᱞᱟ ᱟᱵᱚ ᱯᱟᱹᱛᱭᱟᱹᱨ ᱵᱚᱱ ᱛᱟᱦᱮᱱ, ᱡᱮᱢᱚᱱ ᱥᱟᱨᱟᱣᱟᱜ ᱱᱤᱭᱟᱹ ᱜᱚᱡᱚᱜ ᱠᱷᱚᱱ ᱢᱤᱫᱴᱮᱱ ᱪᱤᱪᱤᱫᱟᱜ ᱵᱚᱱ ᱪᱮᱫ ᱡᱚᱝ, ᱡᱮ ᱩᱱᱤ ᱫᱚ ᱦᱩᱠᱩᱢ ᱵᱟᱛᱟᱣ ᱠᱟᱛᱮ ᱜᱮ ᱜᱚᱡ ᱮᱱᱟᱭ ᱟᱨ ᱮᱴᱟᱜ ᱫᱤᱥᱚᱢ ᱨᱮ ᱛᱟᱦᱮᱸ ᱠᱟᱱᱟᱭ, ᱢᱮᱱᱠᱷᱟᱱ ᱮᱴᱟᱜ ᱫᱤᱥᱚᱢ ᱨᱮ ᱩᱱᱤ ᱫᱚ ᱡᱩᱢᱤ ᱟᱹᱭᱫᱟᱹᱨᱤ ᱡᱚᱝ ᱮ ᱧᱟᱢ ᱫᱟᱲᱮᱭᱟᱫᱟᱭ᱾ ᱟᱫᱚ ᱚᱱᱠᱟ ᱜᱮ ᱟᱵᱚ ᱦᱚᱸ ᱤᱥᱥᱚᱨᱟᱜ ᱫᱤᱥᱚᱢ ᱨᱮ ᱟᱵᱚ ᱵᱚᱱ ᱟᱹᱭᱫᱟᱹᱨᱤ ᱵᱚᱱ ᱧᱟᱢ ᱫᱟᱲᱮᱭᱟᱜᱼᱟ᱾ ᱢᱚᱝᱜᱚᱞ ᱦᱤᱞᱳᱜ ᱟᱜ ᱯᱟᱴ ᱦᱚᱸ ᱢᱚᱸᱡᱽ ᱛᱮᱵᱚᱱ ᱯᱩᱥᱴᱟᱹᱣ ᱵᱟᱲᱟᱭᱮᱱᱟ᱾ ᱟᱫᱚ ᱫᱮᱞᱟ ᱱᱤᱛᱚᱜ ᱵᱩᱫᱷᱵᱟᱨ ᱦᱤᱞᱳᱜ ᱟᱜ ᱯᱟᱴ ᱵᱚᱱ ᱧᱮᱞᱟ᱾ ᱟᱨ ᱱᱚᱰᱮ ᱫᱚᱭ ᱢᱮᱱᱮᱫ ᱠᱟᱱᱟ ᱵᱚᱦᱚᱜ ᱠᱟᱛᱷᱟ ᱫᱚ ᱤᱥᱦᱟᱠ ᱞᱟᱹᱜᱤᱫ ᱢᱤᱫᱴᱮᱱ ᱵᱟᱹᱦᱩ᱾ ᱟᱫᱚ ᱱᱚᱣᱟ ᱥᱚᱢᱚᱭ ᱢᱟᱦᱟᱥᱚᱭ ᱥᱚᱧᱡᱤᱵᱤᱧ ᱮᱢᱟᱣᱟᱭ ᱠᱟᱱᱟ, ᱩᱱᱤ ᱱᱚᱰᱮᱭ ᱞᱟᱹᱭ ᱯᱩᱥᱴᱟᱹᱣ ᱠᱟᱱᱟ᱾ ᱟᱹᱰᱤ ᱢᱚᱸᱡᱽ ᱜᱮᱵᱚᱱ ᱪᱮᱫ ᱟᱹᱜᱩᱭᱮᱫ ᱠᱟᱱᱟ᱾ ᱵᱩᱫᱷ ᱦᱤᱞᱳᱜ ᱨᱮᱭᱟᱜ ᱯᱟᱴ ᱵᱚᱱ ᱧᱮᱞᱟ ᱱᱚᱰᱮ, ᱤᱥᱦᱟᱠ ᱞᱟᱹᱜᱤᱫ ᱢᱤᱫᱴᱮᱱ ᱵᱟᱹᱦᱩ᱾ ᱟᱨ ᱱᱚᱣᱟ ᱯᱟᱴ ᱨᱮᱵᱚᱱ ᱧᱮᱞ ᱠᱮᱭᱟ 24 ᱚᱫᱷᱭᱟᱭ ᱱᱚᱰᱮ ᱡᱮᱱᱮᱥᱤᱥ ᱨᱮᱱᱟᱜ ᱚᱸᱰᱮ ᱢᱮᱛᱟ ᱵᱚᱱ ᱠᱟᱱᱟᱭ᱾ ᱟᱨ ᱱᱚᱣᱟ ᱯᱚᱴ ᱵᱚᱱ ᱡᱚᱠᱷᱚᱱ ᱯᱟᱲᱦᱟᱣ, ᱟᱹᱰᱤ ᱢᱚᱸᱡᱽ ᱛᱮ ᱱᱚᱣᱟ ᱠᱟᱹᱦᱱᱤ ᱵᱚᱱ ᱧᱟᱢᱟ᱾ ᱟᱨ ᱱᱚᱣᱟ ᱠᱟᱹᱦᱱᱤ ᱫᱚ ᱟᱹᱰᱤ ᱵᱟᱲᱟᱭᱟᱱ ᱠᱟᱱᱟ ᱟᱨ ᱡᱚᱛᱚ ᱠᱚ ᱨᱟᱹᱥᱠᱟᱹᱜᱼᱟ ᱥᱮ, ᱵᱤᱥᱮᱥ ᱠᱟᱭᱛᱮ ᱚᱠᱚᱭᱴᱟᱜ ᱠᱚ ᱡᱟᱣᱟᱱ ᱡᱩᱣᱟᱹᱱ ᱠᱚ᱾ ᱱᱚᱰᱮ ᱧᱮᱞ ᱵᱚᱱ ᱟᱵᱨᱟᱦᱟᱢ ᱚᱠᱚᱭ ᱵᱟᱵᱟ ᱦᱚᱲ, ᱩᱱᱤ ᱪᱤᱱᱛᱟᱹᱜ ᱠᱟᱱᱟ ᱱᱤᱛ ᱫᱚ ᱦᱚᱯᱚᱱ ᱞᱟᱹᱜᱤᱫ ᱚᱠᱚᱭ ᱵᱟᱹᱦᱩᱭ ᱥᱮᱸᱫᱽᱨᱟᱭ᱾ ᱟᱨ ᱧᱮᱞᱮ ᱵᱚᱱ ᱱᱚᱰᱮ ᱟᱹᱰᱤ ᱫᱟᱭᱤᱛᱛᱚᱣᱟᱱ ᱚᱠᱚᱭᱴᱟᱜ ᱦᱚᱲ ᱛᱟᱦᱮᱸ ᱠᱟᱱ ᱛᱟᱦᱮᱱᱟ ᱩᱱᱤ ᱨᱮᱱ ᱚᱲᱟᱜ ᱜᱷᱟᱨᱚᱸᱡᱽ ᱨᱮ, ᱚᱠᱚᱭᱴᱟᱜ ᱵᱚᱞᱮ ᱟᱡ ᱨᱮᱱ ᱠᱟᱹᱲᱢᱤ ᱠᱚᱲᱟ, ᱩᱱᱤ ᱮᱞᱤᱭᱟᱡᱟᱨᱮ ᱢᱮᱛᱟᱭ ᱠᱟᱱᱟ, ᱠᱤᱨᱤᱭᱟᱭ ᱦᱚᱦᱚ ᱠᱮᱫᱮᱭᱟ ᱟᱨ ᱢᱮᱛᱟᱭ ᱠᱟᱱᱟᱭ, "ᱟᱢ ᱫᱚ ᱠᱟᱱᱟᱱᱤ ᱠᱷᱚᱱ ᱫᱚ ᱵᱟᱝ ᱢᱮᱱᱛᱮ᱾" ᱟᱨ ᱧᱮᱞᱮᱭᱟᱵᱚᱱ ᱱᱚᱰᱮ ᱮᱞᱤᱭᱟᱡᱟᱨ ᱚᱠᱟᱴᱟᱜ ᱜᱩᱛᱤ ᱠᱚᱲᱟ ᱟᱵᱨᱟᱦᱟᱢ ᱠᱤᱨᱤᱭᱟᱭ ᱦᱚᱦᱚ ᱠᱮᱫᱮ ᱟᱨ ᱢᱮᱛᱟᱭ ᱠᱟᱱᱟᱭ, "ᱟᱢ ᱫᱚ ᱠᱟᱱᱟᱱᱤ ᱠᱷᱚᱱ ᱚᱠᱚᱭᱴᱟᱜ ᱜᱮ ᱟᱞᱚᱢ ᱥᱮᱸᱫᱽᱨᱟ ᱠᱚᱣᱟ, ᱢᱮᱱᱫᱚ ᱚᱠᱚᱭᱴᱟᱜ ᱤᱧ ᱨᱮᱱ ᱱᱤᱡᱮᱨ ᱠᱩᱴᱩᱢ ᱠᱟᱱᱟ ᱠᱚ ᱩᱱᱠᱩ ᱠᱷᱚᱱ ᱠᱷᱚᱡ ᱥᱮᱸᱫᱽᱨᱟ ᱟᱹᱜᱩᱭᱮᱢ ᱵᱟᱹᱦᱩ, ᱚᱠᱚᱭᱴᱟᱜ ᱤᱥᱦᱟᱠ ᱞᱟᱹᱜᱤᱫ ᱢᱚᱡᱽ ᱦᱩᱭᱩᱜᱼᱟ ᱢᱮᱱᱛᱮ᱾" ᱟᱨ ᱚᱱᱠᱟ ᱛᱮᱜᱮ ᱡᱚᱠᱷᱚᱱ ᱟᱵᱨᱟᱦᱟᱢ ᱢᱮᱛᱟ ᱫᱮᱭᱟ ᱠᱷᱟᱱ ᱩᱱᱤ ᱮᱞᱤᱭᱟᱡᱟᱨᱮ ᱪᱟᱞᱟᱜ ᱠᱟᱱᱟᱭ ᱟᱨ ᱧᱮᱞᱟᱵᱚᱱ ᱩᱱᱤ ᱮᱞᱤᱭᱟᱡᱟᱨ ᱦᱚᱸ ᱚᱱᱠᱟᱱ ᱜᱮ ᱵᱚᱛᱚᱨᱟᱱᱤᱡ ᱛᱟᱦᱮᱱᱟ, ᱚᱠᱟᱴᱟᱜ ᱟᱵᱨᱟᱦᱟᱢ ᱥᱮᱵᱟ ᱫᱮᱵᱟᱭ ᱠᱟᱱ ᱛᱟᱦᱮᱱᱟ ᱩᱱᱤ ᱤᱥᱚᱨ, ᱟᱨ ᱩᱱᱤ ᱤᱥᱚᱨᱟᱜ ᱧᱩᱛᱩᱢ ᱛᱮᱜᱮ ᱩᱱᱤ ᱤᱠᱲᱩᱢ ᱡᱚᱝ ᱮᱱᱟᱭ ᱟᱨ ᱵᱟᱹᱦᱩ ᱥᱮᱸᱫᱽᱨᱟᱭ ᱩᱰᱩᱠ ᱮᱱᱟᱭ᱾ ᱟᱨ ᱧᱮᱞᱟᱵᱚᱱ ᱱᱚᱣᱟ ᱠᱟᱹᱦᱱᱤ ᱨᱮ ᱟᱹᱰᱤ ᱢᱚᱡᱽ ᱚᱠᱟ ᱞᱮᱠᱟᱭ ᱩᱱᱤ ᱠᱷᱚᱡᱚᱜ ᱠᱟᱱ ᱛᱟᱦᱮᱱᱟᱭ, ᱚᱱᱠᱟ ᱜᱮ ᱩᱱᱤ ᱧᱟᱢ ᱠᱮᱫᱮᱭᱟᱭ᱾ ᱟᱨ ᱚᱱᱠᱟ ᱜᱮ ᱧᱟᱢ ᱠᱟᱛᱮ ᱫᱚ ᱵᱟᱹᱦᱩ ᱟᱹᱜᱩᱣᱟᱭ ᱠᱟᱱᱟᱭ ᱤᱥᱦᱟᱠ ᱞᱟᱜᱟᱫ᱾ ᱧᱮᱞᱟᱵᱚᱱ ᱱᱚᱰᱮ ᱪᱮᱪᱮᱫ ᱟᱱᱟᱜ ᱟᱹᱰᱤ ᱢᱚᱡᱽ ᱢᱮᱱᱟᱜᱼᱟ᱾ ᱛᱮᱦᱮᱧ ᱦᱚᱸ ᱟᱭᱢᱟ ᱞᱮᱠᱟ ᱵᱚᱱ ᱧᱮᱞᱟ, ᱟᱵᱚ ᱠᱚ ᱢᱩᱫᱽᱨᱮ ᱵᱟᱹᱦᱩ ᱡᱟᱶᱟᱭᱟᱜ ᱫᱚ ᱟᱹᱰᱤ ᱠᱚᱢ ᱜᱮᱵᱚᱱ ᱧᱮᱞᱟ, ᱢᱮᱱᱠᱷᱟᱱ ᱫᱚ ᱟᱭᱢᱟ ᱵᱟᱦᱨᱮ ᱠᱷᱚᱱ ᱵᱚᱱ ᱟᱹᱜᱩ ᱡᱚᱝᱚᱜ ᱠᱟᱱᱟ ᱟᱨ ᱚᱱᱠᱟ ᱛᱮᱵᱚᱱ ᱵᱟᱯᱞᱟᱜ ᱠᱟᱱᱟ, ᱢᱮᱱᱠᱷᱟᱱ ᱫᱚ ᱟᱵᱚᱣᱟᱜ ᱚᱠᱟᱴᱟᱜ ᱟᱛᱢᱤᱠ ᱚᱠᱟᱴᱟᱜ ᱡᱤᱵᱚᱱ ᱠᱟᱱ ᱛᱟᱵᱚᱱᱟ, ᱚᱱᱟ ᱡᱤᱵᱚᱱ ᱠᱷᱚᱱ ᱫᱚᱵᱚᱱ ᱯᱟᱹᱥᱩᱲᱚᱜ ᱠᱟᱱᱟ᱾ ᱟᱨ ᱚᱱᱠᱟᱛᱮ ᱧᱮᱞᱟᱵᱚᱱ ᱟᱵᱚᱣᱟᱜ ᱜᱷᱟᱨᱚᱸᱡᱽ ᱠᱚᱨᱮ ᱦᱚᱸ ᱟᱭᱢᱟ ᱞᱮᱠᱟᱱ ᱯᱤᱰᱟᱹ ᱠᱚ ᱦᱤᱡᱩᱜ ᱠᱟᱱᱟ ᱟᱨ ᱚᱱᱠᱟᱛᱮ ᱜᱤᱫᱽᱨᱟᱹ ᱯᱤᱫᱽᱨᱟᱹ ᱦᱚᱸᱠᱚ ᱥᱮᱵᱟ ᱫᱮᱵᱟ ᱨᱮ ᱟᱹᱰᱤ ᱠᱚ ᱰᱷᱤᱞᱤ ᱥᱤᱞᱤᱜ ᱠᱟᱱᱟ᱾ ᱢᱮᱱᱠᱷᱟᱱ ᱫᱚ ᱱᱚᱣᱟ ᱯᱟᱴ ᱨᱮᱵᱚᱱ ᱪᱮᱫ ᱫᱟᱲᱮᱭᱟᱜ ᱜᱮᱭᱟ᱾ ᱟᱯᱟᱛ ᱛᱮᱫ ᱪᱮᱫ ᱞᱮᱠᱟ ᱢᱮᱛᱟ ᱫᱮᱭᱟ, ᱚᱱᱠᱟ ᱜᱮ ᱦᱚᱯᱚᱱ ᱛᱮᱫ ᱦᱚᱸ ᱛᱤᱥ ᱦᱤᱞᱳᱜ ᱦᱚᱸ ᱵᱟᱝ ᱢᱮᱱᱛᱮ ᱫᱚ ᱵᱟᱭ ᱢᱮᱱ ᱠᱮᱫᱟ᱾ ᱟᱨ ᱵᱮᱜᱚᱨ ᱧᱮᱞ ᱛᱮᱜᱮ ᱚᱠᱚᱭᱴᱟᱜ ᱵᱟᱹᱦᱩ ᱠᱚ ᱟᱹᱜᱩᱭᱮ ᱠᱟᱱᱟ, ᱩᱱᱤ ᱵᱟᱹᱦᱩ ᱫᱚᱭ ᱥᱤᱠᱟᱨᱮ ᱠᱟᱱᱟᱭ, ᱫᱚᱦᱚᱭᱮ ᱠᱟᱱᱟᱭ ᱟᱨ ᱚᱱᱠᱟᱛᱮ ᱟᱯᱱᱟᱨ ᱠᱮᱫᱮᱭᱟ᱾ ᱟᱨ ᱵᱚᱱ ᱧᱮᱞᱟ ᱚᱱᱠᱟᱛᱮ ᱩᱱᱠᱤᱱᱟᱜ ᱟᱹᱰᱤ ᱢᱚᱡᱽ ᱡᱤᱵᱚᱱ ᱪᱟᱞᱟᱣᱱᱟ᱾ ᱟᱨ ᱚᱱᱠᱟ ᱛᱮᱜᱮ ᱧᱮᱞᱚᱜ ᱠᱟᱱᱟ ᱤᱥᱚᱨ ᱵᱟᱵᱟ ᱵᱟᱛᱟᱣ ᱞᱮᱠᱟᱜᱮ ᱤᱥᱦᱟᱠ ᱦᱚᱸ ᱟᱥᱤᱨᱵᱟᱫᱽ ᱟᱹᱰᱤ ᱦᱩᱭᱱᱟᱭ᱾ ᱟᱨ ᱚᱱᱠᱟᱛᱮ ᱧᱮᱞᱟᱵᱚᱱ ᱩᱱᱠᱩᱣᱟᱜ ᱜᱷᱟᱨᱚᱸᱡᱽ ᱟᱹᱰᱤ ᱢᱚᱡᱽ ᱤᱥᱚᱨᱟᱜ ᱱᱚᱡᱚᱨ ᱨᱮ᱾ ᱛᱚ ᱚᱱᱠᱟ ᱜᱮᱵᱚᱱ ᱧᱮᱞ ᱧᱟᱢᱟ ᱛᱮᱦᱮᱧᱟᱜ ᱟᱵᱚᱣᱟᱜ ᱡᱤᱵᱚᱱ ᱨᱮᱦᱚᱸ ᱟᱭᱢᱟ ᱞᱮᱠᱟᱱ ᱱᱤᱡᱮᱨ ᱟᱵᱚ ᱫᱚ ᱚᱠᱚᱭᱴᱟᱜ ᱮᱰᱵᱷᱮᱱᱴᱤᱥ ᱵᱷᱤᱛᱤᱨ ᱨᱮ ᱵᱟᱯᱞᱟ ᱵᱟᱹᱨᱩ ᱠᱚ ᱦᱩᱭᱩᱜ ᱠᱟᱱᱟ, ᱚᱱᱟ ᱠᱚᱨᱮ ᱵᱟᱦᱨᱮ ᱠᱷᱚᱱ ᱵᱚᱱ ᱧᱮᱞ ᱠᱚᱣᱟ, ᱚᱱᱠᱟ ᱵᱟᱹᱦᱩ ᱠᱚᱵᱚᱱ ᱟᱹᱜᱩᱭᱮᱫ ᱠᱚᱣᱟ, ᱢᱮᱱᱫᱚ ᱟᱵᱚᱣᱟᱜ ᱚᱲᱟᱜ ᱨᱮ ᱜᱷᱟᱨᱚᱸᱡᱽ ᱨᱮ ᱚᱠᱟᱴᱟᱜ ᱚᱵᱚᱥᱛᱷᱟ ᱟᱹᱰᱤ ᱩᱛᱟᱹᱨ ᱵᱟᱹᱲᱤᱡ ᱜᱮᱭᱟ᱾ ᱢᱮᱱᱠᱷᱟᱱ ᱫᱚ ᱛᱮᱦᱮᱧ ᱵᱚᱱ ᱱᱚᱣᱟ ᱯᱟᱴ ᱵᱚᱱ ᱢᱮᱛᱟᱵᱚᱱ ᱠᱟᱱᱟᱭ ᱡᱮ ᱟᱵᱚ ᱛᱟᱞᱟ ᱠᱚ, ᱟᱵᱚ ᱠᱚ ᱢᱩᱫᱽ ᱨᱮᱜᱮ ᱵᱚᱱ ᱵᱟᱹᱦᱩ ᱡᱟᱶᱟᱭᱚᱜ, ᱡᱮᱢᱚᱱ ᱟᱵᱚᱣᱟᱜ ᱚᱠᱟᱴᱟᱜ ᱟᱛᱢᱤᱠ ᱡᱤᱵᱚᱱ ᱠᱟᱱ ᱛᱟᱵᱚᱱᱟ, ᱚᱱᱟ ᱫᱚᱵᱚᱱ ᱵᱟᱧᱪᱟᱣ ᱫᱚᱦᱚᱭᱟ ᱟᱨ ᱤᱥᱚᱨ ᱵᱟᱵᱟ ᱨᱮ ᱚᱠᱟᱴᱟᱜ ᱵᱚᱛᱚᱨ ᱢᱮᱱᱟᱜ ᱛᱟᱵᱚᱱᱟ, ᱚᱱᱟ ᱫᱚᱵᱚᱱ ᱫᱚᱦᱚ ᱠᱟᱜ ᱜᱮᱭᱟ᱾ ᱟᱨ ᱠᱚᱭ ᱡᱚᱝ ᱥᱮᱛᱟᱜ ᱛᱤᱠᱤᱱ ᱟᱹᱭᱩᱵ ᱡᱮᱢᱚᱱ ᱚᱲᱟᱜ ᱨᱮ ᱦᱩᱭᱩᱜ, ᱚᱱᱟ ᱯᱟᱴ ᱠᱚᱵᱚᱱ ᱪᱮᱫ ᱧᱟᱢᱟ᱾ ᱡᱮᱢᱚᱱ ᱮᱞᱤᱭᱟᱡᱟᱨ ᱚᱠᱚᱭᱴᱟᱜ ᱜᱩᱛᱤ ᱠᱚᱲᱟᱭ ᱛᱟᱦᱮᱱᱟ, ᱩᱱᱤ ᱦᱚᱸ ᱵᱟᱝ ᱵᱟᱲᱟᱭ ᱟᱹᱱᱤᱡ ᱩᱱᱤ ᱤᱥᱚᱨ ᱤᱧ ᱨᱮᱱ ᱢᱟᱹᱞᱤᱠ ᱨᱮᱱ ᱤᱥᱚᱨ ᱢᱮᱱᱛᱮ ᱩᱱᱤ ᱠᱚᱭ ᱡᱚᱝ ᱠᱮᱫ᱾ ᱚᱱᱠᱟᱛᱮ ᱩᱱᱤ ᱦᱚᱸᱭ ᱪᱮᱫ ᱧᱟᱢ ᱠᱮᱫᱟᱭ ᱚᱱᱟ ᱜᱷᱟᱨᱚᱸᱡᱽ ᱨᱮ ᱛᱟᱦᱮᱸ ᱠᱟᱛᱮ᱾ ᱛᱮᱦᱮᱧ ᱟᱵᱚ ᱚᱲᱟᱜ ᱠᱚᱨᱮ ᱦᱚᱸ ᱟᱭᱢᱟ ᱞᱮᱠᱟᱱ ᱦᱩᱭ ᱫᱟᱲᱮᱭᱟᱜᱼᱟ, ᱯᱮᱲᱟ ᱠᱚ ᱦᱤᱡᱩᱜ, ᱟᱭᱢᱟ ᱞᱮᱠᱟᱱ ᱦᱚᱲ ᱠᱚ ᱦᱤᱡᱩᱜ, ᱩᱱᱠᱩ ᱠᱚ ᱡᱮᱢᱚᱱ ᱪᱮᱫ ᱫᱟᱲᱮᱭᱟᱜ ᱢᱟ ᱡᱮ ᱱᱚᱣᱟ ᱚᱲᱟᱜ ᱨᱮ ᱚᱠᱚᱭᱴᱟᱜ ᱤᱥᱚᱨ ᱠᱚ ᱫᱮᱵᱟ ᱥᱮᱵᱟᱭ ᱠᱟᱱᱟ ᱢᱮᱱᱫᱚ ᱩᱱᱤ ᱤᱥᱚᱨ ᱥᱟᱹᱨᱤ ᱤᱥᱚᱨ ᱠᱟᱱᱟᱭ ᱢᱮᱱᱛᱮ᱾ ᱛᱚ ᱱᱚᱣᱟ ᱯᱟᱴ ᱠᱚᱨᱮ ᱵᱚᱱ ᱧᱮᱞᱟ ᱟᱹᱰᱤ ᱢᱚᱡᱽ ᱟᱱᱟᱜ ᱠᱚᱭ ᱡᱚᱝ ᱠᱚᱨᱮ ᱵᱟᱵᱚᱛ ᱢᱮᱛᱟᱵᱚᱱ ᱠᱟᱱᱟᱭ ᱟᱨ ᱱᱚᱣᱟ ᱟᱹᱰᱤ ᱢᱚᱡᱽ ᱵᱟᱯᱞᱟ ᱨᱮᱱᱟᱜ ᱵᱟᱵᱚᱛ ᱨᱮᱦᱚᱸ ᱢᱮᱛᱟᱵᱚᱱ ᱠᱟᱱᱟᱭ᱾ ᱢᱮᱱᱠᱷᱟᱱ ᱜᱚᱜᱚ ᱵᱟᱵᱟ ᱡᱟᱦᱟᱸᱴᱟᱜ ᱜᱤᱫᱽᱨᱟᱹ ᱠᱚ ᱵᱟᱛᱟᱣᱮᱫ ᱠᱚᱣᱟ, ᱩᱱᱠᱩᱣᱟᱜ ᱦᱩᱠᱩᱢ ᱠᱚ ᱵᱟᱛᱟᱣᱮᱫ ᱛᱟᱠᱚᱣᱟ, ᱩᱱᱠᱩᱣᱟᱜ ᱡᱤᱵᱚᱱ ᱟᱹᱰᱤ ᱢᱚᱡᱽ ᱵᱚᱱ ᱧᱮᱞ ᱧᱟᱢ ᱛᱟᱠᱚᱣᱟ᱾ ᱱᱚᱣᱟ ᱯᱟᱴ ᱨᱮ ᱛᱮᱦᱮᱧ ᱱᱚᱣᱟ ᱜᱮ ᱢᱮᱛᱟᱵᱚᱱ ᱠᱟᱱᱟᱭ ᱡᱮ ᱟᱵᱚ ᱦᱚᱸ ᱡᱮᱢᱚᱱ ᱪᱮᱫ ᱵᱚᱱ ᱪᱮᱫ ᱱᱚᱣᱟ ᱯᱟᱴ ᱛᱮ ᱡᱮ ᱤᱥᱦᱟᱠ ᱡᱮᱞᱮᱠᱟᱭ ᱵᱟᱛᱟᱣ ᱟᱫᱮᱭᱟ ᱟᱡ ᱵᱟᱵᱟ, ᱚᱱᱠᱟᱜᱮ ᱤᱥᱚᱨ ᱥᱟᱶᱛᱮ ᱩᱱᱤᱭᱟᱜ ᱥᱚᱢᱵᱚᱱᱫᱷᱚ ᱟᱹᱰᱤ ᱢᱚᱡᱽ ᱛᱟᱦᱮᱸ ᱞᱮᱱᱟ ᱢᱮᱱᱛᱮ ᱵᱚᱱ ᱧᱮᱞ ᱫᱟᱲᱮᱭᱟᱜᱼᱟ᱾ ᱛᱚ ᱛᱮᱦᱮᱧᱟᱜ ᱯᱟᱴ ᱛᱮᱦᱮᱧ ᱱᱚᱣᱟ ᱢᱮᱛᱟᱵᱚᱱ ᱠᱟᱱᱟᱭ ᱡᱮ ᱟᱵᱚ ᱦᱚᱸᱵᱚᱱ ᱟᱹᱰᱤ ᱦᱩᱸᱥᱤᱭᱟᱨ ᱵᱚᱱ ᱛᱟᱦᱮᱱᱚᱜ ᱢᱟ, ᱡᱮᱢᱚᱱ ᱟᱵᱚᱨᱮᱱ ᱜᱤᱫᱽᱨᱟᱹ ᱠᱚᱦᱚᱸ ᱡᱮᱢᱚᱱ ᱟᱠᱚ ᱢᱚᱫᱽᱫᱷᱮ ᱠᱚ ᱵᱟᱯᱞᱟ ᱦᱩᱭᱩᱜ ᱛᱟᱵᱚᱱ᱾ ᱟᱨ ᱱᱚᱣᱟ ᱯᱟᱴ ᱛᱮᱦᱮᱧ ᱱᱚᱣᱟ ᱜᱮ ᱢᱮᱛᱟᱵᱚᱱ ᱠᱟᱱᱟᱭ, ᱤᱥᱚᱨ ᱵᱚᱛᱚᱨᱟᱱᱤᱡ ᱜᱤᱫᱽᱨᱟᱹ ᱠᱚ ᱦᱩᱭ ᱫᱟᱲᱮᱭᱟᱜᱼᱟ ᱢᱮᱱᱛᱮ ᱱᱚᱣᱟ ᱯᱟᱴ ᱢᱮᱛᱟᱵᱚᱱ ᱠᱟᱱᱟᱭ᱾ ᱟᱨ ᱚᱱᱠᱟᱛᱮ ᱤᱥᱚᱨ ᱵᱟᱵᱟ ᱚᱠᱟᱴᱟᱜ ᱵᱷᱚᱨ ᱫᱚᱦᱚ ᱠᱟᱜ ᱛᱟᱦᱮᱱᱟᱭ, ᱚᱠᱟᱴᱟᱜ ᱩᱱᱠᱩᱣᱟᱜ ᱵᱚᱝᱥ ᱨᱮ ᱦᱩᱭᱩᱜ, ᱚᱱᱟᱜᱮ ᱦᱩᱭᱮᱱᱟ᱾ ᱛᱮᱦᱮᱧ ᱧᱮᱞᱟᱵᱚᱱ ᱠᱷᱟᱱ ᱩᱱᱤ ᱟᱵᱨᱟᱦᱟᱢ ᱚᱠᱟᱴᱟᱜ ᱵᱚᱝᱥ ᱛᱟᱦᱮᱱᱟ, ᱚᱱᱟ ᱵᱚᱝᱥ ᱵᱷᱤᱛᱨᱤ ᱨᱮᱜᱮ ᱚᱱᱟ ᱵᱚᱱ ᱧᱮᱞ ᱧᱟᱢ ᱫᱟᱲᱮᱭᱟᱭᱟ ᱡᱤᱥᱩ ᱢᱟᱹᱥᱤᱭᱟᱜ ᱡᱟᱱᱟᱢ ᱦᱚᱸ ᱦᱩᱭᱩᱜ ᱠᱟᱱᱟ᱾ ᱢᱮᱱᱫᱚ ᱟᱹᱰᱤ ᱯᱚᱨᱤᱵᱟᱨᱟᱜ ᱱᱚᱣᱟ ᱤᱭᱟᱹ ᱫᱚ ᱱᱤᱭᱚᱢ ᱫᱚ ᱟᱹᱰᱤ ᱢᱚᱡᱽ ᱠᱟᱱᱟ᱾ ᱢᱮᱱᱫᱚ ᱚᱲᱟᱜ ᱨᱮ ᱜᱷᱟᱨᱚᱸᱡᱽ ᱚᱠᱟ ᱠᱚᱨᱮ ᱫᱩᱞᱟᱹᱲ, ᱚᱱᱟ ᱫᱚ ᱛᱟᱦᱮᱸ ᱡᱟᱹᱨᱩᱲ ᱠᱟᱱ ᱜᱮᱭᱟ᱾ ᱟᱨ ᱵᱚᱱ ᱧᱮᱞᱟ ᱱᱚᱣᱟ ᱯᱟᱴ ᱨᱮ ᱟᱵᱚᱣᱟᱜ ᱞᱟᱦᱟ ᱥᱮᱱᱟᱜ ᱡᱤᱵᱚᱱ ᱚᱠᱟᱴᱟᱜ ᱢᱮᱱᱟᱜ ᱠᱚ, ᱥᱚᱢᱟᱡᱽ ᱨᱮᱱᱟᱜ ᱚᱠᱟᱴᱟᱜ ᱢᱚᱡᱽ ᱟᱱᱟᱜ ᱪᱤᱱᱛᱟᱹ ᱫᱷᱟᱨᱟ ᱚᱠᱟᱴᱟᱜ ᱯᱚᱨᱤᱵᱟᱨ ᱠᱷᱚᱱ ᱜᱮ ᱩᱰᱩᱠᱚᱜᱼᱟ᱾ ᱯᱟᱹᱦᱤᱞ ᱫᱚ ᱯᱚᱨᱤᱵᱟᱨ ᱠᱷᱚᱱ ᱜᱮ ᱢᱤᱫᱴᱟᱝ ᱟᱹᱰᱤ ᱢᱚᱡᱽ ᱥᱚᱢᱟᱡᱽ ᱦᱩᱭᱩᱜ ᱠᱟᱱᱟ, ᱟᱨ ᱚᱱᱠᱟᱛᱮ ᱧᱮᱞᱟᱵᱚᱱ ᱫᱤᱥᱚᱢ ᱨᱮᱦᱚᱸ ᱟᱹᱰᱤ ᱢᱚᱡᱽ ᱚᱱᱟ ᱨᱮᱭᱟᱜ ᱧᱮᱞᱟᱵᱚᱱ ᱪᱮᱫ ᱞᱮᱠᱟ ᱢᱚᱡᱽ ᱛᱮ ᱩᱱᱱᱚᱛᱤ ᱧᱮᱞ ᱫᱟᱲᱮᱭᱟᱜ ᱜᱮᱭᱟ᱾ ᱚᱱᱟᱛᱮ ᱯᱚᱨᱤᱵᱟᱨ ᱠᱚᱨᱮ ᱟᱹᱰᱤ ᱢᱚᱡᱽ ᱡᱩᱫᱤ ᱚᱱᱟ ᱫᱩᱞᱟᱹᱲ ᱛᱟᱦᱮᱱᱟ, ᱟᱨ ᱚᱱᱠᱟᱛᱮ ᱚᱱᱟ ᱧᱮᱞ ᱧᱟᱢᱚᱜᱚᱜᱼᱟ ᱥᱚᱢᱟᱡᱽ ᱨᱮᱦᱚᱸ ᱟᱨ ᱚᱱᱠᱟᱛᱮ ᱫᱤᱥᱚᱢ ᱨᱮᱦᱚᱸ᱾ ᱟᱨ ᱚᱱᱟ ᱩᱱᱱᱚᱛᱤ ᱢᱤᱫ ᱜᱷᱟᱨᱚᱸᱡᱽ ᱠᱷᱚᱱ ᱜᱮ ᱦᱩᱭᱩᱜᱼᱟ᱾ ᱡᱮᱢᱚᱱ ᱟᱵᱨᱟᱦᱟᱢ ᱞᱮᱠᱟ ᱚᱠᱚᱭᱴᱟᱜ ᱚᱲᱟᱜ ᱨᱮᱱ ᱱᱟᱭᱠᱮ ᱦᱟᱲᱟᱢ ᱛᱟᱦᱮᱸ ᱞᱮᱱᱟᱭ, ᱩᱱᱤᱜᱮ ᱥᱮᱵᱟ ᱫᱮᱵᱟ ᱩᱱᱤ, ᱪᱮᱫ ᱞᱮᱠᱟ ᱚᱠᱚᱭᱴᱟᱜ ᱞᱟᱹᱴᱩ ᱠᱚᱲᱟ ᱤᱥᱟᱠ ᱚᱠᱚᱭᱴᱟᱜ ᱛᱟᱦᱮᱱᱟ, ᱩᱱᱤ ᱜᱮᱪᱚᱝ ᱞᱟᱦᱟ ᱠᱮᱫ ᱩᱱᱤᱭᱟᱜ ᱡᱚᱛᱚᱣᱟᱜ ᱠᱟᱹᱢᱤ ᱠᱚ᱾ ᱟᱡ ᱵᱟᱵᱟ ᱵᱟᱛᱟᱣ ᱟᱫᱮᱭᱟᱭ᱾ ᱟᱨ ᱚᱱᱠᱟᱜᱮ ᱟᱜᱽᱜᱟᱠᱟᱨᱤ ᱚᱠᱚᱭᱴᱟᱜ ᱜᱤᱫᱽᱨᱟᱹ ᱠᱚ ᱛᱟᱦᱮᱱᱟ, ᱩᱱᱠᱩ ᱫᱚᱠᱚ ᱵᱷᱚᱨᱟᱱ ᱜᱮᱭᱟ ᱠᱚ ᱢᱮᱱᱛᱮ ᱱᱚᱣᱟ ᱯᱟᱴ ᱢᱮᱛᱟᱵᱚᱱ ᱠᱟᱱᱟ᱾ ᱱᱤᱛ ᱫᱷᱟᱹᱨᱤᱡ ᱟᱹᱰᱤ ᱢᱚᱡᱽ ᱜᱮᱵᱚᱱ ᱪᱮᱫ ᱟᱹᱜᱩᱭᱮᱫᱟ ᱱᱚᱣᱟ ᱥᱟᱵᱟᱫ ᱯᱟᱴ ᱨᱮ ᱵᱩᱫᱷᱵᱟᱨ ᱦᱤᱞᱳᱜ ᱫᱷᱟᱹᱨᱤᱡ᱾ ᱟᱫᱚ ᱱᱤᱛᱚᱜ ᱢᱩᱪᱟᱹᱫ ᱥᱮᱫ ᱵᱚᱱ ᱥᱮᱴᱮᱨ ᱠᱟᱱᱟ ᱞᱚᱠᱠᱷᱤᱵᱟᱨ ᱦᱤᱞᱳᱜ ᱟᱜ ᱯᱟᱴ ᱨᱮ᱾ ᱟᱨ ᱱᱚᱣᱟ ᱨᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱟᱵᱨᱟᱦᱟᱢ ᱞᱟᱹᱜᱤᱫ ᱛᱮ ᱢᱤᱫᱴᱮᱱ ᱵᱟᱹᱦᱩ᱾ ᱟᱫᱚ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱣᱟᱭ ᱠᱟᱱᱟ, ᱩᱱᱤ ᱱᱚᱰᱮᱭ ᱞᱟᱹᱭ ᱵᱩᱡᱷᱟᱹᱣ ᱵᱚᱱᱟ᱾ ᱫᱮᱞᱟ ᱞᱚᱠᱠᱷᱤᱵᱟᱨ ᱦᱤᱞᱳᱜ ᱯᱟᱴ ᱵᱚᱱ ᱧᱮᱞᱟ᱾ ᱱᱚᱰᱮ ᱢᱮᱱᱫᱟᱭ ᱟᱵᱨᱟᱦᱟᱢ ᱞᱟᱹᱜᱤᱫ ᱢᱤᱫᱴᱮᱱ ᱵᱟᱹᱦᱩ᱾ ᱟᱡ ᱨᱮᱱ ᱦᱚᱯᱚᱱ ᱤᱥᱟᱦᱟᱠᱟᱜ ᱵᱟᱯᱞᱟ ᱵᱚᱱ ᱧᱮᱞ ᱠᱮᱫᱟ᱾ ᱟᱨ ᱱᱤᱛᱚᱜ ᱩᱱᱠᱤᱱᱟᱜ ᱵᱟᱯᱞᱟ ᱛᱟᱭᱚᱢ ᱤᱥᱟᱦᱟᱠ ᱟᱨ ᱟᱭᱟᱜ ᱜᱷᱟᱨᱚᱸᱡᱽ ᱫᱚ ᱢᱤᱫᱚᱜ ᱠᱟᱱᱟ᱾ ᱟᱨ ᱟᱵᱨᱟᱦᱟᱢ ᱵᱚᱱ ᱧᱮᱞᱮ ᱠᱟᱱᱟ, ᱩᱱᱤ ᱫᱚ ᱟᱡ ᱢᱚᱛᱚᱜ ᱠᱟᱱᱟᱭ᱾ ᱟᱨ ᱱᱚᱰᱮ ᱟᱵᱨᱟᱦᱟᱢ ᱫᱚ ᱟᱨ ᱢᱤᱫᱴᱮᱱ ᱵᱟᱹᱦᱩᱭᱮ ᱵᱟᱯᱞᱟᱭᱮ ᱠᱟᱱᱟᱭ᱾ ᱱᱤᱭᱟᱹ ᱯᱟᱴ ᱨᱮᱵᱚᱱ ᱧᱮᱞ ᱧᱟᱢ ᱮᱫᱟ᱾ ᱡᱮᱱᱮᱥᱤᱥ 24 ᱚᱫᱷᱭᱟᱭ ᱨᱮ ᱡᱩᱫᱤ ᱟᱵᱚ ᱵᱚᱱ ᱧᱮᱞᱟ, ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱥᱟᱨᱟᱣᱟᱜ ᱜᱚᱡᱚᱜ ᱦᱩᱭᱩᱜ ᱠᱟᱱᱟ ᱟᱨ ᱚᱱᱟ ᱛᱟᱭᱚᱢ ᱟᱵᱨᱟᱦᱟᱢ ᱫᱚ ᱟᱨ ᱢᱤᱫᱴᱮᱱ ᱵᱟᱹᱦᱩᱭ ᱫᱚᱦᱚᱭᱮ ᱠᱟᱱᱟᱭ᱾ ᱢᱮᱱ ᱫᱟᱠᱚ ᱡᱮ ᱱᱩᱭ ᱵᱟᱹᱦᱩ ᱚᱠᱚᱭᱴᱟᱜ ᱟᱵᱨᱟᱦᱟᱢᱮ ᱫᱚᱦᱚᱭᱮ ᱠᱟᱱᱟᱭ, ᱱᱩᱭᱟᱜ ᱚᱠᱟᱴᱟᱜ ᱪᱟᱞ ᱪᱚᱞᱚᱱ ᱠᱚ ᱫᱚ ᱞᱟᱦᱟᱨᱮᱱ ᱚᱠᱚᱭᱴᱟᱜ ᱩᱱᱤ ᱴᱷᱮᱱ ᱠᱟᱹᱲᱢᱤ ᱛᱟᱦᱮᱸ ᱠᱟᱱᱟᱭ, ᱚᱠᱚᱭ ᱫᱚ ᱦᱟᱜᱟᱨ ᱠᱚ ᱢᱮᱛᱟᱭᱟ, ᱩᱱᱤ ᱦᱟᱜᱟᱨ ᱥᱟᱶᱛᱮ ᱡᱩᱨᱤᱜ ᱠᱟᱱᱟ᱾ ᱟᱫᱚᱢ ᱟᱫᱚᱢ ᱠᱚᱫᱚ ᱠᱚ ᱢᱮᱱᱟ, ᱱᱩᱭ ᱚᱠᱚᱭᱴᱟᱜ ᱵᱟᱹᱦᱩ, ᱚᱠᱚᱭ ᱫᱚ ᱠᱮᱛᱩᱨᱟ ᱠᱚ ᱧᱩᱛᱩᱢ ᱠᱟᱫᱮᱭᱟ, ᱠᱮᱛᱩᱨᱟ ᱧᱩᱛᱩᱢᱟᱱ, ᱩᱱᱤ ᱫᱚ ᱟᱫᱚᱢ ᱠᱚᱫᱚ ᱠᱚ ᱢᱮᱱᱫᱟ ᱩᱱᱤ ᱫᱚ ᱦᱟᱜᱟᱨ ᱠᱟᱱ ᱜᱮᱭᱟᱭ ᱢᱮᱱᱛᱮ᱾ ᱪᱮᱫᱟᱜ ᱡᱮ ᱡᱚᱠᱷᱚᱱ ᱟᱵᱨᱟᱦᱟᱢ ᱫᱚ ᱦᱟᱜᱟᱨ ᱴᱷᱮᱱ ᱜᱤᱫᱽᱨᱟᱹ ᱦᱩᱭᱱᱟ, ᱩᱱᱤ ᱠᱚᱫᱚ ᱡᱟᱦᱟᱱᱟᱜ ᱫᱚ ᱵᱟᱭ ᱮᱢᱟᱜ ᱫᱮᱭᱟᱭ, ᱡᱚᱛᱚᱣᱟᱜ ᱥᱚᱢᱯᱚᱛᱛᱤ ᱫᱚ ᱤᱥᱟᱦᱟᱠ ᱜᱮ ᱟᱵᱨᱟᱦᱟᱢ ᱫᱚᱭ ᱡᱤᱢᱟᱹᱣᱟᱫᱮᱭᱟᱭ ᱢᱮᱱᱛᱮ᱾ ᱱᱚᱰᱮ 25 ᱚᱫᱷᱭᱟᱭ, ᱡᱮᱱᱮᱥᱤᱥ 25 ᱚᱫᱷᱭᱟᱭ ᱨᱮᱵᱚᱱ ᱧᱮᱞᱟ, ᱟᱭᱢᱟ ᱜᱤᱫᱽᱨᱟᱹ ᱠᱚᱠᱚ ᱦᱩᱭᱩᱜ ᱠᱟᱱᱟ ᱠᱮᱛᱩᱨᱟ ᱦᱚᱛᱮᱛᱮ᱾ ᱟᱨ ᱧᱮᱞ ᱧᱟᱢ ᱫᱟᱵᱚᱱ ᱡᱮ ᱟᱵᱨᱟᱦᱟᱢ ᱫᱚ ᱤᱥᱟᱦᱟᱠ ᱜᱮ ᱡᱚᱛᱚᱣᱟᱜ ᱥᱚᱢᱯᱚᱛᱛᱤ ᱫᱚᱭ ᱡᱤᱢᱟᱹᱣᱟᱭ ᱠᱟᱱᱟᱭ᱾ ᱚᱱᱟ ᱤᱭᱟᱹᱛᱮ ᱱᱚᱰᱮ ᱠᱚ ᱢᱮᱱᱫᱟ ᱡᱮ ᱩᱱᱤ ᱚᱠᱚᱭᱴᱟᱜ ᱫᱚ ᱠᱮᱛᱩᱨᱟ, ᱩᱱᱤ ᱫᱚ ᱯᱟᱥᱮᱡ ᱪᱚᱝ ᱦᱟᱜᱟᱨ ᱜᱮ ᱛᱟᱦᱮᱸ ᱠᱟᱱᱟᱭ ᱥᱮ ᱦᱟᱜᱟᱨ ᱜᱮ ᱠᱟᱱᱟᱭ ᱢᱮᱱᱛᱮ᱾ ᱪᱮᱫᱟᱜ ᱡᱮ ᱱᱤᱭᱟᱹ ᱟᱵᱚ ᱵᱚᱱ ᱧᱟᱢ ᱫᱟᱲᱮᱭᱟᱜ ᱠᱟᱱᱟ, ᱟᱵᱨᱟᱦᱟᱢ ᱫᱚ ᱤᱥᱟᱦᱟᱠ ᱚᱠᱚᱭᱴᱟᱜ ᱫᱚ ᱟᱡᱨᱮᱱ ᱯᱟᱹᱦᱤᱞ ᱦᱚᱯᱚᱱ ᱢᱮᱱᱛᱮ ᱧᱩᱢᱚᱜᱚᱜ ᱠᱟᱱᱟᱭ᱾ ᱤᱥᱢᱟᱭᱤᱞ ᱚᱠᱚᱭᱴᱟᱜ ᱫᱚ ᱯᱟᱹᱦᱤᱞ ᱦᱚᱯᱚᱱ ᱠᱟᱱᱟᱭ, ᱢᱮᱱᱠᱷᱟᱱ ᱯᱟᱹᱦᱤᱞ ᱦᱚᱯᱚᱱ ᱢᱮᱱᱛᱮ ᱫᱚ ᱵᱟᱭ ᱧᱩᱢᱮ ᱠᱟᱱᱟᱭ᱾ ᱤᱥᱟᱦᱟᱠ ᱜᱮ ᱯᱟᱹᱦᱤᱞ ᱦᱚᱯᱚᱱ ᱠᱟᱱᱟᱭ ᱢᱮᱱᱛᱮ ᱧᱩᱢᱮ ᱠᱟᱱᱟᱭ᱾ ᱟᱨ ᱱᱚᱰᱮ ᱢᱮᱱᱫᱟᱭ ᱵᱟᱨᱭᱟ ᱯᱤᱲᱦᱤ ᱩᱰᱩᱝᱚᱜ ᱠᱟᱱᱟ ᱟᱵᱨᱟᱦᱟᱢ ᱴᱷᱮᱱ ᱠᱷᱚᱱ, ᱢᱤᱫᱴᱮᱱ ᱫᱚ ᱤᱥᱟᱦᱟᱠᱟᱜ ᱟᱨ ᱢᱤᱫᱴᱮᱱ ᱫᱚ ᱤᱥᱢᱟᱭᱤᱞᱟᱜ᱾ ᱱᱤᱭᱟᱹ ᱵᱟᱨᱭᱟ ᱯᱤᱲᱦᱤ ᱟᱵᱨᱟᱦᱟᱢ ᱴᱷᱮᱱ ᱠᱷᱚᱱ ᱮᱦᱚᱵᱚᱜ ᱠᱟᱱᱟ᱾ ᱢᱮᱱᱠᱷᱟᱱ ᱟᱵᱚ ᱵᱚᱱ ᱧᱮᱞ ᱧᱟᱢ ᱮᱫᱟ ᱡᱮ ᱚᱠᱟᱴᱟᱜ ᱫᱚ ᱤᱥᱟᱦᱟᱠ ᱠᱷᱚᱱ ᱵᱚᱝᱥᱚ ᱦᱩᱭᱩᱜ ᱠᱟᱱᱟ, ᱚᱱᱟ ᱠᱷᱚᱱ ᱫᱚ 12ᱴᱤ ᱜᱚᱛᱨᱚ ᱠᱚ ᱦᱩᱭᱩᱜ ᱠᱟᱱᱟ᱾ ᱟᱵᱚ ᱵᱚᱱ ᱧᱮᱞ ᱧᱟᱢ ᱫᱟᱲᱮᱭᱟᱜ ᱠᱟᱱᱟ, ᱡᱮᱱᱮᱥᱤᱥ 17 ᱨᱮ ᱡᱩᱫᱤ ᱵᱚᱱ ᱧᱮᱞᱟ, ᱢᱮᱱᱫᱟᱭ, ᱟᱵᱨᱟᱦᱟᱢ ᱴᱷᱮᱱ ᱠᱷᱚᱱ ᱤᱥᱟᱦᱟᱠ ᱮ ᱡᱟᱱᱟᱢᱚᱜ ᱠᱟᱱᱟ, ᱤᱥᱟᱦᱟᱠ ᱴᱷᱮᱱ ᱠᱷᱚᱱ ᱫᱚ 12ᱴᱤ ᱜᱚᱛᱨᱚ ᱠᱚ ᱦᱤᱡᱩᱜ ᱠᱟᱱᱟ᱾ ᱪᱮᱫᱟᱜ ᱡᱮ ᱤᱥᱚᱨ ᱵᱟᱵᱟ ᱮᱦᱚᱵ ᱨᱮᱜᱮ, ᱦᱚᱦᱚ ᱨᱮᱜᱮ ᱵᱷᱚᱨ ᱟᱫᱮᱭᱟ ᱛᱟᱦᱮᱸᱫ ᱟᱵᱨᱟᱦᱟᱢ ᱠᱮ, ᱢᱮᱛᱟᱫ ᱫᱮ ᱛᱟᱦᱮᱸᱫ, "ᱟᱢᱨᱮᱱ ᱵᱚᱝᱥ ᱫᱚ ᱤᱧ ᱫᱚ ᱤᱯᱤᱞ ᱠᱚ ᱞᱮᱠᱟ ᱟᱨ ᱜᱟᱰᱟ ᱜᱤᱛᱤᱞ ᱠᱚ ᱞᱮᱠᱟᱧ ᱦᱩᱭ ᱦᱚᱪᱚ ᱠᱚᱣᱟ" ᱢᱮᱱᱛᱮ᱾ ᱱᱚᱰᱮ ᱵᱚᱱ ᱧᱮᱞ ᱫᱟᱲᱮᱭᱟᱜᱼᱟ, ᱱᱤᱭᱟᱹ ᱯᱟᱴ ᱨᱮ ᱤᱥᱚᱨ ᱵᱟᱵᱟ ᱚᱠᱟᱴᱟᱜ ᱜᱚᱜ ᱟᱜ ᱠᱟᱛᱷᱟ ᱟᱵᱨᱟᱦᱟᱢ ᱴᱷᱮᱱ ᱛᱟᱦᱮᱸ ᱠᱟᱱᱟ, ᱚᱱᱟ ᱫᱚ ᱵᱟᱭ ᱦᱟᱱᱛᱮ ᱱᱟᱛᱮ ᱞᱮᱫᱟᱭ᱾ ᱢᱮᱱᱫᱟᱭ ᱡᱮ ᱤᱥᱚᱨ ᱵᱟᱵᱟ ᱚᱠᱟᱴᱟᱜ ᱜᱚᱜ ᱟᱜ ᱠᱟᱛᱷᱟ, ᱚᱱᱟ ᱜᱚᱜ ᱟᱜ ᱠᱟᱛᱷᱟ ᱫᱚ ᱟᱵᱨᱟᱦᱟᱢᱟᱜ ᱡᱤᱭᱚᱱ ᱨᱮ ᱩᱱᱤ ᱫᱚᱭ ᱯᱩᱨᱟᱹᱣ ᱠᱮᱫᱟᱭ᱾ ᱦᱩᱭ ᱫᱟᱲᱮᱭᱟᱜᱼᱟ ᱩᱱᱤ ᱨᱮᱱ ᱵᱟᱨᱭᱟ ᱵᱚᱝᱥ ᱦᱩᱭ ᱱᱟᱠᱚ, ᱢᱤᱫᱴᱮᱱ ᱫᱚ ᱤᱥᱢᱟᱭᱮᱞ ᱦᱚᱛᱮᱛᱮ ᱟᱨ ᱢᱤᱫᱴᱮᱱ ᱫᱚ ᱤᱥᱟᱦᱟᱠ ᱦᱚᱛᱮᱛᱮ᱾ ᱦᱩᱭ ᱫᱟᱲᱮᱭᱟᱜᱼᱟ, ᱢᱮᱱᱠᱷᱟᱱ ᱤᱥᱚᱨ ᱵᱟᱵᱟ ᱫᱚ ᱟᱭᱟᱜ ᱚᱠᱟᱴᱟᱜ ᱜᱚᱜ ᱟᱜ ᱠᱟᱛᱷᱟ ᱛᱟᱦᱮᱸ ᱞᱮᱱᱟ, ᱚᱱᱟ ᱜᱚᱜ ᱟᱜ ᱠᱟᱛᱷᱟ ᱫᱚᱭ ᱩᱱᱤ ᱫᱚᱭ ᱯᱩᱨᱟᱹᱣ ᱠᱮᱫᱟᱭ᱾ ᱟᱨ ᱟᱵᱨᱟᱦᱟᱢ ᱠᱮ ᱢᱮᱱ ᱞᱮᱫᱮᱭᱟ, "ᱟᱢ ᱫᱚ ᱟᱹᱰᱤ ᱫᱤᱱᱮᱢ ᱵᱟᱦᱟᱜᱼᱟ᱾" ᱟᱨ ᱥᱟᱹᱨᱤᱜᱮ ᱟᱵᱨᱟᱦᱟᱢ ᱫᱚ ᱟᱹᱰᱤ ᱫᱤᱱᱮ ᱡᱤᱣᱮᱫ ᱮᱱᱟᱭ ᱟᱨ ᱩᱱᱤ ᱫᱚ ᱦᱟᱲᱟᱢ ᱮᱱᱟᱭ ᱟᱨ ᱦᱟᱲᱟᱢ ᱛᱟᱭᱚᱢ ᱦᱮ ᱩᱱᱤ ᱫᱚᱭ ᱜᱚᱡ ᱮᱱᱟᱭ᱾ ᱤᱥᱚᱨᱟᱜ ᱚᱠᱟᱴᱟᱜ ᱜᱚᱜ ᱟᱜ ᱠᱟᱛᱷᱟ, ᱚᱱᱟ ᱫᱚ ᱤᱥᱚᱨᱟᱜ ᱟᱭᱟᱜ ᱫᱟᱭᱟ ᱞᱮᱠᱟ ᱛᱮᱜᱮ ᱯᱩᱨᱟᱹᱣ ᱠᱮᱫᱟᱭ᱾ ᱪᱮᱫᱟᱜ ᱡᱮ ᱟᱵᱨᱟᱦᱟᱢ ᱤᱥᱚᱨᱟᱜ ᱥᱟᱱᱟᱢ ᱜᱚᱜ ᱟᱜ ᱠᱟᱛᱷᱟ ᱨᱮ ᱩᱱᱤ ᱫᱚ ᱯᱟᱹᱛᱭᱟᱹᱣ ᱜᱮ ᱛᱟᱦᱮᱸ ᱞᱮᱱᱟᱭ᱾ ᱟᱫᱚ ᱟᱹᱰᱤ ᱢᱚᱡᱽ ᱟᱵᱚ ᱵᱚᱱ ᱪᱮᱫ ᱮᱫᱟ ᱡᱮ ᱱᱤᱭᱟᱹ ᱯᱟᱴ ᱠᱷᱚᱱ ᱡᱮ ᱤᱥᱚᱨ ᱫᱚ ᱪᱮᱫ ᱞᱮᱠᱟ ᱟᱡ ᱨᱮᱱ ᱦᱚᱲ ᱠᱚᱭ ᱟᱹᱭᱩᱨ ᱟᱹᱜᱩ ᱞᱮᱫ ᱠᱚᱣᱟᱭ᱾ ᱵᱤᱥᱮᱥ ᱟᱵᱨᱟᱦᱟᱢ, ᱚᱠᱚᱭ ᱫᱚ ᱵᱤᱥᱣᱟᱥ ᱨᱮᱱ ᱵᱟᱵᱟ ᱢᱮᱱᱛᱮ ᱧᱩᱢᱩᱜᱚᱜ ᱠᱟᱱᱟᱭ᱾ ᱥᱟᱹᱨᱤᱜᱮ ᱟᱵᱚ ᱛᱤᱦᱤᱧ ᱯᱟᱹᱛᱭᱟᱹᱨ ᱦᱩᱭᱩᱜ ᱛᱟᱵᱚᱱ ᱡᱟᱹᱨᱩᱲᱟ ᱤᱥᱚᱨᱟᱜ ᱠᱟᱛᱷᱟ ᱨᱮ, ᱤᱥᱚᱨᱟᱜ ᱜᱚᱜ ᱟᱜ ᱠᱟᱛᱷᱟ ᱨᱮ, ᱡᱮᱢᱚᱱ ᱩᱱᱤ ᱟᱵᱨᱟᱦᱟᱢ ᱞᱮᱠᱟ ᱟᱵᱚ ᱦᱚᱸ ᱟᱹᱰᱤ ᱫᱤᱱ ᱵᱚᱱ ᱵᱟᱦᱟᱜ᱾ ᱟᱫᱚ ᱱᱤᱭᱟᱹ ᱯᱟᱴ ᱨᱮ ᱟᱹᱰᱤ ᱢᱚᱡᱽ ᱵᱚᱱ ᱪᱮᱫ ᱟᱹᱜᱩᱭᱮᱫᱟ᱾ ᱮᱱ ᱨᱮᱦᱚᱸ ᱟᱵᱚ ᱛᱟᱞᱟ ᱨᱮ ᱢᱟᱱᱚᱛᱟᱱ ᱯᱟᱥᱴᱚᱨ ᱢᱮᱱᱟᱭ, ᱩᱱᱤᱧ ᱱᱮᱦᱚᱨᱟᱭ ᱠᱟᱱᱟ ᱡᱮᱢᱚᱱ ᱱᱤᱭᱟᱹ ᱯᱟᱴ ᱠᱚᱨᱮ ᱢᱩᱪᱟᱹᱫ ᱥᱮᱫ ᱤᱫᱤ ᱵᱚᱱᱟᱭ ᱟᱨ ᱰᱷᱮᱨ ᱠᱟᱭᱛᱮ ᱢᱟᱨᱥᱟᱞᱮ ᱮᱢᱟᱜ ᱛᱟᱵᱚᱱᱟᱭ᱾ ᱟᱹᱰᱤ ᱢᱚᱡᱽ ᱵᱚᱱ ᱪᱮᱫ ᱟᱹᱜᱩ ᱠᱮᱫᱟ ᱱᱚᱣᱟ ᱦᱟᱯᱛᱟ ᱨᱮᱭᱟᱜ ᱯᱟᱴ᱾ ᱥᱟᱹᱨᱤᱜᱮ ᱤᱥᱚᱨᱟᱜ ᱜᱚᱜ ᱟᱜ ᱛᱤᱥ ᱦᱚᱸ ᱵᱟᱝ ᱟᱹᱣᱲᱤᱭᱟᱜᱚᱜᱼᱟ᱾ ᱧᱮᱞ ᱠᱮᱭᱟ ᱵᱚᱱ ᱟᱵᱨᱟᱦᱟᱢᱟᱜ ᱡᱤᱭᱚᱱ ᱨᱮ ᱪᱮᱫ ᱞᱮᱠᱟ ᱤᱥᱚᱨ ᱫᱚᱭ ᱜᱚᱜ ᱤᱫᱤᱭᱟᱭ, ᱡᱮ ᱩᱱᱤ ᱨᱮᱱ ᱵᱚᱝᱥ ᱫᱚ ᱤᱯᱤᱞ ᱞᱮᱠᱟ ᱠᱚ ᱦᱩᱭᱩᱜᱼᱟ, ᱢᱮᱱᱠᱷᱟᱱ ᱛᱟᱭᱚᱢ ᱛᱮᱵᱚᱱ ᱧᱮᱞᱮᱫ ᱠᱟᱱ ᱩᱱᱤ ᱥᱟᱨᱮᱨ ᱦᱚᱯᱚᱱ ᱦᱚᱸ ᱫᱟᱲᱮ ᱞᱟᱹᱜᱤᱫ ᱮ ᱠᱷᱚᱡᱮ ᱠᱟᱱ᱾ ᱮᱱᱦᱚᱸ ᱟᱵᱨᱟᱦᱟᱢ ᱵᱚᱱ ᱧᱮᱞᱮ ᱠᱟᱱ, ᱩᱱᱤ ᱫᱚ ᱵᱤᱥᱣᱟᱹᱥ ᱩᱱᱟᱹᱜ ᱠᱟᱡᱟᱠ ᱜᱮ ᱛᱟᱦᱮᱸ ᱠᱟᱱᱟ, ᱤᱥᱥᱚᱨᱮ ᱠᱚᱭ ᱠᱮᱫᱮ ᱨᱮᱦᱚᱸ ᱩᱱᱤ ᱫᱚ ᱤᱥᱥᱚᱨᱟᱜ ᱠᱟᱛᱷᱟ ᱵᱟᱭ ᱪᱤᱠᱟ ᱞᱮᱫᱟ, ᱵᱟᱭ ᱴᱟᱞᱟᱣ ᱞᱮᱫᱟ᱾ ᱵᱤᱪᱠᱚᱢ ᱤᱭᱟᱹᱛᱮ ᱩᱱᱤᱭᱟᱜ ᱠᱟᱛᱷᱟᱭ ᱟᱸᱡᱚᱢ ᱠᱮᱫᱟ᱾ ᱚᱱᱟᱛᱮ ᱱᱚᱰᱮ ᱵᱚᱱ ᱧᱮᱞᱮᱫ ᱠᱟᱱ ᱯᱟᱴ ᱨᱮ ᱵᱟᱝᱢᱟ ᱤᱥᱥᱚᱨ ᱨᱮ ᱡᱩᱫᱤ ᱵᱚᱱ ᱵᱷᱚᱨᱥᱟᱜ ᱠᱟᱱ ᱠᱷᱟᱡ, ᱛᱚᱵᱮ ᱫᱚ ᱟᱵᱚᱣᱟᱜ ᱡᱤᱭᱚᱱ ᱱᱚᱝᱠᱟ ᱦᱤᱡᱩᱜ ᱠᱟᱱᱟ, ᱡᱟᱦᱟᱱᱟᱜ ᱜᱮ ᱤᱥᱥᱚᱨᱮ ᱢᱮᱱ ᱥᱮ ᱡᱟᱦᱟᱱᱟᱜ ᱜᱮ ᱠᱷᱚᱡᱚᱜ, ᱩᱱᱤᱭᱟᱜ ᱵᱟᱛᱟᱣ ᱡᱟᱹᱨᱩᱲ ᱠᱟᱱ ᱛᱟᱵᱚᱱᱟ᱾ ᱚᱱᱟ ᱫᱚ ᱟᱹᱰᱤ ᱢᱟᱨᱟᱝ ᱠᱟᱛᱷᱟ ᱠᱟᱱᱟ᱾ ᱱᱚᱰᱮ ᱟᱨ ᱟᱵᱨᱟᱦᱟᱢᱟᱜ ᱡᱤᱭᱚᱱ ᱚᱱᱟ ᱜᱮᱵᱚᱱ ᱧᱮᱞᱮᱫ ᱠᱟᱱᱟ᱾ ᱥᱟᱫᱮᱨ ᱦᱚᱯᱚᱱ ᱢᱤᱫᱴᱮᱡ ᱛᱟᱦᱮᱱ, ᱩᱱᱤ ᱡᱩᱫᱤ ᱡᱟᱦᱟᱸᱭ ᱠᱚᱭ ᱢᱮᱠᱷᱟᱱ, ᱪᱮᱫ ᱞᱮᱠᱟ ᱟᱵᱚᱣᱟᱜ ᱵᱮᱵᱚᱦᱟᱨ ᱦᱩᱭ ᱫᱟᱲᱮ ᱠᱚᱜᱼᱟ? ᱢᱮᱱᱠᱷᱟᱱ ᱱᱚᱰᱮ ᱵᱚᱱ ᱧᱮᱞᱮᱫ ᱠᱟᱱᱟ, ᱟᱵᱨᱟᱦᱟᱢ ᱫᱚ ᱪᱮᱫ ᱤᱥᱥᱚᱨᱮ ᱠᱚᱭ ᱠᱮᱫᱮ ᱠᱷᱟᱡ, ᱩᱱᱤ ᱫᱚ ᱵᱟᱭ ᱠᱩᱞᱤ ᱞᱮᱫᱮᱭᱟ ᱡᱟᱦᱟᱱᱟᱜ ᱫᱚ, ᱪᱮᱫᱟᱜ, ᱚᱠᱟᱨᱮ, ᱪᱮᱫ ᱦᱚᱸ ᱵᱟᱝ᱾ ᱤᱥᱥᱚᱨᱮ ᱢᱮᱛᱟ ᱫᱮᱭᱟ, "ᱫᱩ ᱪᱟᱞᱟᱜ ᱢᱮ ᱱᱚᱣᱟ ᱴᱷᱟᱹᱭ ᱛᱮ", ᱩᱱᱤ ᱪᱤᱠᱟᱹᱭᱮᱱᱟ? ᱢᱚᱰᱷᱟᱭᱮᱱᱟᱭ᱾ ᱧᱮᱞ ᱫᱟᱵᱚᱱ, ᱱᱚᱜᱼᱚ ᱱᱚᱣᱟ ᱠᱟᱱᱟ ᱤᱥᱥᱚᱨ ᱨᱮ ᱵᱤᱥᱣᱟᱹᱥ ᱥᱮ ᱵᱷᱚᱨᱥᱟ ᱫᱚ᱾ ᱟᱨ ᱱᱚᱜᱼᱚ ᱱᱚᱣᱟ ᱢᱤᱫᱴᱮᱱ ᱠᱟᱹᱢᱤ ᱦᱚᱛᱮ ᱛᱮᱜᱮ ᱤᱥᱥᱚᱨ ᱫᱚ ᱟᱵᱨᱟᱦᱟᱢ ᱫᱚ ᱢᱤᱫᱴᱮᱱ ᱯᱟᱹᱛᱭᱟᱹᱣ ᱨᱮᱱ ᱵᱟᱵᱟ ᱢᱮᱱᱛᱮ ᱪᱤᱠᱟᱹᱭ ᱧᱩᱢᱮ ᱠᱟᱱᱟᱭ, ᱥᱮ ᱩᱱᱤ ᱨᱮ ᱫᱟᱭᱟ ᱦᱮᱡ ᱟᱭ ᱠᱟᱱᱟ᱾ ᱤᱥᱥᱚᱨ ᱫᱟᱭᱟ ᱫᱚ ᱩᱱᱤ ᱨᱮ ᱦᱤᱡᱩᱜ ᱠᱟᱱᱟ᱾ ᱟᱫᱚ ᱚᱱᱟ ᱟᱵᱚ ᱞᱟᱹᱜᱤᱫ ᱦᱚᱸ ᱚᱱᱟ ᱠᱟᱱ ᱜᱮᱭᱟ᱾ ᱟᱨ ᱱᱤᱭᱟᱹ ᱢᱚᱛᱚ ᱫᱚ ᱵᱟᱝ, ᱵᱩᱡᱽ ᱱᱚᱣᱟ ᱦᱚᱸ ᱱᱚᱰᱮ ᱥᱚᱫᱚᱨ ᱟᱠᱟᱱᱟ ᱡᱮ ᱛᱤᱱᱨᱮ ᱟᱵᱨᱟᱦᱟᱢ ᱫᱚ ᱟᱡ ᱦᱚᱯᱚᱱ ᱫᱟᱲᱮ ᱞᱟᱹᱜᱤᱫ ᱤᱫᱤ ᱠᱟᱱ ᱛᱟᱦᱮᱸᱫ, ᱚᱱᱟ ᱫᱚ ᱦᱟᱯᱮᱱ ᱫᱤᱱ ᱞᱟᱹᱜᱤᱫ ᱤᱥᱥᱚᱨ ᱦᱚᱯᱚᱱ ᱚᱱᱮ ᱡᱤᱥᱩ ᱢᱟᱹᱥᱤ ᱪᱤᱠᱟᱹᱭᱟ ᱦᱟᱸᱜ, ᱦᱤᱡᱩᱜ ᱟᱭ ᱢᱤᱫᱴᱮᱱ ᱫᱟᱲᱮ ᱞᱟᱹᱜᱤᱫ, ᱢᱟᱱᱣᱟ ᱦᱚᱯᱚᱱ ᱵᱟᱧᱪᱟᱣ ᱠᱚ ᱞᱟᱹᱜᱤᱫ᱾ ᱚᱱᱮ ᱚᱱᱟ ᱦᱚᱸ ᱯᱩᱥᱴᱟᱹᱜ ᱠᱟᱱ ᱛᱟᱦᱮᱸᱫ᱾ ᱛᱚ ᱧᱮᱞ ᱠᱮᱫ ᱟᱵᱨᱟᱦᱟᱢ ᱫᱚ ᱟᱡ ᱦᱚᱯᱚᱱ ᱵᱟᱭ ᱫᱟᱲᱮ ᱫᱚ ᱥᱟᱢᱟᱝ ᱞᱮᱫᱮᱭᱟ, ᱵᱤᱪᱠᱚᱢ ᱢᱤᱫᱴᱮᱱ ᱵᱷᱮᱰᱟ ᱦᱚᱯᱚᱱᱮ ᱧᱟᱢ ᱠᱮᱫᱮᱭᱟ᱾ ᱟᱨ ᱩᱱᱤ ᱵᱷᱮᱰᱟ ᱦᱚᱯᱚᱱ ᱫᱚ ᱚᱠᱚᱭ ᱩᱫᱩᱜ ᱠᱟᱱᱟ? ᱤᱥᱥᱚᱨ ᱨᱮᱱ ᱦᱚᱯᱚᱱ᱾ ᱡᱚᱦᱟᱱ ᱵᱟᱜᱮ ᱥᱚᱢᱚᱭ 1 ᱨᱮ ᱩᱱᱛᱮ ᱧᱮᱞ, ᱦᱟᱹᱱᱤ ᱧᱮᱞᱮ ᱯᱮ ᱤᱥᱥᱚᱨ ᱵᱷᱮᱰᱟ ᱦᱚᱯᱚᱱ᱾ ᱫᱷᱟᱹᱨᱛᱤ ᱨᱮᱭᱟᱜ ᱠᱟᱹᱭ ᱪᱮᱫ ᱠᱟᱱᱟ? ᱩᱱᱤ ᱫᱚ ᱜᱚᱜ ᱤᱫᱤᱭᱮᱫ ᱠᱟᱱᱟᱭ᱾ ᱱᱚᱜᱼᱚ ᱱᱚᱝᱠᱟᱱᱟᱜ ᱠᱟᱛᱷᱟ ᱵᱚᱱ ᱪᱮᱫ ᱮᱫ ᱠᱟᱱ ᱱᱚᱣᱟ ᱯᱟᱴ ᱠᱷᱚᱡ, ᱚᱱᱟ ᱟᱵᱨᱟᱦᱟᱢᱟᱜ ᱡᱤᱭᱚᱱ ᱠᱷᱚᱡ, ᱡᱮ ᱯᱟᱹᱛᱭᱟᱹᱣ ᱥᱮ ᱵᱤᱥᱣᱟᱥ ᱟᱹᱰᱤ ᱠᱟᱡᱟᱠ ᱤᱥᱥᱚᱨ ᱨᱮ ᱵᱤᱥᱣᱟᱥ ᱠᱟᱱᱟ, ᱡᱟᱦᱟᱱᱟᱜ ᱜᱮ ᱩᱱᱤ ᱢᱮᱱ, ᱚᱱᱟ ᱪᱤᱠᱟᱹᱭ ᱵᱟᱛᱟᱣ ᱡᱟᱹᱨᱩᱲ ᱠᱟᱱ ᱛᱟᱵᱚᱱᱟ᱾ ᱟᱨ ᱚᱱᱟ ᱥᱟᱶᱛᱮ ᱟᱵᱨᱟᱦᱟᱢᱟᱜ ᱱᱚᱣᱟ ᱫᱟᱲᱮ ᱥᱟᱢᱟᱝ ᱠᱷᱚᱱ ᱱᱚᱣᱟ ᱜᱮ ᱧᱮᱞ ᱠᱟᱱ, ᱫᱷᱟᱹᱨᱛᱤ ᱨᱮᱱ ᱠᱟᱹᱭ ᱦᱚᱲ ᱵᱟᱧᱪᱟᱣ ᱞᱟᱹᱜᱤᱫ ᱢᱤᱫ ᱫᱤᱱ ᱤᱥᱥᱚᱨ ᱦᱚᱯᱚᱱ, ᱢᱟᱱᱮ ᱵᱷᱮᱰᱟ ᱦᱚᱯᱚᱱ ᱪᱤᱠᱟᱹᱭ ᱦᱟᱸᱜ ᱦᱤᱡᱩᱜ ᱟᱭ, ᱚᱱᱟ ᱵᱚᱱ ᱪᱮᱫ ᱮᱫ ᱠᱟᱱ᱾ ᱟᱨ ᱤᱱᱟᱹ ᱠᱟᱛᱮ ᱵᱚᱱ ᱧᱮᱞ ᱠᱮᱫᱟ ᱟᱹᱰᱤ ᱢᱚᱡᱽ ᱜᱮ ᱱᱚᱰᱮ ᱤᱥᱥᱚᱨ ᱜᱮ ᱪᱤᱠᱟᱹᱭᱟ, ᱟᱡ ᱨᱮᱱ ᱦᱚᱲ ᱠᱚ ᱡᱩᱲᱟᱹᱣᱟᱭ᱾ ᱡᱮᱦᱳᱣᱟ ᱡᱤᱨᱮ, ᱤᱥᱥᱚᱨ ᱟᱡ ᱛᱮᱫ ᱜᱮ ᱩᱱᱤ ᱫᱚ ᱪᱤᱠᱟᱹᱭᱟ? ᱡᱩᱲᱟᱹᱣᱟᱭ᱾ ᱧᱮᱞ ᱫᱟᱵᱚᱱ, ᱚᱱᱟᱛᱮ ᱢᱮᱱᱮᱫ ᱠᱟᱱᱟ, ᱟᱵᱚ ᱛᱤᱱᱟᱹᱜ ᱵᱚᱱ ᱵᱤᱥᱣᱟᱥᱚᱜ ᱠᱟᱱ ᱥᱟᱹᱨᱤ ᱢᱚᱱ ᱛᱮ ᱤᱥᱥᱚᱨ ᱴᱷᱮᱱ, ᱛᱚᱵᱮ ᱟᱵᱚ ᱫᱚ ᱪᱮᱫ ᱛᱮᱦᱚᱸ ᱵᱟᱵᱚᱱ ᱴᱚᱱᱴᱟᱜᱼᱟ᱾ ᱤᱥᱥᱚᱨ ᱜᱮ ᱟᱡ ᱟᱵᱚ ᱞᱟᱹᱜᱤᱫ ᱪᱤᱠᱟᱹᱭᱟ? ᱡᱩᱲᱟᱹᱣ ᱵᱚᱱᱟᱭ᱾ ᱠᱷᱟᱡᱩᱠ ᱟᱵᱚᱣᱟᱜ ᱵᱤᱥᱣᱟᱥ ᱚᱱᱠᱟᱱᱟᱜ ᱠᱟᱡᱟᱠ ᱦᱩᱭᱩᱜ ᱡᱟᱹᱨᱩᱲ ᱠᱟᱱᱟ᱾ ᱟᱨ ᱚᱸᱰᱮ ᱜᱮ ᱤᱥᱥᱚᱨ ᱪᱤᱠᱟᱹᱭᱟ? ᱟᱵᱚ ᱞᱟᱹᱜᱤᱫ ᱡᱩᱲᱟᱹᱣᱟᱭ᱾ ᱧᱮᱞ ᱫᱟᱵᱚᱱ, ᱚᱸᱰᱮ ᱪᱮᱫ ᱞᱮᱠᱟ ᱟᱵᱨᱟᱦᱟᱢᱟᱜ ᱡᱤᱭᱚᱱ ᱨᱮ ᱦᱩᱭᱮᱱ, ᱚᱱᱠᱟ ᱜᱮ ᱟᱨ ᱱᱤᱛ ᱦᱚᱸ ᱚᱱᱟ ᱫᱚ ᱦᱩᱭᱩᱜᱼᱟ᱾ ᱱᱤᱛ ᱦᱚᱸ ᱦᱩᱭ ᱫᱟᱲᱮᱭᱟᱜᱼᱟ, ᱮᱱᱛᱮ ᱤᱥᱥᱚᱨ ᱨᱮ ᱟᱵᱚᱣᱟᱜ ᱵᱷᱚᱨᱥᱟ ᱦᱩᱭᱩᱜ ᱡᱟᱹᱨᱩᱲ ᱠᱟᱱᱟ᱾ ᱟᱫᱚ ᱚᱱᱟ ᱦᱚᱸᱵᱚᱱ ᱧᱮᱞ ᱠᱮᱫᱟ ᱡᱮ ᱤᱥᱥᱚᱨ ᱜᱮ ᱪᱤᱠᱟᱹ ᱠᱟᱱᱟᱭ, ᱡᱩᱲᱟᱹᱣᱮᱫ ᱠᱟᱱᱟᱭ᱾ ᱤᱱᱟᱹ ᱠᱟᱛᱮ ᱵᱚᱱ ᱧᱮᱞ ᱤᱫᱤ ᱠᱮᱫ ᱥᱟᱨᱟ ᱜᱩᱡᱩᱜ, ᱤᱱᱟᱹ ᱠᱟᱛᱮ ᱤᱥᱟᱦᱟᱠ ᱞᱟᱹᱜᱤᱫ ᱵᱟᱹᱦᱩ, ᱟᱵᱨᱟᱦᱟᱢ ᱞᱟᱹᱜᱤᱫ ᱵᱟᱹᱦᱩ, ᱱᱚᱣᱟ ᱠᱚ ᱵᱟᱵᱚᱫ ᱵᱚᱱ ᱪᱮᱫ ᱟᱹᱜᱩ ᱠᱮᱫᱟ ᱟᱹᱰᱤ ᱢᱚᱡᱽ ᱞᱮᱠᱟᱛᱮ, ᱟᱨ ᱵᱚᱱ ᱯᱩᱥᱴᱟᱹᱣ ᱤᱫᱤᱭᱮᱱᱟ᱾ ᱚᱱᱮ ᱵᱚᱱ ᱟᱸᱡᱚᱢ ᱠᱮᱫ ᱞᱮᱠᱟ ᱡᱮ ᱥᱟᱨᱟ ᱚᱠᱚᱭ ᱫᱚ ᱚᱱᱟ ᱠᱟᱱᱟᱱ ᱫᱤᱥᱚᱢ, ᱚᱱᱮ ᱚᱠᱟᱴᱟᱜ ᱫᱚ ᱤᱥᱚᱨᱮ ᱜᱚᱜ ᱟᱠᱟᱫ ᱟᱡ ᱨᱮᱱ ᱦᱚᱲ ᱠᱚ ᱞᱟᱹᱜᱤᱫ, ᱚᱱᱟ ᱫᱤᱥᱚᱢ ᱨᱮ ᱩᱱᱤ ᱫᱚ ᱪᱤᱠᱟᱹᱜ ᱠᱟᱱᱟ, ᱩᱱᱤ ᱫᱚ ᱜᱚᱡ ᱨᱮ ᱛᱚᱯᱟ ᱦᱚᱪᱚᱜ ᱠᱟᱱᱟ᱾ ᱧᱮᱞ ᱫᱟᱵᱚᱱ? ᱟᱨ ᱛᱮᱦᱮᱧᱟᱜ ᱚᱠᱛᱮ ᱨᱮᱵᱚᱱ ᱢᱮᱱ ᱞᱮᱠᱷᱟᱱ ᱟᱵᱚ ᱫᱚ ᱚᱱᱟ ᱥᱮᱨᱢᱟ ᱠᱟᱱᱟᱱ ᱞᱟᱹᱜᱤᱫ ᱡᱮᱢᱚᱱ ᱟᱵᱚ ᱫᱚ ᱢᱤᱫᱴᱮᱱ ᱦᱚᱠ ᱟᱨ ᱟᱹᱭᱫᱟᱹᱨᱤ ᱦᱩᱭᱩᱜ ᱛᱟᱵᱚᱱ᱾ ᱱᱚᱰᱮ ᱵᱚᱱ ᱧᱮᱞ ᱠᱮᱫ ᱥᱟᱨᱟ ᱩᱱᱤ ᱜᱚᱡ ᱮᱱ, ᱩᱱᱤ ᱮᱴᱟᱜ ᱫᱤᱥᱚᱢ ᱨᱮ ᱛᱟᱦᱮᱸ ᱠᱟᱱᱟ, ᱢᱮᱱᱠᱷᱟᱱ ᱩᱱᱤ ᱜᱚᱡ ᱠᱟᱛᱮ ᱩᱱᱤ ᱫᱚ ᱚᱠᱟᱨᱮ ᱩᱱᱤᱭᱟᱜ ᱛᱚᱯᱟ ᱫᱚ ᱦᱩᱭᱱᱟ? ᱚᱱᱟ ᱠᱟᱱᱟᱱ ᱫᱤᱥᱚᱢ ᱨᱮ᱾ ᱧᱮᱞ ᱫᱟᱵᱚᱱ? ᱟᱨ ᱛᱮᱦᱮᱧ ᱮᱸᱰᱮᱠᱷᱟᱱ ᱟᱵᱚ ᱚᱱᱟ ᱥᱮᱨᱢᱟ ᱠᱟᱱᱟᱱ ᱞᱟᱹᱜᱤᱫ ᱪᱤᱠᱟᱹᱭ ᱱᱟᱵᱚᱱ? ᱥᱟᱯᱲᱟᱜ ᱠᱟᱱᱟ ᱵᱚᱱ᱾ ᱤᱥᱨᱟᱭᱮᱞᱤ ᱠᱚᱣᱟᱜ ᱚᱠᱛᱮ ᱵᱚᱱ ᱫᱤᱥᱟᱹᱭᱮᱫ ᱠᱟᱱ ᱠᱷᱟᱡ, ᱩᱱᱠᱩ ᱫᱚ ᱜᱚᱜ ᱟᱠᱟᱫ ᱠᱚ ᱫᱤᱥᱚᱢ ᱫᱚ ᱪᱮᱫ ᱛᱟᱦᱮᱸ ᱠᱟᱱᱟ? ᱠᱟᱱᱟᱱ ᱫᱤᱥᱚᱢ ᱛᱟᱦᱮᱸ ᱠᱟᱱᱟ᱾ ᱦᱮᱸ? ᱟᱨ ᱛᱮᱦᱮᱧ ᱫᱚ ᱟᱵᱚ ᱫᱚ ᱚᱱᱟ ᱥᱮᱨᱢᱟ ᱠᱟᱱᱟᱱ ᱞᱟᱹᱜᱤᱫ ᱚᱱᱟ ᱠᱚᱵᱚᱱ ᱪᱮᱫ ᱠᱮᱫᱟ ᱟᱨ ᱚᱱᱟ ᱠᱚᱵᱚᱱ ᱫᱤᱥᱟᱹ ᱠᱟᱜ ᱢᱟ᱾ ᱤᱱᱟᱹ ᱠᱟᱛᱮ ᱵᱚᱱ ᱧᱮᱞᱮᱫ ᱠᱟᱱ ᱚᱱᱮ ᱤᱥᱟᱦᱟᱠ ᱞᱟᱹᱜᱤᱫ ᱵᱟᱹᱦᱩ, ᱟᱹᱰᱤ ᱢᱚᱡᱽ ᱵᱚᱱ ᱟᱸᱡᱚᱢ ᱠᱮᱫ᱾ ᱚᱱᱮ ᱟᱵᱨᱟᱦᱟᱢ ᱨᱮᱱ ᱚᱠᱚᱭ ᱜᱩᱛᱤ ᱛᱟᱦᱮᱸ ᱠᱟᱱ, ᱩᱱᱤ ᱫᱚ ᱪᱤᱠᱟ ᱠᱮᱫᱟᱭ? ᱠᱚᱭ ᱠᱟᱛᱮ ᱪᱟᱞᱟᱜ ᱠᱟᱱᱟ᱾ ᱠᱚᱭ ᱡᱚᱝ ᱠᱮᱫᱟᱭ, ᱚᱱᱟ ᱩᱱᱟᱹᱜ ᱫᱟᱲᱮ ᱨᱮᱱᱟᱜ ᱠᱚᱭ ᱠᱚᱭ ᱠᱮᱫᱟ᱾ ᱚᱠᱟ ᱞᱮᱠᱟᱭ ᱠᱚᱭ ᱠᱮᱫᱟ, ᱚᱱᱟ ᱞᱮᱠᱟ ᱜᱮ ᱥᱟᱱᱟᱢ ᱠᱟᱹᱢᱤ ᱫᱚ ᱦᱩᱭ ᱤᱫᱤᱭᱮᱱ ᱛᱟᱭᱟ᱾ ᱧᱮᱞ ᱫᱚ ᱱᱚᱜᱼᱚ ᱱᱚᱝᱠᱟᱱᱟᱜ ᱦᱟᱦᱟᱲᱟᱜ ᱠᱟᱹᱢᱤ ᱵᱚᱱ ᱧᱮᱞᱮᱫ ᱠᱟᱱ, ᱤᱥᱚᱨ ᱫᱚ ᱛᱮᱦᱮᱧ ᱦᱚᱸ ᱟᱵᱚ ᱪᱤᱠᱟ ᱫᱟᱲᱮᱭᱟᱵᱚᱱᱟ? ᱜᱚᱲᱚ ᱫᱟᱲᱮᱭᱟᱵᱚᱱᱟ᱾ ᱤᱞᱤᱭᱟᱡᱟᱨ ᱵᱚᱱ ᱧᱮᱞ ᱠᱚᱣᱟ, ᱩᱱᱤ ᱫᱚ ᱠᱚᱭ ᱠᱟᱛᱮ ᱡᱟᱦᱟᱸ ᱡᱮᱢᱚᱱ ᱚᱠᱟ ᱠᱟᱹᱢᱤ ᱞᱟᱹᱜᱤᱫ ᱪᱟᱞᱟᱜ ᱠᱟᱱᱟ, ᱪᱤᱠᱟᱹᱜ ᱢᱟ, ᱚᱱᱟ ᱫᱚ ᱯᱩᱨᱟᱹᱜ ᱢᱟ᱾ ᱚᱱᱠᱟ ᱜᱮ ᱦᱩᱭ ᱤᱫᱤᱭᱮᱱᱟ, ᱚᱱᱠᱟ ᱜᱮ ᱦᱩᱭ ᱤᱫᱤᱭᱮᱱᱟ᱾ ᱚᱸᱰᱮ ᱵᱚᱱ ᱯᱟᱲᱦᱟᱣ ᱠᱮᱫᱟ ᱡᱮᱱᱮᱥᱤᱥ 24, ᱥᱮ ᱵᱚᱱ ᱟᱸᱡᱚᱢ ᱠᱮᱫᱟ, ᱚᱱᱟᱨᱮ ᱯᱩᱨᱟᱹ ᱠᱟᱹᱦᱱᱤ ᱚᱞ ᱟᱠᱟᱱᱟ, ᱚᱠᱟ ᱞᱮᱠᱟᱛᱮ ᱤᱞᱤᱭᱟᱡᱟᱨ ᱫᱚᱭ ᱩᱰᱩᱠ ᱪᱟᱞᱟᱜ ᱠᱟᱱᱟ ᱚᱸᱰᱮ ᱵᱟᱹᱦᱩ ᱥᱮᱸᱫᱽᱨᱟ ᱞᱟᱹᱜᱤᱫ, ᱟᱨ ᱩᱱᱤ ᱫᱚ ᱪᱤᱠᱟᱹᱜ ᱠᱟᱱᱟ, ᱵᱟᱹᱦᱩ ᱚᱱᱟ ᱞᱮᱠᱟ ᱜᱮ ᱧᱟᱢᱮ ᱠᱟᱱᱟ᱾ ᱧᱮᱞ ᱫᱟᱵᱚᱱ, ᱟᱹᱰᱤ ᱢᱚᱡᱽ ᱯᱟᱴ ᱵᱚᱱ ᱪᱮᱫ ᱠᱮᱫᱟ ᱱᱚᱣᱟ ᱦᱟᱯᱛᱟ᱾ ᱟᱨ ᱱᱚᱰᱮ ᱵᱤᱥᱮᱥ ᱠᱟᱛᱮ ᱢᱮᱱᱮᱫ ᱠᱟᱱ ᱢᱩᱪᱟᱹᱫ ᱥᱮᱫ ᱨᱮ, ᱟᱵᱨᱟᱦᱟᱢ ᱚᱠᱚᱭ ᱫᱚ ᱟᱡ ᱦᱚᱯᱚᱱ ᱚᱱᱮ ᱫᱟᱲᱮ ᱮᱢᱚᱜ ᱞᱟᱹᱜᱤᱫ ᱵᱟᱭ ᱢᱟᱭᱟ ᱞᱮᱱ, ᱵᱤᱪᱠᱚᱢ ᱤᱥᱚᱨᱟᱜ ᱦᱩᱠᱩᱢ ᱜᱮ ᱵᱟᱛᱟᱣ ᱠᱮᱫ, ᱩᱱᱤ ᱫᱚ ᱤᱥᱚᱨ ᱵᱟᱵᱟ ᱢᱤᱫᱴᱮᱱ ᱢᱟᱨᱟᱝ ᱯᱚᱱᱛᱷᱟᱭ ᱥᱚᱫᱚᱨᱮᱫ ᱠᱟᱱᱟ, ᱚᱱᱮ ᱢᱟᱱᱣᱟ ᱵᱟᱧᱪᱟᱣ ᱨᱮᱭᱟᱜ᱾ ᱚᱱᱟ ᱢᱮᱱᱮᱫ ᱠᱟᱱᱟ, ᱢᱟᱱᱣᱟ ᱵᱟᱧᱪᱟᱣ ᱨᱮᱭᱟᱜ ᱢᱤᱫᱴᱮᱱ ᱢᱟᱨᱟᱝ ᱯᱚᱱᱛᱷᱟ ᱚᱠᱚᱭ ᱫᱚ ᱤᱥᱚᱨ ᱟᱡ ᱦᱚᱯᱚᱱ ᱱᱚᱣᱟ ᱛᱮ ᱠᱩᱞᱤ ᱠᱟᱱ ᱢᱤᱫᱴᱮᱱ ᱫᱟᱲᱮ ᱢᱮᱱᱛᱮ, ᱚᱱᱮ ᱚᱱᱟ ᱟᱵᱨᱟᱦᱟᱢ ᱫᱚ ᱪᱤᱠᱟᱹᱜ ᱠᱟᱱᱟᱭ? ᱥᱚᱫᱚᱨᱮᱫ ᱠᱟᱱᱟᱭ᱾ ᱚᱱᱟ ᱢᱮᱱᱮᱫ ᱠᱟᱱᱟ ᱱᱚᱰᱮ᱾ ᱤᱱᱟᱹ ᱠᱟᱛᱮ ᱱᱚᱰᱮ ᱢᱮᱱᱮᱫ ᱠᱟᱱᱟ, ᱤᱥᱟᱦᱟᱠ ᱫᱚ ᱢᱤᱫᱴᱮᱱ ᱤᱥᱚᱨ ᱦᱚᱯᱚᱱ ᱢᱮᱱᱛᱮ ᱱᱚᱰᱮ ᱩᱫᱩᱜᱚᱜ ᱠᱟᱱᱟ᱾ ᱤᱥᱟᱦᱟᱠ ᱫᱚ ᱚᱱᱮ ᱫᱟᱨᱟ ᱠᱟᱱ ᱫᱤᱱ ᱦᱟᱯᱮᱱ ᱚᱱᱮ ᱡᱤᱥᱩ ᱢᱟᱥᱤᱦᱟᱜ ᱦᱤᱡᱩᱜ ᱤᱥᱚᱨ ᱦᱚᱯᱚᱱ, ᱩᱱᱤ ᱪᱤᱠᱟᱹᱭ ᱠᱟᱱᱟᱭ? ᱥᱚᱫᱚᱨ ᱫᱮ ᱠᱟᱱᱟᱭ᱾ ᱟᱫᱚ ᱱᱚᱣᱟ ᱫᱚᱵᱚᱱ ᱧᱮᱞ ᱠᱟᱱ ᱥᱟᱱᱟᱢ ᱢᱤᱫᱴᱮᱡ ᱩᱢᱩᱞ ᱞᱮᱠᱟ ᱧᱮᱞ ᱞᱟᱦᱟᱭᱮᱱᱟ᱾ ᱤᱱᱟᱹ ᱠᱟᱛᱮ ᱛᱟᱭᱚᱢ ᱫᱟᱨᱟᱢ ᱵᱚᱱ ᱧᱮᱞᱮᱫ ᱠᱟᱱ, ᱚᱱᱟ ᱫᱚ ᱥᱟᱹᱨᱤᱭᱟᱜ ᱛᱮ ᱚᱱᱟ ᱫᱚ ᱯᱩᱥᱴᱟᱹᱣ ᱤᱫᱤᱜ ᱠᱟᱱᱟ ᱥᱚᱥᱛᱨᱚ ᱨᱮ, ᱱᱟᱣᱟ ᱱᱤᱭᱚᱢ ᱨᱮ᱾ ᱟᱫᱚ ᱢᱟᱱᱚᱛᱟᱱ ᱠᱚ, ᱥᱟᱹᱨᱤᱜᱮ ᱟᱹᱰᱤ ᱢᱚᱡᱽ ᱯᱟᱴ ᱠᱚᱵᱚᱱ ᱪᱮᱫ ᱟᱹᱜᱩ ᱠᱮᱫ᱾ ᱟᱥᱚᱜ ᱠᱟᱹᱱᱟᱹᱧ ᱵᱚᱱ ᱯᱩᱥᱴᱟᱹᱣ ᱵᱟᱲᱟᱭᱮᱱᱟ᱾ ᱮᱱ ᱨᱮᱦᱚᱸ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱛᱟᱦᱮᱱ ᱠᱷᱟᱡ, ᱫᱟᱭᱟ ᱠᱟᱛᱮ ᱟᱯᱮᱭᱟᱜ ᱠᱩᱠᱞᱤ ᱯᱮ ᱫᱚᱦᱚ ᱫᱟᱲᱮᱭᱟᱜᱼᱟ ᱤᱭᱩᱴᱤᱭᱩᱵᱽ ᱨᱮ, ᱡᱮᱢᱚᱱ ᱱᱚᱛᱮ ᱠᱷᱚᱱ ᱟᱞᱮ ᱞᱮ ᱠᱩᱨᱩᱢᱩᱴᱩᱭ ᱚᱱᱟ ᱨᱮᱭᱟᱜ ᱨᱚᱲ ᱨᱩᱣᱟᱹᱲ ᱮᱢᱚᱜ ᱞᱟᱹᱜᱤᱫ᱾ ᱤᱥᱚᱨ ᱥᱟᱱᱟᱢ ᱠᱚ ᱜᱚᱲᱚ ᱨᱮ ᱜᱚᱲᱚ ᱟᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱚᱨ, ᱟᱥᱟᱢ ᱵᱮᱲᱮᱢ ᱫᱩᱞᱟᱹᱲ ᱟᱠᱟᱫ ᱞᱮᱭᱟ᱾ ᱱᱚᱣᱟ ᱫᱟᱭᱟ ᱟᱨ ᱫᱩᱞᱟᱹᱲ ᱟᱹᱰᱤ ᱜᱮ ᱥᱚᱨᱚᱥᱟ ᱟᱞᱮ ᱠᱚ ᱢᱟᱱᱣᱟ ᱪᱮᱛᱟᱱ ᱨᱮ᱾ ᱟᱞᱮ ᱫᱚ ᱞᱮᱠᱢᱟᱱ ᱵᱟᱝ ᱠᱟᱱᱟᱞᱮ ᱯᱨᱚᱵᱷᱩ, ᱟᱢ ᱴᱷᱮᱱ ᱦᱤᱡᱩᱜ ᱞᱟᱹᱜᱤᱫ, ᱢᱮᱱᱠᱷᱟᱱ ᱟᱢᱟᱜ ᱫᱟᱭᱟ ᱟᱨ ᱫᱩᱞᱟᱹᱲ ᱩᱱᱟᱹᱜ ᱥᱚᱨᱚᱥ, ᱢᱟᱱᱮ ᱛᱮᱦᱮᱧ ᱫᱷᱟᱹᱵᱤᱡ ᱚᱱᱮ ᱡᱤᱣᱮᱫ ᱮᱢ ᱫᱚᱦᱚ ᱟᱠᱟᱫ ᱞᱮ ᱯᱨᱚᱵᱷᱩ᱾ ᱟᱨ ᱱᱚᱜᱼᱚ ᱱᱚᱝᱠᱟᱱᱟᱜ ᱟᱹᱛ ᱟᱨ ᱚᱯᱥᱚᱨ ᱠᱚᱢ ᱫᱟᱱ ᱟᱠᱟᱫ ᱞᱮ᱾ ᱵᱤᱥᱮᱥ ᱠᱟᱭᱛᱮ ᱱᱚᱣᱟ ᱥᱚᱱᱚᱛ ᱫᱤᱱ ᱡᱤᱨᱟᱹᱜ ᱢᱟᱦᱟ ᱨᱮ ᱱᱚᱜᱼᱚᱭ ᱯᱨᱚᱵᱷᱩ ᱟᱢᱨᱮᱱ ᱜᱤᱫᱽᱨᱟᱹ ᱠᱚ ᱥᱩᱨ ᱥᱟᱺᱜᱤᱧ ᱦᱟᱱᱛᱮ ᱱᱟᱛᱮ ᱠᱷᱚᱡ ᱞᱮ ᱧᱟᱯᱟᱢ ᱟᱨ ᱡᱟᱨᱣᱟ ᱫᱟᱲᱮᱭᱟᱜ ᱠᱟᱱ ᱟᱢ ᱚᱱᱮ ᱥᱟᱨᱦᱟᱣ ᱢᱮ ᱞᱟᱹᱜᱤᱫ᱾ ᱵᱤᱥᱮᱥ ᱠᱟᱭᱛᱮ ᱞᱮ ᱡᱚᱦᱟᱨᱟᱢ ᱠᱟᱱ ᱯᱨᱚᱵᱷᱩ, ᱱᱚᱜᱼᱚᱭ ᱟᱢᱟᱜ ᱥᱚᱥᱛᱨᱚ ᱨᱮᱭᱟᱜ ᱠᱟᱛᱷᱟ ᱜᱮᱞᱮ ᱪᱮᱫ ᱫᱟᱲᱮᱭᱟᱜ ᱠᱟᱱ ᱱᱚᱣᱟ ᱯᱟᱴ ᱦᱚᱛᱮ ᱛᱮ᱾ ᱵᱟᱵᱟ ᱫᱮ, ᱟᱢᱟᱜ ᱡᱤᱣᱤ ᱛᱮᱢ ᱟᱹᱭᱩᱨ ᱞᱮᱭᱟ, ᱩᱥᱠᱩᱨ ᱞᱮᱭᱟ, ᱡᱮᱢᱚᱱ ᱡᱟᱣᱜᱮ ᱟᱢᱟᱜ ᱠᱟᱛᱷᱟ ᱞᱮ ᱪᱮᱫ ᱞᱮ, ᱟᱨ ᱚᱱᱟ ᱞᱮᱠᱟ ᱞᱮ ᱛᱟᱲᱟᱢ᱾ ᱟᱨ ᱚᱱᱠᱟ ᱞᱮᱠᱟᱛᱮ ᱯᱨᱚᱵᱷᱩ, ᱚᱱᱮ ᱟᱵᱨᱟᱦᱟᱢᱟᱜ ᱡᱤᱭᱚᱱ ᱞᱮ ᱧᱮᱞ ᱠᱮᱫ, ᱪᱮᱫ ᱞᱮᱠᱟ ᱩᱱᱤ ᱫᱚ ᱯᱟᱹᱛᱭᱟᱹᱣ ᱨᱮ ᱛᱟᱦᱮᱸ ᱠᱟᱱᱟ᱾ ᱚᱱᱟ ᱯᱟᱹᱛᱭᱟᱹᱣ ᱡᱮᱢᱚᱱ ᱟᱞᱮ ᱦᱚᱸ ᱟᱞᱮ ᱢᱚᱱᱮ ᱨᱮ ᱛᱟᱦᱮᱱ ᱟᱨ ᱟᱢ ᱨᱮ ᱠᱟᱡᱟᱠ ᱞᱮ ᱛᱟᱦᱮᱱ ᱯᱨᱚᱵᱷᱩ᱾ ᱛᱮᱦᱮᱧᱟᱜ ᱫᱤᱱ ᱨᱮ ᱥᱩᱨ ᱥᱟᱺᱜᱤᱧ ᱠᱷᱚᱱ ᱛᱤᱱᱟᱹᱜ ᱱᱚᱣᱟ ᱯᱟᱴ ᱠᱚ ᱧᱮᱞᱮᱫ ᱠᱟᱱ, ᱩᱱᱠᱩ ᱥᱟᱶᱛᱮ ᱯᱨᱚᱵᱷᱩ, ᱩᱱᱠᱩ ᱜᱚᱲᱚᱢ ᱵᱷᱚᱨ ᱠᱚᱣᱟ ᱯᱨᱚᱵᱷᱩ᱾ ᱡᱟᱣᱜᱮ ᱩᱱᱠᱩ ᱟᱢᱟᱜ ᱠᱟᱛᱷᱟ ᱞᱮᱠᱟ ᱠᱚ ᱛᱟᱲᱟᱢ ᱛᱮ ᱯᱨᱚᱵᱷᱩ, ᱩᱱᱠᱩ ᱦᱚᱸ ᱟᱢᱟᱜ ᱚᱱᱟ ᱥᱮᱨᱢᱟ ᱨᱟᱡᱽ ᱞᱟᱹᱜᱤᱫ ᱠᱚ ᱥᱟᱯᱲᱟᱣ ᱫᱟᱲᱮᱭᱟᱜᱼᱟ᱾ ᱥᱟᱱᱟᱢ ᱠᱚ ᱟᱨ ᱢᱤᱫ ᱫᱷᱟᱣ ᱟᱢᱟᱜ ᱛᱮᱞᱮ ᱡᱤᱢᱟᱹᱜ ᱠᱟᱱᱟ, ᱟᱞᱮ ᱨᱮᱱ ᱯᱟᱯ ᱫᱳᱥ ᱠᱚ ᱤᱠᱟᱹ ᱠᱮᱛᱟ ᱞᱮᱭᱟ᱾ ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱢᱩᱪᱟᱹᱫ ᱨᱮ ᱢᱟᱱᱚᱛᱟᱱ ᱢᱟᱦᱟᱥᱚᱭ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱᱟ, ᱪᱮᱫᱟᱜ ᱡᱮ ᱱᱚᱣᱟ ᱚᱠᱟᱴᱟᱜ ᱥᱟᱵᱟᱫ ᱯᱟᱴ ᱛᱮᱦᱮᱧᱟᱜ ᱛᱟᱦᱮᱸ ᱞᱮᱱᱟ, ᱟᱹᱰᱤ ᱯᱩᱥᱴᱟᱹᱣ ᱛᱮᱠᱚ ᱵᱩᱡᱷᱟᱹᱣᱟᱫ ᱵᱚᱱᱟ ᱥᱮ ᱟᱹᱰᱤ ᱢᱚᱡᱽ ᱠᱚ ᱞᱟᱹᱭ ᱯᱩᱥᱴᱟᱹᱣᱟᱫ ᱵᱚᱱᱟ᱾ ᱚᱱᱟ ᱠᱷᱟᱹᱛᱤᱨ ᱛᱮ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱᱟ᱾ ᱟᱨ ᱟᱯᱮ ᱛᱤᱱᱟᱹᱜ ᱯᱮ ᱧᱮᱞᱮᱫ ᱠᱟᱱ ᱥᱮ ᱯᱮ ᱟᱸᱡᱚᱢᱮᱫ ᱠᱟᱱᱟ, ᱟᱯᱮ ᱡᱚᱛᱚ ᱠᱚ ᱟᱹᱰᱤ ᱟᱭᱢᱟ ᱥᱟᱨᱦᱟᱣ ᱧᱮᱞᱮᱫ ᱞᱟᱹᱜᱤᱫ ᱛᱮ᱾ ᱟᱫᱚ ᱫᱟᱨᱟᱭ ᱦᱟᱯᱛᱟ ᱱᱚᱝᱠᱟ ᱜᱮ ᱟᱨᱦᱚᱸ ᱵᱚᱱ ᱧᱟᱯᱟᱢᱟ᱾ ᱟᱫᱚ ᱡᱚᱛᱚ ᱠᱚᱜᱮ ᱡᱚᱦᱟᱨ᱾